ᱛᱤᱧ, ᱵᱟᱸᱰᱚ ᱛᱤᱧ ᱜᱩᱨᱞᱟᱹᱣ ᱨᱟᱠᱟᱵ ᱮᱱᱟ ᱟᱢᱟᱜ ᱟᱛᱟᱝ ᱟᱸᱡᱽᱞᱮ ᱨᱮ᱾ ᱵᱟᱲᱜᱮ ᱥᱮᱫ ᱤᱧ ᱠᱚᱭᱚᱜ ᱞᱮᱫ, ᱟᱪᱠᱟ ᱜᱮ ᱢᱮᱫ ᱨᱮ ᱛᱟᱨᱟᱥᱮᱱ᱾ ᱚᱠᱚᱭ ᱵᱟᱲᱟᱭ ᱫᱷᱟᱹᱨᱛᱤ ᱫᱚᱭ ᱦᱚᱦᱚ ᱟᱹᱧ ᱠᱟᱱ, ᱟᱹᱰᱤ ᱱᱤᱴᱷᱩᱨ ᱟᱲᱟᱝ ᱵᱟᱹᱲᱛᱤ ᱞᱟᱦᱟ ᱠᱟᱛᱮ, ᱦᱟᱱᱮ ᱟᱸᱜᱟ ᱯᱟᱭᱟᱨ ᱠᱷᱚᱱ᱾ ᱢᱚᱱᱮ ᱛᱤᱧ ᱫᱚ ᱨᱚᱫᱷᱚᱱ ᱰᱟᱰᱟ, ᱪᱤᱠᱟᱹ ᱛᱮᱫᱚᱧ ᱡᱟᱯᱟᱜ ᱪᱟᱞᱟᱜ, ᱛᱤᱱ ᱜᱷᱟᱹᱲᱤᱡ ᱫᱚᱧ ᱫᱩᱲᱩᱵ ᱜᱟᱸᱰᱮ ᱠᱚᱜᱼᱟ ᱚᱦᱚᱝ ᱞᱟᱞᱚᱪ ᱮᱲᱮ ᱵᱟᱠᱷᱳᱞ ᱨᱮ᱾ ᱪᱟᱞᱟᱜ ᱜᱤᱭᱟᱹᱧ, ᱪᱟᱞᱟᱣ ᱦᱚᱪᱚᱣᱟᱹᱧ ᱢᱮ, ᱢᱮᱫ ᱫᱟᱜ ᱟᱞᱚᱢ ᱡᱚᱨᱚᱭ, ᱫᱩᱣᱟᱹᱨ ᱟᱞᱚᱢ ᱥᱤᱧ᱾ ᱵᱤᱫᱟᱹᱭ ᱵᱮᱲᱟ ᱫᱚ ᱟᱫᱚ ᱟᱞᱚᱢ ᱦᱚᱦᱚᱣᱟᱹᱧ, ᱟᱞᱚᱢ ᱜᱩᱸᱜᱩᱫ ᱠᱟᱹᱧ᱾ ᱵᱟᱝᱟ ᱛᱤᱧᱟ ᱱᱟᱯᱟᱭ ᱦᱚᱨᱚᱜ ᱵᱟᱸᱫᱮ, ᱵᱟᱝᱟ ᱛᱤᱧᱟ ᱯᱟᱛᱟ ᱯᱚᱨᱚᱵᱽ ᱡᱟᱸᱫᱮ ᱛᱟᱸᱫᱮ, ᱵᱟᱝᱟ ᱛᱤᱧᱟ ᱫᱷᱚᱱ ᱫᱩᱨᱤᱵᱽ ᱴᱟᱠᱟ ᱠᱟᱹᱣᱰᱤ, ᱦᱟᱹᱱᱤ ᱛᱚᱨᱟᱱ ᱛᱟᱸᱜᱤ ᱟᱠᱟᱫᱤᱧ ᱫᱷᱟᱹᱨᱛᱤ, ᱱᱤᱭᱟᱹ ᱵᱮᱲᱟ ᱫᱚ ᱟᱫᱚ ᱟᱞᱚᱢ ᱦᱚᱦᱚᱣᱟᱹᱧ, ᱟᱞᱚᱢ ᱜᱩᱸᱜᱩᱫ ᱠᱟᱹᱧ᱾ ᱦᱟᱛᱟᱝ ᱦᱟᱥᱟ ᱨᱤᱧ ᱪᱟᱥ ᱟᱵᱟᱫ, ᱫᱷᱤᱨᱤ ᱪᱟᱹᱴᱟᱹᱱᱤ ᱨᱤᱧ ᱵᱟᱦᱟᱧ ᱵᱟᱜᱟᱱ, ᱵᱟᱝ ᱥᱮᱢ ᱜᱚᱲᱚᱣᱟᱫᱤᱧ, ᱡᱟᱦᱟᱸ ᱩᱰᱟᱹᱝ ᱤᱧ ᱫᱟᱲᱮᱭᱟᱜ ᱚᱠᱛᱚ ᱟᱸᱜᱷᱟᱲ ᱨᱤᱧ ᱪᱷᱩᱴᱟᱹᱣ ᱞᱮᱱ ᱜᱤᱧ, ᱵᱟᱝ ᱥᱮᱢ ᱥᱟᱨᱦᱟᱣ ᱞᱤᱫᱤᱧ᱾ ᱱᱤᱭᱟᱹ ᱵᱮᱲᱟ ᱫᱚ ᱟᱫᱚ ᱟᱞᱚᱢ ᱵᱟᱨᱚᱱᱤᱧ, ᱟᱞᱚᱢ ᱮᱴᱮᱫ ᱜᱷᱮᱨᱟᱣᱤᱧ᱾ ᱦᱟᱹᱥᱩ ᱦᱚᱵᱚᱨ ᱠᱟᱛᱮ ᱠᱳᱨᱳ ᱠᱳᱨᱳ ᱥᱟᱥᱟᱭ ᱡᱚᱱᱚᱢ ᱛᱟᱲᱟᱢ ᱟᱠᱟᱫᱟᱹᱧ᱾ ᱪᱤᱞᱤ ᱠᱚᱪᱚ ᱠᱚ ᱵᱩᱨᱩᱢ ᱠᱚᱭᱚᱜ ᱛᱟᱲᱟᱢ, ᱜᱷᱟᱱᱮ ᱥᱩᱭᱮ ᱟᱞᱟᱝ ᱢᱮᱞᱚᱫ ᱪᱟᱦᱟᱵ ᱫᱟᱨᱟᱢ᱾ ᱛᱟᱭᱚᱢ ᱥᱮᱫ ᱠᱷᱚᱱ ᱜᱚᱦᱚᱲ ᱥᱚᱝᱥᱟᱨ ᱡᱟᱞᱟᱢ, ᱫᱩᱲᱩᱵ ᱡᱤᱨᱟᱹᱣ ᱞᱮᱱ ᱢᱮᱥᱮ ᱪᱚᱜ ᱪᱮᱨᱮᱡ ᱟᱢ᱾ ᱪᱟᱞᱟᱜ ᱜᱤᱭᱟᱹᱧ, ᱪᱟᱞᱟᱣ ᱦᱚᱪᱚᱣᱟᱹᱧ ᱢᱮ᱾ ᱟᱲᱟᱜ ᱤᱧ ᱢᱮᱥᱮ, ᱟᱞᱚᱢ ᱦᱟᱹᱲᱩᱵ ᱤᱧ᱾ ᱛᱟᱭᱚᱢ ᱥᱮᱫ ᱠᱷᱚᱱ ᱟᱫᱚ ᱟᱞᱚᱢ ᱦᱚᱦᱚᱣᱟᱹᱧ, ᱟᱞᱚᱢ ᱜᱩᱸᱜᱩᱫ ᱠᱟᱹᱧ᱾ ᱮ ᱤᱱᱟᱹᱲᱤ, ᱪᱤᱠᱟᱹ ᱛᱮᱫᱚᱧ ᱵᱩᱡᱷᱟᱹᱣ ᱢᱮᱭᱟ? ᱥᱮᱸᱫᱽᱨᱟ ᱥᱟᱹᱞ ᱥᱟᱢᱟᱝ ᱨᱮ ᱥᱚᱵᱚᱫ ᱟᱠᱟᱱ, ᱥᱟᱹᱜᱩᱱ ᱥᱤᱠᱟᱹᱨᱤᱭᱟᱹ ᱡᱤᱛᱠᱟᱹᱨᱚᱜ ᱠᱟᱱ, ᱱᱤᱭᱟᱹ ᱵᱮᱲᱟ ᱫᱚ ᱟᱫᱚ ᱟᱞᱚᱢ ᱡᱟᱸᱜᱮ ᱫᱟᱨᱟᱢᱚᱜ, ᱢᱮᱫ ᱢᱟᱨᱥᱟᱞ ᱟᱞᱚᱢ ᱵᱮᱫ ᱛᱤᱧ, ᱦᱟᱹᱛᱭᱟᱹᱨ ᱟᱞᱚᱢ ᱨᱮᱡᱤᱧ᱾ ᱥᱚᱵᱚᱫ ᱛᱚᱦᱚᱫ ᱢᱟᱭᱟᱢ ᱡᱚᱨᱚᱜ, ᱦᱨᱤᱫᱚᱭ ᱯᱷᱚᱨᱚᱜ ᱡᱤᱣᱤ ᱟᱸᱡᱮᱫᱚᱜ, ᱡᱩᱫᱤ ᱱᱟᱣᱟ ᱠᱟᱨᱛᱮ ᱥᱟᱠᱟᱢ ᱥᱟᱜᱮᱱᱚᱜ, ᱚᱝᱪᱟᱞ ᱟᱛᱢᱟ ᱩᱪᱟᱹᱲ ᱵᱮᱨᱮᱫᱚᱜ, ᱢᱟᱹᱱᱢᱤ ᱢᱟᱱᱣᱟᱨᱤ ᱥᱟᱹᱜᱩᱱ ᱡᱮᱨᱮᱫᱚᱜ, ᱥᱟᱥᱟᱭ ᱡᱚᱱᱚᱢ ᱠᱩᱠᱢᱩ ᱥᱟᱹᱨᱤ ᱩᱛᱟᱹᱨᱚᱜ, ᱱᱤᱭᱟᱹ ᱵᱮᱲᱟ ᱟᱫᱚ ᱵᱟᱹᱧ ᱛᱟᱭᱚᱢᱚᱜ, ᱪᱟᱞᱟᱜ ᱜᱤᱭᱟᱹᱧ, ᱪᱟᱞᱟᱣ ᱦᱚᱪᱚᱣᱟᱹᱧ ᱢᱮ, ᱟᱲᱟᱜ ᱤᱧ ᱢᱮᱥᱮ, ᱟᱞᱚᱢ ᱦᱟᱹᱲᱩᱵ ᱤᱧ, ᱱᱤᱭᱟᱹ ᱵᱮᱲᱟ ᱫᱚ ᱟᱫᱚ ᱮᱫᱽᱨᱮ ᱟᱞᱚᱢ ᱥᱚᱫᱚᱨᱟ, ᱟᱞᱚᱢ ᱪᱷᱩᱰᱟᱹᱨ ᱠᱟᱹᱧ᱾ ᱡᱚᱦᱟᱨ᱾ ᱱᱚᱰᱮ ᱜᱮ ᱛᱮᱦᱮᱧᱟᱜ ᱚᱱᱚᱬᱦᱮ ᱫᱚ ᱢᱩᱪᱟᱹᱫ ᱮᱱ ᱛᱤᱧᱟᱹ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱠᱚᱠᱚᱭ ᱡᱩᱜᱤ, ᱟᱹᱰᱤ ᱱᱟᱯᱟᱭ ᱜᱮ ᱚᱱᱚᱬᱦᱮ ᱥᱟᱹᱨᱤᱜᱮ ᱚᱱᱚᱬᱦᱤᱭᱟᱹ ᱚᱱᱚᱬᱦᱮ ᱨᱮᱱᱟᱜ ᱪᱷᱟᱸᱫᱟ, ᱨᱟᱥᱟ ᱟᱨ ᱵᱷᱟᱵᱽ ᱠᱟᱹᱛᱷᱱᱤ ᱠᱚᱫᱚ ᱢᱤᱫ ᱱᱟᱣᱟ ᱦᱚᱨᱟᱛᱮ ᱜᱟᱞᱟᱝ ᱜᱟᱵᱟᱱ ᱟᱠᱟᱱᱟ᱾ ᱯᱟᱹᱨᱩᱠᱷᱤᱭᱟᱹ ᱠᱟᱹᱨᱤᱜᱚᱞ ᱡᱮᱢᱚᱱ ᱟᱡᱟᱜ ᱠᱟᱹᱭᱛᱩᱠ ᱵᱟᱰᱚᱦᱤ ᱛᱮ ᱢᱤᱫ ᱟᱹᱰᱤ ᱥᱟᱫᱷᱟᱨᱚᱱ ᱡᱤᱱᱤᱥ ᱜᱮ ᱢᱤᱫ ᱚᱥᱟᱫᱷᱟᱨᱚᱱ ᱠᱷᱟᱥ ᱢᱩᱴᱷᱟᱹᱱᱮ ᱛᱚᱞ ᱜᱚᱲᱦᱚᱱᱟ, ᱴᱷᱤᱠ ᱚᱱᱠᱟᱜᱮ ᱚᱱᱚᱬᱦᱤᱭᱟᱹ ᱦᱚᱸ, ᱚᱱᱚᱬᱦᱤᱭᱟᱹ ᱰᱚᱠᱴᱚᱨ ᱠᱚᱠᱚᱭ ᱡᱩᱜᱤ ᱦᱚᱸ ᱟᱡᱟᱜ ᱩᱭᱦᱟᱹᱨ ᱵᱷᱟᱵᱽᱱᱟ ᱨᱮᱱᱟᱜ ᱱᱟᱱᱟ ᱦᱩᱱᱟᱹᱨ ᱨᱩᱯ ᱨᱚᱝ ᱛᱮ ᱜᱟᱵᱟᱱ ᱠᱟᱛᱮ ᱟᱹᱰᱤ ᱥᱟᱫᱷᱟᱨᱚᱱ ᱪᱚᱞᱚᱢᱟᱱ ᱠᱟᱛᱷᱟ ᱛᱮᱜᱮ ᱢᱤᱫ ᱦᱟᱦᱟᱲᱟ ᱥᱤᱨᱡᱚᱱᱮ ᱥᱟᱢᱟᱝ ᱟᱫ ᱵᱚᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱠᱚᱠᱚᱭ ᱡᱩᱜᱤ, ᱱᱚᱝᱠᱟ ᱜᱮ ᱦᱟᱯᱮᱱ ᱫᱤᱱ ᱦᱚᱸ ᱱᱚᱣᱟ ᱟᱠᱷᱲᱟ ᱨᱮ ᱥᱮᱴᱮᱨ ᱠᱟᱛᱮ ᱟᱠᱷᱲᱟᱢ ᱥᱟᱹᱠᱷᱤ ᱥᱚᱵᱷᱟᱭ ᱛᱟᱵᱚᱱᱟ᱾ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱱᱮᱣᱛᱟ ᱱᱮᱦᱚᱨ ᱛᱟᱦᱮᱸᱭᱮᱱᱟ᱾ ᱡᱚᱦᱟᱨ ᱜᱮ᱾ ᱱᱤᱛᱚᱜ ᱫᱚᱧ ᱦᱚᱦᱚᱣᱟᱭᱟ ᱢᱟᱱᱚᱛᱤᱭᱟᱹ ᱨᱟᱣᱫᱮ ᱢᱩᱨᱢᱩ᱾ ᱢᱟᱱᱚᱛᱤᱭᱟᱹ ᱨᱟᱣᱫᱮ ᱢᱩᱨᱢᱩ, ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱟᱹᱠᱷᱤᱨ ᱫᱚ ᱪᱮᱫ? ᱚᱱᱚᱬᱦᱤᱭᱟᱹ ᱨᱟᱣᱫᱮ ᱢᱩᱨᱢᱩ᱾ ᱧᱩᱛᱩᱢ ᱴᱷᱤᱠᱤᱧ ᱞᱟᱹᱭ ᱫᱟᱲᱮᱭᱟᱜ ᱠᱟᱱᱟ ᱥᱮ ᱵᱟᱝᱟ? ᱦᱮᱸ ᱜᱚᱢᱠᱮ, ᱴᱷᱤᱠ ᱜᱮᱭᱟ᱾ ᱦᱮᱸ᱾ ᱥᱟᱹᱜᱩᱱ ᱥᱤᱸᱜᱟᱹᱲ, ᱥᱟᱱᱟᱢ ᱠᱚᱜᱮ ᱢᱟᱱᱚᱛ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱟᱹᱠᱷᱤᱨ ᱫᱚ ᱪᱮᱫ? ᱮᱦᱳ ᱯᱤᱞᱪᱩ ᱵᱟᱠᱷᱳᱞ ᱨᱮᱱ ᱦᱚᱱ ᱦᱚᱯᱚᱱ ᱠᱚ, ᱠᱷᱮᱨᱣᱟᱞ ᱠᱷᱩᱸᱫᱽᱲᱤ ᱨᱮᱱ ᱡᱟᱱᱦᱮ ᱤᱛᱟᱹ ᱠᱚ, ᱟᱵᱚᱱᱟᱜ ᱟᱜᱟᱢ ᱫᱚ ᱚᱠᱟᱴᱟᱜ? ᱚᱠᱟ ᱩᱫᱩᱜ ᱦᱚᱨ ᱫᱤᱥᱟᱹ, ᱚᱠᱟ ᱦᱚᱨ ᱛᱮᱵᱚᱱ ᱢᱚᱦᱰᱟᱜ? ᱧᱩᱛᱟᱹᱛ ᱠᱷᱩᱸᱫᱽᱲᱤ ᱡᱟᱸᱫᱮ ᱛᱟᱸᱫᱮ, ᱵᱟᱸᱫᱤ ᱯᱚᱴᱚᱢ ᱢᱩᱨᱩᱠ ᱢᱩᱨᱟᱹᱭ, ᱟᱨᱦᱚᱸ ᱡᱷᱟᱨᱠᱟᱣ ᱡᱟᱞᱮ ᱱᱟᱪᱟᱨ ᱟᱡᱟᱨ᱾ ᱫᱷᱩᱸᱫᱽᱞᱟᱹ ᱫᱷᱩᱸᱫᱽᱞᱟᱹ ᱥᱟᱶᱛᱟ ᱥᱟᱹᱲᱤᱢ, ᱞᱩᱥᱩ ᱯᱩᱸᱰᱩ ᱟᱜᱟᱢ ᱰᱟᱦᱟᱨ, ᱟᱫᱚ ᱯᱩᱨᱩᱫᱷᱩᱞ ᱠᱚᱣᱟᱜ ᱡᱟᱸᱜᱟ ᱯᱟᱸᱡᱟ ᱞᱚᱴᱚᱢᱚᱜ ᱠᱟᱱ ᱯᱟᱪᱮ᱾ ᱟᱫᱚ ᱟᱵᱚᱱᱟᱜ ᱟᱹᱠᱷᱤᱨ ᱫᱚ ᱪᱮᱫ? ᱟᱹᱛᱩ ᱫᱤᱥᱚᱢ ᱥᱚᱦᱚᱨ ᱱᱟᱜᱟᱨ, ᱪᱟᱸᱜᱟᱜ ᱠᱟᱱᱟ ᱛᱟᱲᱟᱢ ᱰᱟᱦᱟᱨ, ᱠᱮᱪᱮᱫᱚᱜ ᱠᱟᱱ ᱟᱭᱳ ᱱᱟᱹᱲᱤ, ᱟᱹᱨᱩᱜ ᱠᱟᱱ ᱟᱹᱨᱤᱪᱟᱹᱨᱤ᱾ ᱟᱫᱚ ᱚᱠᱟ ᱯᱤᱲᱦᱤ ᱵᱚᱱ ᱟᱹᱨᱩᱭᱮᱫ ᱠᱟᱱ, ᱚᱠᱟ ᱦᱚᱭ ᱛᱮᱵᱚᱱ ᱜᱩᱨᱞᱟᱹᱜ ᱠᱟᱱ? ᱱᱟᱜᱟᱢ ᱨᱮᱱᱟᱜ ᱴᱤᱰᱟᱹᱜ ᱥᱟᱠᱟᱢ ᱨᱚᱪᱚᱫᱚᱜ ᱠᱟᱱ ᱯᱟᱪᱮ᱾ ᱟᱫᱚ ᱟᱵᱚᱱᱟᱜ ᱟᱹᱠᱷᱤᱨ ᱫᱚ ᱪᱮᱫ? ᱡᱩᱢᱤᱫ ᱡᱚᱛᱮ ᱢᱚᱸᱡᱽᱨᱟᱜ ᱠᱟᱱ, ᱥᱤᱢᱟᱹ ᱥᱩᱛᱟᱹᱢ ᱛᱚᱯᱟᱜᱚᱜ ᱠᱟᱱ, ᱞᱚᱴᱚᱢᱚᱜ ᱠᱟᱱ ᱵᱩᱨᱩ ᱵᱷᱤᱴᱟᱹ, ᱫᱷᱟᱥᱟᱜ ᱠᱟᱱ ᱵᱤᱨ ᱵᱩᱱᱩᱢ ᱡᱟᱦᱮᱨ ᱠᱤᱛᱟᱹ, ᱚᱠᱟ ᱧᱩᱛᱟᱹᱛ ᱨᱮᱵᱚᱱ ᱟᱫᱚᱜ ᱠᱟᱱ? ᱚᱠᱟ ᱢᱟᱨᱥᱟᱞ ᱵᱚᱱ ᱯᱟᱸᱡᱟᱭ ᱠᱟᱱ? ᱡᱟᱹᱭᱜᱟᱲ, ᱪᱟᱢᱯᱟᱜᱟᱲ ᱢᱟᱞᱚᱴᱚᱜ ᱠᱟᱱ ᱯᱟᱪᱮ, ᱟᱫᱚ ᱟᱵᱚᱱᱟᱜ ᱟᱹᱠᱷᱤᱨ ᱫᱚ ᱪᱮᱫ? ᱱᱟᱦᱟᱜ ᱱᱟᱦᱟᱜ ᱦᱚᱭ ᱦᱤᱸᱥᱤᱫ, ᱨᱟᱹᱥᱠᱟᱹ ᱨᱚᱢᱚᱡᱽ ᱨᱤᱸᱫ ᱵᱤᱸᱫ, ᱚᱠᱟᱜ ᱠᱟᱱᱟ ᱜᱚᱨᱚᱵᱽ ᱥᱟᱥᱟᱨ, ᱫᱚᱝ ᱞᱟᱜᱽᱬᱮ ᱯᱚᱨᱚᱵᱽ ᱰᱟᱦᱟᱨ, ᱚᱠᱟᱜ ᱠᱟᱱᱟ ᱛᱩᱢᱫᱟᱜ ᱴᱟᱢᱟᱠ, ᱵᱟᱯᱞᱟ ᱵᱟᱦᱟ ᱥᱚᱦᱨᱟᱭ ᱥᱟᱠᱨᱟᱛ, ᱚᱠᱟ ᱨᱟᱹᱥᱠᱟᱹ ᱵᱚᱱ ᱯᱟᱸᱡᱟᱭ ᱠᱟᱱ, ᱚᱠᱟ ᱨᱟᱥᱟ ᱵᱚᱱ ᱪᱮᱯᱮᱡᱚᱜ ᱠᱟᱱ? ᱱᱤᱛ ᱫᱚ ᱵᱟᱹᱲᱵᱩᱴᱟᱹ ᱥᱤᱸᱜᱟᱹᱲ ᱟᱠᱷᱲᱟ ᱱᱤᱥᱩᱱᱚᱜ ᱠᱟᱱ ᱯᱟᱪᱮ, ᱟᱫᱚ ᱟᱵᱚᱱᱟᱜ ᱟᱹᱠᱷᱤᱨ ᱫᱚ ᱪᱮᱫ? ᱰᱟᱹᱰᱤ ᱡᱷᱟᱨᱱᱟ ᱥᱩᱡ ᱫᱟᱜ ᱟᱛᱮ ᱠᱤᱨᱤᱧ ᱟᱹᱠᱷᱨᱤᱧ ᱯᱤᱞᱪᱩ ᱯᱷᱩᱲᱩᱜ, ᱯᱟᱛᱟ ᱯᱚᱨᱚᱵᱽ ᱡᱷᱚᱛᱚ ᱵᱚᱸᱜᱟ ᱵᱩᱨᱩ ᱡᱟᱦᱮᱨ ᱜᱟᱲ ᱨᱮᱠᱚ ᱠᱚᱞᱥᱟ ᱢᱤᱫᱩᱜ᱾ ᱮᱦᱚ ᱠᱷᱮᱨᱣᱟᱞ, ᱚᱠᱟ ᱨᱟᱥᱟ ᱛᱮᱢ ᱵᱩᱞ ᱟᱠᱟᱱ, ᱚᱠᱟ ᱯᱷᱩᱲᱩᱜ ᱨᱮᱢ ᱡᱚᱵᱮ ᱟᱠᱟᱱ? ᱛᱟᱨᱟᱞ ᱵᱟᱥᱟᱞ ᱟᱹᱠᱷᱤᱨ ᱟᱹᱨᱤ, ᱵᱚᱠᱚᱞ ᱵᱚᱰᱮ ᱠᱷᱮᱨᱣᱟᱞ ᱥᱟᱹᱨᱤ, ᱚᱠᱟ ᱜᱚᱱᱚᱝ ᱮᱢ ᱞᱮᱠᱷᱟᱭ ᱠᱟᱱ? ᱟᱢᱟᱜ ᱥᱟᱶᱛᱟ, ᱟᱢᱟᱜ ᱩᱯᱨᱩᱢᱮᱢ ᱟᱹᱠᱷᱨᱤᱧᱮᱫ ᱠᱟᱱ ᱯᱟᱪᱮ, ᱟᱫᱚ ᱟᱵᱚᱱᱟᱜ ᱟᱹᱠᱷᱤᱨ ᱫᱚ ᱪᱮᱫ? ᱟᱫᱚ ᱟᱵᱚᱱᱟᱜ ᱟᱹᱠᱷᱤᱨ ᱫᱚ ᱪᱮᱫ? ᱡᱚᱦᱟᱨ᱾ ᱡᱚᱦᱟᱨ ᱜᱮ᱾ ᱢᱟᱱᱚᱛᱤᱭᱟᱹ ᱨᱟᱣᱛᱤ ᱢᱩᱨᱢᱩᱣᱟᱜ ᱚᱱᱚᱬᱦᱮ ᱵᱚᱱ ᱟᱸᱡᱚᱢ ᱠᱮᱫᱟ, ᱟᱹᱠᱷᱤᱨ ᱫᱚ ᱪᱮᱫ? ᱥᱟᱹᱨᱤᱜᱮ ᱱᱤᱛᱚᱜ ᱟᱵᱚᱣᱟᱜ ᱥᱟᱶᱛᱟ ᱥᱚᱢᱟᱡᱽ ᱨᱮᱭᱟᱜ ᱪᱤᱛᱟᱹᱨ ᱟᱹᱰᱤ ᱱᱤᱨᱞᱟᱹ ᱱᱤᱯᱷᱩᱴ ᱥᱟᱺᱦᱤᱡ ᱮ ᱡᱷᱟᱞᱠᱟᱣ ᱦᱚᱪᱚ ᱟᱠᱟᱫᱟ᱾ ᱥᱟᱶᱛᱟ ᱥᱚᱢᱟᱡᱽ ᱨᱮᱭᱟᱜ ᱡᱟ ᱚᱵᱚᱥᱛᱷᱟ ᱪᱟᱞᱟᱜ ᱠᱟᱱᱟ, ᱚᱱᱟ ᱧᱮᱞ ᱠᱟᱛᱮ ᱩᱱᱤᱭᱟᱜ ᱫᱚ ᱡᱤᱣᱤ ᱨᱟᱜ ᱨᱚᱫᱷᱚᱱ ᱟᱠᱟᱫ ᱛᱟᱭᱟ᱾ ᱚᱱᱟᱛᱮ ᱱᱚᱣᱟ ᱟᱹᱠᱷᱤᱨ ᱫᱚ ᱪᱮᱫ ᱧᱩᱛᱩᱢᱟᱱ ᱚᱱᱚᱬᱦᱮ ᱛᱟᱞᱟᱛᱮ ᱩᱱᱤ ᱫᱤᱥ ᱦᱩᱫᱤᱥ ᱮ ᱪᱟᱞ ᱟᱠᱟᱫᱟ, ᱪᱤᱨᱜᱟᱹᱞᱚᱜ ᱮᱵᱷᱮᱱᱚᱜ ᱟᱲᱟᱝ ᱮ ᱯᱟᱨᱥᱟᱞ ᱟᱠᱟᱫᱟ᱾ ᱟᱹᱰᱤ ᱱᱟᱯᱟᱭ ᱢᱤᱫ ᱚᱱᱚᱬᱦᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱᱟ, ᱥᱟᱨᱦᱟᱣ ᱪᱟᱞᱟᱭ ᱠᱟᱱᱟ᱾ ᱟᱨ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱞᱮᱫᱚᱜ ᱞᱟᱹᱜᱤᱫ ᱱᱮᱣᱛᱟ ᱱᱮᱦᱚᱨ ᱦᱚᱸ ᱛᱟᱦᱮᱸ ᱠᱟᱱᱟ᱾ ᱥᱟᱹᱨᱤᱭᱟᱜ ᱠᱚ ᱦᱤᱲᱤᱧ ᱟᱠᱟᱫ᱾ ᱟᱫᱚᱢ ᱠᱚᱫᱚ ᱨᱟᱡᱽᱟᱹᱨᱤ ᱜᱚᱭᱚᱱ ᱯᱟᱨᱜᱟᱱᱟ ᱢᱚᱦᱚᱞ ᱠᱚ ᱵᱮᱱᱟᱣ ᱟᱠᱟᱫ᱾ ᱟᱫᱚᱢ ᱠᱚᱫᱚ ᱥᱟᱶᱛᱟ ᱨᱮ ᱫᱟᱹᱱ ᱯᱷᱩᱨᱟᱹᱱ ᱵᱟᱲ ᱠᱚ ᱟᱹᱨᱤ ᱟᱠᱟᱫ᱾ ᱟᱯᱱᱟᱨ ᱛᱟᱞᱟᱨᱮ ᱠᱟᱹᱣᱡᱟᱹ ᱠᱷᱟᱹᱯᱟᱹᱨᱤ ᱥᱟᱶᱛᱟ ᱨᱮ ᱥᱮᱸᱜᱮᱞ ᱠᱚ ᱡᱩᱸᱰᱤ ᱟᱠᱟᱫ᱾ ᱥᱟᱱᱟᱢ ᱠᱚᱵᱚᱱ ᱟᱛᱟᱨᱚᱜ ᱫᱚ ᱩᱠᱩᱨ ᱵᱚᱱ ᱦᱩᱫᱤᱥ ᱟᱠᱟᱫ? ᱵᱷᱮᱜᱟᱨ, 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 ᱦᱤᱲᱤᱧ ᱟᱠᱟᱫ ᱵᱚᱱ ᱟᱯᱱᱟᱨᱟᱜ ᱢᱟᱱᱛᱟᱲ᱾ ᱪᱮᱞᱟᱣ ᱟᱠᱟᱱ ᱵᱚᱱ ᱮᱴᱟᱜ ᱜᱩᱨᱩ ᱴᱷᱮᱱ, ᱱᱟᱥᱟᱜ ᱠᱟᱱ ᱵᱚᱱ ᱥᱟᱱᱛᱟᱲ᱾ ᱟᱵᱚ ᱫᱚ ᱠᱷᱟᱹᱞᱤ ᱵᱷᱮᱜᱟᱨ, ᱵᱷᱮᱜᱟᱨ, ᱵᱷᱮᱜᱟᱨ᱾ ᱦᱤᱲᱤᱧᱮᱫ ᱵᱚᱱ ᱟᱯᱱᱟᱨᱟᱜ ᱞᱟᱭᱼᱞᱟᱠᱪᱟᱨ, ᱡᱟᱹᱛ ᱫᱷᱚᱨᱚᱢ᱾ ᱦᱤᱲᱤᱧᱮᱫ ᱵᱚᱱ ᱟᱯᱱᱟᱨᱟᱜ ᱚᱲᱟᱜ᱾ ᱟᱵᱚ ᱫᱚ ᱵᱷᱮᱜᱟᱨ, ᱵᱷᱮᱜᱟᱨ ᱛᱮᱜᱮ ᱵᱚᱱ ᱵᱷᱮᱜᱟᱨ ᱪᱟᱵᱟᱜ ᱠᱟᱱ᱾ ᱛᱤᱥ ᱫᱚ ᱟᱫᱚ ᱵᱚᱱ ᱜᱚᱴᱷᱟᱜ? ᱡᱚᱦᱟᱨ᱾ ᱡᱚᱦᱟᱨ ᱜᱮ ᱜᱚᱢᱠᱮ᱾ ᱟᱵᱚᱨᱮᱱ ᱱᱚᱜᱼᱚᱭ ᱧᱩᱢ ᱩᱨᱩᱢ ᱚᱱᱚᱲᱦᱤᱭᱟᱹ ᱥᱚᱛᱚᱱ ᱠᱩᱢᱟᱨ ᱥᱚᱨᱮᱱᱟᱜ ᱚᱱᱚᱲᱦᱮ ᱵᱚᱱ ᱟᱸᱡᱚᱢ ᱠᱮᱫ ᱛᱟᱭᱟ, ᱟᱹᱰᱤ ᱱᱟᱯᱟᱭ᱾ ᱩᱱᱤ ᱱᱤᱛᱚᱜᱟᱜ ᱥᱟᱶᱛᱟ ᱥᱚᱢᱟᱡᱽ ᱨᱮᱭᱟᱜ ᱪᱤᱛᱟᱹᱨ ᱥᱮᱫ ᱫᱤᱥᱟᱹ ᱠᱟᱛᱮ ᱩᱱᱤᱭᱟᱜ ᱡᱤᱣᱤ ᱨᱚᱫᱷᱚᱱ ᱟᱠᱟᱫ ᱛᱮ, ᱚᱱᱟ ᱨᱚᱫᱷᱚᱱ ᱠᱷᱚᱱ ᱜᱮ ᱩᱱᱤ ᱢᱤᱫ ᱚᱱᱚᱲᱦᱮ ᱜᱟᱵᱟᱱ ᱟᱠᱟᱫᱟ, ᱛᱤᱥ ᱟᱫᱚ ᱵᱚᱱ ᱜᱚᱴᱷᱟᱜ᱾ ᱥᱟᱹᱨᱤ ᱜᱮᱛᱚ ᱱᱤᱛᱚᱜ ᱟᱵᱚ ᱥᱟᱱᱛᱟᱲ ᱡᱟᱹᱛ ᱫᱚᱵᱚᱱ ᱪᱷᱤᱛᱤ ᱵᱤᱛᱤ ᱪᱟᱵᱟ ᱟᱠᱟᱱᱟ, ᱰᱟᱢᱟᱰᱳᱞ ᱪᱟᱵᱟ ᱟᱠᱟᱱᱟ ᱵᱚᱱ᱾ ᱢᱟᱹᱡᱷᱤ ᱢᱟᱯᱟᱡᱷᱤ ᱚᱠᱟ ᱨᱮᱜᱮ ᱟᱵᱚᱣᱟᱜ ᱡᱩᱢᱤᱫ ᱵᱟᱹᱱᱩᱜᱼᱟ᱾ ᱟᱵᱚ ᱫᱚ ᱦᱟᱱᱛᱮ ᱱᱟᱛᱮ ᱪᱷᱤᱛᱤ ᱵᱤᱛᱤ, ᱛᱤᱥᱚᱜ ᱵᱚᱱ ᱜᱚᱴᱟᱜᱼᱟ? ᱱᱚᱣᱟ ᱤᱫᱤ ᱠᱟᱛᱮ ᱜᱮ ᱚᱱᱚᱲᱦᱮ ᱜᱟᱵᱟᱱ ᱠᱟᱫᱟᱭ, ᱩᱱᱤᱭᱟᱜ ᱡᱤᱣᱤ ᱨᱟᱜ ᱟᱠᱟᱫ ᱛᱟᱭᱟᱭ᱾ ᱚᱱᱟᱜᱮ ᱟᱵᱚ ᱴᱷᱮᱱ ᱯᱟᱲᱦᱟᱣ ᱟᱸᱡᱚᱢᱟᱫ ᱵᱚᱱᱟ᱾ ᱟᱹᱰᱤ ᱱᱟᱯᱟᱭ ᱦᱩᱭ ᱠᱟᱱᱟ ᱜᱚᱢᱠᱮ᱾ ᱱᱚᱝᱠᱟ ᱜᱮ ᱦᱟᱯᱮᱱ ᱫᱤᱱ ᱨᱮᱦᱚᱸ ᱱᱚᱣᱟ ᱟᱠᱷᱲᱟ ᱨᱮᱢ ᱥᱮᱞᱮᱫᱚᱜ ᱛᱟᱵᱚᱱᱟ᱾ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱱᱮᱦᱚᱨ, ᱱᱮᱣᱛᱟ, ᱟᱨᱫᱟᱥ ᱛᱟᱦᱮᱸᱭᱮᱱᱟ᱾ ᱱᱤᱛᱚᱜ ᱫᱚ ᱤᱧ ᱦᱚᱦᱚᱣᱟᱭᱟ ᱢᱟᱱᱚᱛᱤᱭᱟᱹ ᱥᱩᱪᱤᱛᱨᱟ ᱦᱟᱸᱥᱫᱟ᱾ ᱱᱩᱭ ᱫᱚ ᱰᱟᱱᱠᱩᱱᱤ ᱦᱩᱜᱽᱞᱤ ᱠᱷᱚᱱᱮ ᱥᱮᱴᱮᱨᱚᱜ ᱠᱟᱱᱟ᱾ ᱚᱱᱚᱬᱦᱮ ᱨᱮᱭᱟᱜ ᱧᱩᱛᱩᱢ ᱯᱷᱩᱨᱜᱟᱹᱞ ᱨᱮᱱᱟᱜ ᱜᱟᱵᱮ᱾ ᱢᱟᱱᱚᱛᱤᱭᱟᱹ ᱥᱩᱪᱤᱛᱨᱟ ᱦᱟᱸᱥᱫᱟ᱾ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱯᱷᱩᱨᱜᱟᱹᱞ ᱨᱮᱱᱟᱜ ᱜᱟᱵᱮ᱾ ᱟᱪᱪᱷᱟ, ᱠᱩᱞᱤᱭᱮᱢ ᱥᱮ ᱩᱱᱤ ᱛᱤᱨᱞᱟᱹ, ᱡᱟᱦᱟᱸᱭ ᱯᱷᱩᱨᱜᱟᱹᱞ ᱨᱮᱱᱟᱜ 75 ᱥᱮᱨᱢᱟ ᱛᱟᱭᱚᱢ ᱦᱚᱸ ᱫᱟᱞ ᱛᱚᱞ ᱜᱚᱧᱡᱚᱱᱚᱜ ᱠᱟᱱᱟ᱾ ᱱᱮᱛᱟᱨ ᱦᱚᱸ ᱱᱟᱹᱱᱨᱤ ᱠᱷᱚᱱᱟᱜ ᱯᱷᱩᱨᱜᱟᱹᱞ ᱟᱲᱟᱝ ᱵᱟᱝ ᱜᱩᱨᱞᱟᱹᱣ ᱚᱰᱚᱠᱚᱜ ᱠᱟᱱᱟ᱾ ᱟᱭᱟᱜ ᱚᱱᱛᱚᱨ ᱜᱟᱹᱦᱤᱨ ᱨᱮᱱᱟᱜ ᱫᱟᱨᱦᱟ ᱫᱚᱨᱭᱟ ᱨᱮ ᱛᱟᱯᱟᱠᱤᱡᱚᱜ ᱠᱟᱱ ᱦᱩᱞᱥᱟᱹᱭ ᱟᱲᱟᱝ ᱱᱟᱹᱰᱨᱤ ᱨᱮ ᱥᱮᱴᱮᱨ ᱪᱷᱚᱴ ᱞᱤᱸᱵᱟᱹᱫ ᱠᱟᱛᱮ ᱠᱚ ᱵᱷᱟᱨᱟ ᱵᱷᱟᱛ ᱮᱫᱟ᱾ ᱟᱪᱪᱷᱟ, ᱩᱱᱤ ᱠᱤ ᱞᱟᱹᱭ ᱠᱮᱭᱟᱭ ᱯᱷᱩᱨᱜᱟᱹᱞ ᱟᱲᱟᱝ ᱨᱮᱭᱟᱜ ᱜᱟᱵᱮ ᱛᱮᱫ? ᱠᱚᱞᱮ ᱦᱚᱵᱚᱨ ᱨᱮ ᱢᱟᱨᱥᱟᱞ ᱟᱠᱟᱫ ᱢᱤᱫ ᱠᱮᱪᱟᱜ ᱠᱩᱱᱟᱹᱢᱤ ᱪᱟᱸᱫᱚ᱾ ᱟᱪᱪᱷᱟ, ᱩᱱᱤ ᱠᱤ ᱦᱚᱭ ᱨᱤᱢᱤᱞ ᱥᱟᱶ ᱜᱟᱛᱮ ᱠᱟᱛᱮ ᱥᱮᱨᱢᱟᱭ ᱥᱟᱸᱜᱷᱟᱨ ᱠᱮᱭᱟ? ᱵᱤᱱ ᱤᱞᱛᱮ ᱩᱰᱟᱹᱜ ᱨᱟᱦᱞᱟ ᱞᱮᱠᱟ ᱫᱤᱥᱚᱢ ᱯᱟᱨᱚᱢ ᱫᱤᱥᱚᱢ ᱢᱟᱨᱠᱟᱣ ᱨᱮᱱᱟᱜ ᱯᱷᱩᱨᱜᱟᱹᱞ ᱩᱱᱤᱭᱟᱜ ᱢᱮᱱᱟᱜ ᱛᱟᱭᱟ? ᱵᱟᱹᱱᱩᱜ ᱟᱱᱟ᱾ ᱚᱠᱟ ᱯᱷᱩᱨᱜᱟᱹᱞ ᱦᱚᱸ ᱵᱟᱹᱱᱩᱜ ᱟᱱᱟ᱾ ᱚᱠᱟ ᱴᱷᱮᱱ ᱪᱚ ᱢᱤᱫᱴᱟᱝ ᱵᱟᱝ ᱫᱤᱥᱟᱹᱜ ᱥᱤᱠᱲᱤ ᱛᱮ ᱪᱷᱟᱸᱫᱟ ᱟᱠᱟᱱᱟ ᱡᱚᱲ ᱡᱟᱸᱜᱟ᱾ ᱜᱚᱴᱟ ᱜᱮ ᱫᱷᱟᱜᱟᱣ ᱫᱷᱟᱜᱟᱣ ᱞᱟᱞᱚᱪ ᱨᱮᱱᱟᱜ ᱟᱝᱜᱽᱨᱟ ᱥᱮᱸᱜᱮᱞ᱾ ᱮᱛᱚᱢ ᱠᱚᱭᱮ ᱥᱟᱢᱟᱝ ᱯᱟᱪᱮ ᱨᱤᱦᱟᱹᱭ ᱜᱮ ᱵᱟᱹᱱᱩᱜ ᱟᱱᱟ ᱱᱟᱥᱮ ᱦᱚᱸ᱾ ᱵᱤᱨ ᱫᱤᱥᱚᱢ ᱨᱮᱱᱟᱜ ᱥᱟᱨᱡᱚᱢ ᱯᱷᱩᱲᱩᱜ ᱞᱮᱠᱟ ᱨᱮᱸᱜᱮᱡ ᱛᱮᱛᱟᱝ ᱵᱷᱟᱛᱟᱣ ᱞᱮᱱᱠᱷᱟᱱ ᱜᱩᱨᱤᱡ ᱢᱟᱸᱫᱮ ᱜᱮᱢ ᱥᱟᱹᱠᱷᱤ ᱥᱚᱵᱷᱟᱭᱟ᱾ ᱛᱤᱨᱞᱟᱹ ᱡᱤᱭᱚᱱ ᱨᱮᱱᱟᱜ ᱯᱩᱥᱴᱟᱹᱣ ᱪᱤᱛᱟᱹᱨ ᱜᱮᱛᱚ ᱟᱹᱥᱩᱞ ᱢᱤᱨᱩ ᱞᱮᱠᱟ᱾ ᱢᱮᱲᱦᱮᱫ ᱥᱤᱠᱲᱤ ᱛᱮ ᱜᱷᱮᱨᱟᱣ ᱮᱥᱮᱫ ᱠᱷᱟᱧᱪᱟ ᱵᱷᱤᱛᱨᱤ ᱨᱮ ᱨᱚᱲ ᱢᱮ, ᱞᱟᱸᱫᱟᱭ ᱢᱮ, ᱥᱮᱨᱢᱟ ᱨᱮ ᱩᱰᱟᱹᱣ ᱫᱚ ᱢᱟᱱᱟ ᱜᱮᱭᱟ᱾ ᱛᱤᱨᱞᱟᱹ ᱡᱤᱭᱚᱱ ᱫᱚ ᱥᱮᱛᱮᱧ ᱥᱟᱲᱮᱨᱚᱜ ᱰᱟᱹᱰᱤ ᱠᱩᱧ ᱫᱟᱜ ᱞᱮᱠᱟ᱾ ᱡᱤᱣᱤ ᱡᱟᱱᱟᱢᱟ, ᱛᱮᱛᱟᱝ ᱮ ᱢᱟᱨᱠᱚᱛᱟ, ᱟᱞᱟᱭ ᱟᱠᱟ ᱜᱮ ᱛᱟᱦᱮᱱᱟ᱾ ᱮᱱ ᱦᱚᱸᱠᱚ ᱵᱚᱰᱮᱭᱟ ᱵᱟᱹᱲᱤᱡ ᱢᱚᱱᱟᱱ ᱦᱚᱲ ᱫᱚ᱾ ᱮᱱᱛᱮ ᱨᱮᱦᱚᱸ ᱥᱮᱛᱮᱧ ᱟᱠᱟ ᱜᱮ ᱛᱟᱦᱮᱱᱟ ᱟᱭᱟᱜ ᱥᱚᱦᱟᱜᱽ ᱫᱩᱞᱟᱹᱲ ᱟᱸᱡᱽᱞᱮ ᱯᱮᱨᱮᱡ᱾ ᱫᱷᱟᱨᱠᱟ ᱰᱷᱟᱞᱮ ᱥᱟᱲ ᱵᱟᱦᱟ ᱯᱷᱩᱴᱟᱹᱣ ᱠᱚᱜᱼᱟ ᱰᱟᱹᱨ ᱯᱮᱨᱮᱡ ᱞᱟᱸᱫᱟᱭ ᱞᱮᱠᱟ᱾ ᱟᱯᱱᱟᱨ ᱞᱟᱹᱜᱤᱫ ᱫᱚ ᱵᱟᱝ, ᱮᱴᱟᱜ ᱦᱚᱲᱟᱜ ᱢᱚᱱᱮ ᱛᱤᱨᱯᱤᱫ ᱞᱟᱹᱜᱤᱫ᱾ ᱮᱱᱦᱚᱸᱭ ᱥᱤᱵᱚᱲ ᱦᱚᱪᱚᱜ ᱜᱮᱭᱟ ᱢᱤᱫ ᱢᱤᱫᱴᱟᱝ ᱟᱴᱟᱞ, ᱦᱚᱫᱚᱜ ᱜᱮᱭᱟᱭ ᱪᱷᱤᱢᱲᱤ ᱪᱷᱤᱢᱲᱤ ᱠᱟᱛᱮ ᱠᱚ ᱪᱷᱤᱛᱭᱟᱹᱣ ᱜᱤᱰᱤ ᱠᱟᱭᱟ᱾ ᱮᱱᱛᱮ ᱨᱮᱦᱚᱸ ᱵᱟᱦᱟᱜ ᱫᱚ ᱵᱟᱭ ᱵᱟᱹᱜᱤᱱ ᱜᱮᱭᱟ᱾ ᱛᱤᱨᱞᱟᱹ ᱡᱤᱭᱚᱱ ᱨᱮ ᱯᱷᱩᱨᱜᱟᱹᱞ ᱨᱮᱱᱟᱜ ᱜᱟᱵᱮ ᱟᱹᱰᱤ ᱦᱟᱦᱟᱲᱟ ᱜᱮᱭᱟ᱾ ᱡᱷᱟᱢᱠᱟ ᱡᱷᱟᱹᱠᱩᱨ ᱟᱺᱜᱩᱨ ᱵᱮᱞᱮ ᱞᱮᱠᱟ ᱧᱮᱞᱛᱮ ᱩᱞᱤ ᱫᱟᱜ ᱥᱟᱲᱮᱨᱚᱜ, ᱢᱮᱱᱠᱷᱟᱱ ᱵᱟᱝ ᱮᱢ ᱛᱤᱭᱳᱜ ᱠᱮᱭᱟ᱾ ᱢᱩᱪᱟᱹᱫ ᱨᱮ ᱫᱚᱱ ᱵᱷᱟᱜᱟᱣ ᱠᱟᱛᱮ ᱛᱚᱭᱚ ᱞᱮᱠᱟᱢ ᱢᱮᱱᱟ, ᱡᱚᱡᱚ ᱜᱮᱭᱟ᱾ ᱡᱚᱦᱟᱨ᱾ ᱟᱸᱡᱚᱢ ᱠᱮᱫᱟ ᱵᱚᱱ ᱢᱟᱱᱚᱛᱤᱭᱟᱹ ᱥᱩᱪᱤᱛᱨᱟ ᱦᱟᱸᱥᱫᱟ, ᱯᱷᱩᱨᱜᱟᱹᱞ ᱨᱮᱱᱟᱜ ᱜᱟᱵᱮ᱾ ᱱᱚᱣᱟ ᱫᱚ ᱯᱷᱩᱨᱜᱟᱹᱞ ᱨᱮᱭᱟᱜ ᱜᱟᱵᱮ ᱥᱩᱢᱩᱝ ᱫᱚ ᱵᱟᱝ, ᱱᱚᱣᱟ ᱚᱱᱚᱬᱦᱮ ᱛᱟᱞᱟᱛᱮ ᱟᱭᱳ ᱦᱚᱲ ᱠᱚᱣᱟᱜ ᱪᱮᱫ ᱞᱮᱠᱟᱱ ᱚᱵᱚᱥᱛᱷᱟ ᱛᱟᱠᱚ, ᱵᱟᱦᱟ ᱥᱟᱶ ᱮ ᱛᱩᱞᱩᱡ ᱟᱠᱟᱫ ᱠᱚᱣᱟ, ᱟᱭᱳ ᱦᱚᱲ ᱪᱮᱫ ᱞᱮᱠᱟᱱ ᱚᱵᱚᱥᱛᱷᱟ ᱨᱮᱠᱚ ᱛᱟᱦᱮᱱᱟ, ᱚᱱᱟ ᱠᱚ ᱵᱤᱥᱛᱟᱨᱤᱛᱚ ᱵᱤᱵᱚᱨᱚᱱ ᱮ ᱞᱟᱹᱭ ᱟᱠᱟᱫ ᱵᱚᱱᱟ ᱱᱚᱣᱟ ᱯᱷᱩᱨᱜᱟᱹᱞ ᱨᱮᱱᱟᱜ ᱜᱟᱵᱮ ᱛᱟᱞᱟᱛᱮ᱾ ᱟᱹᱰᱤ ᱫᱟᱢᱟᱱ ᱥᱤᱨᱡᱚᱱ ᱠᱟᱱᱟ, ᱟᱹᱰᱤ ᱱᱟᱯᱟᱭ ᱦᱩᱭ ᱠᱟᱱᱟ, ᱟᱹᱰᱤ ᱱᱟᱯᱟᱭ ᱯᱟᱲᱦᱟᱣ, ᱟᱹᱰᱤ ᱟᱹᱰᱤ ᱢᱚᱡᱽ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱟᱨ ᱱᱮᱣᱛᱟ ᱱᱮᱦᱚᱨ ᱛᱟᱦᱮᱸᱭᱮᱱᱟ ᱫᱟᱨᱟᱭ ᱠᱟᱱ ᱫᱤᱱ ᱨᱮᱦᱚᱸ ᱱᱚᱝᱠᱟᱱ ᱜᱚᱱᱚᱝᱟᱱ ᱚᱱᱚᱬᱦᱮ ᱠᱚ ᱟᱹᱜᱩ ᱠᱟᱛᱮ ᱜᱮ ᱥᱚᱦᱚᱨ ᱥᱮᱴᱮᱨᱚᱜ᱾ ᱱᱤᱛᱚᱜ ᱫᱚ ᱟᱹᱰᱤ ᱜᱷᱟᱹᱲᱤ ᱜᱮ ᱵᱚᱱ ᱟᱸᱡᱚᱢ ᱠᱮᱫᱟ ᱚᱱᱚᱬᱦᱮ ᱠᱚ᱾ ᱠᱟᱹᱴᱤᱡ ᱪᱩᱞᱩᱝ ᱥᱟᱫ ᱵᱚᱫᱚᱞ ᱞᱟᱹᱜᱤᱫ ᱛᱮ ᱥᱮᱨᱮᱧ ᱟᱠᱷᱲᱟ ᱥᱮᱫ ᱵᱚᱱ ᱵᱚᱞᱚ ᱞᱮᱱ ᱜᱮ᱾ ᱥᱮᱨᱮᱧ ᱥᱤᱠᱟᱹᱨᱤᱭᱟᱹ ᱱᱤᱛᱚᱜ ᱫᱚᱧ ᱦᱚᱦᱚᱣᱟᱭᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱡᱷᱟᱲᱜᱨᱟᱢ ᱠᱷᱚᱱ ᱦᱤᱡᱩᱜᱼᱟ᱾ ᱢᱤᱫ ᱥᱮᱨᱮᱧ ᱨᱟᱥᱟᱭ ᱟᱬᱛᱤᱭᱟᱵᱚᱱ᱾ 26 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱱᱚᱣᱟ ᱟᱠᱷᱲᱟ ᱨᱤᱱᱤᱡ ᱯᱟᱨᱥᱮᱛ ᱟᱨ ᱵᱟᱝ ᱟᱠᱷᱲᱟ ᱪᱟᱪᱞᱟᱣᱤᱡ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱥᱤᱨᱟᱹᱡᱟᱞᱟ, ᱱᱩᱠᱤᱱ ᱜᱮ ᱯᱳᱭᱞᱳ ᱛᱮ ᱞᱟᱥᱟᱬᱦᱮᱫ ᱡᱚᱦᱟᱨᱤᱧ ᱪᱟᱞᱟᱭᱟ᱾ ᱤᱱᱟᱹ ᱛᱟᱭᱚᱢ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱥᱟᱱᱟᱢ ᱥᱚᱦᱮᱫ ᱠᱚ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ ᱛᱟᱦᱮᱸᱭᱮᱱᱟ᱾ ᱥᱟᱶ ᱥᱟᱶᱛᱮ ᱛᱮᱦᱮᱧ ᱱᱚᱣᱟ ᱟᱠᱷᱲᱟ ᱨᱮ ᱡᱟᱦᱟᱸᱭ ᱠᱚ ᱚᱱᱚᱬᱦᱤᱭᱟᱹ, ᱥᱮᱨᱮᱧ ᱨᱩᱥᱤᱠᱟ ᱟᱨ ᱵᱟᱝ ᱠᱟᱹᱦᱱᱤ ᱟᱨ ᱵᱟᱝ ᱡᱟᱦᱟᱸᱭ ᱠᱚᱠᱚ ᱥᱮᱞᱮᱫ ᱟᱠᱟᱱᱟ, ᱛᱮᱦᱮᱧ ᱱᱚᱣᱟ ᱠᱚ ᱥᱟᱹᱠᱷᱤ ᱥᱚᱵᱷᱟᱭᱮᱫᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱥᱟ ᱞᱟᱥᱟᱲᱦᱮᱫ ᱡᱚᱦᱟᱨ ᱪᱟᱞ ᱠᱟᱛᱮ ᱦᱩᱰᱤᱧ ᱢᱟᱪᱷᱟ ᱤᱧᱟᱝ ᱜᱟᱵᱟᱱ ᱢᱤᱫᱴᱟᱝ ᱥᱮᱨᱮᱧ ᱟᱵᱚ ᱛᱟᱞᱟᱨᱤᱧ ᱟᱬᱛᱤᱭᱟᱵᱚᱱ ᱠᱟᱱᱟ᱾ ᱥᱮᱨᱮᱧ ᱨᱮᱱᱟᱜ ᱜᱟᱵᱟᱱ ᱟᱨ ᱨᱟᱦᱟ ᱤᱧᱟᱝ ᱞᱮᱠᱟ ᱛᱮᱜᱮᱧ ᱩᱭᱦᱟᱹᱨ ᱟᱠᱟᱫᱟ ᱟᱨ ᱚᱱᱟ ᱞᱮᱠᱟ ᱛᱮᱜᱮᱧ ᱟᱵᱚ ᱱᱚᱰᱮᱧ ᱥᱚᱫᱚᱨ ᱮᱫᱟ᱾ ᱥᱮᱨᱮᱧ ᱨᱮᱱᱟᱜ ᱯᱳᱭᱞᱳ ᱞᱟᱭᱤᱱ ᱫᱚ ᱦᱩᱭᱩᱜ ᱠᱟᱱᱟ, ᱟᱭᱳ ᱫᱟᱲᱮ, ᱵᱟᱵᱟ ᱫᱟᱲᱮ, ᱵᱟᱱᱟᱨ ᱫᱟᱲᱮ ᱥᱚᱢᱟᱱ ᱜᱮ, ᱢᱚᱧᱪᱚᱯᱩᱨᱤ ᱥᱟᱡᱟᱣ ᱟᱠᱟᱱ ᱵᱟᱱᱟᱨ ᱥᱤᱨᱡᱚᱱ ᱫᱟᱲᱮ ᱛᱮ᱾ ᱟᱭᱳ ᱫᱟᱲᱮ, ᱵᱟᱵᱟ ᱫᱟᱲᱮ, ᱵᱟᱱᱟᱨ ᱫᱟᱲᱮ ᱥᱚᱢᱟᱱ ᱜᱮ, ᱢᱚᱧᱪᱚᱯᱩᱨᱤ ᱥᱟᱡᱟᱣ ᱟᱠᱟᱱ ᱵᱟᱱᱟᱨ ᱥᱤᱨᱡᱚᱱ ᱫᱟᱲᱮ ᱛᱮ, ᱵᱟᱱᱟᱨ ᱥᱤᱨᱡᱚᱱ ᱫᱟᱲᱮ ᱛᱮ, ᱢᱚᱧᱪᱚ ᱫᱮ ᱫᱮᱞᱟ ᱠᱚᱲᱟ ᱠᱩᱲᱤ ᱢᱤᱫ ᱛᱮᱵᱚᱱ ᱛᱟᱲᱟᱢᱟ, ᱵᱩᱨᱩ ᱞᱮᱠᱟᱱ ᱡᱟᱸᱜᱮ ᱦᱚᱸᱵᱚᱱ ᱯᱟᱴᱩ ᱯᱟᱨᱚᱢᱟ, ᱯᱟᱴᱩ ᱯᱟᱨᱚᱢᱟ, ᱵᱩᱨᱩ ᱞᱮᱠᱟᱱ ᱡᱟᱸᱜᱮ ᱦᱚᱸᱵᱚᱱ ᱯᱟᱴᱩ ᱯᱟᱨᱚᱢᱟ᱾ ᱟᱭᱳ ᱫᱟᱲᱮ ᱵᱟᱵᱟ ᱫᱟᱲᱮ ᱵᱟᱵᱟ ᱫᱟᱲᱮ ᱥᱚᱢᱟᱱ ᱜᱮ ᱢᱚᱧᱪᱚᱯᱩᱨᱤ ᱥᱟᱡᱟᱣ ᱟᱠᱟᱱ ᱵᱟᱱᱟᱨ ᱥᱤᱨᱡᱚᱱ ᱫᱟᱲᱮ ᱛᱮ, ᱵᱟᱱᱟᱨ ᱥᱤᱨᱡᱚᱱ ᱫᱟᱲᱮ ᱛᱮ, ᱢᱚᱧᱪᱚᱯᱩᱨᱤ ᱥᱟᱡᱟᱣ ᱟᱠᱟᱱ ᱵᱟᱱᱟᱨ ᱥᱤᱨᱡᱚᱱ ᱫᱟᱲᱮ ᱛᱮ, ᱢᱚᱧᱪᱚᱯᱩᱨᱤ ᱥᱟᱡᱟᱣ ᱟᱠᱟᱱ ᱵᱟᱱᱟᱨ ᱛᱟᱵᱚᱱᱟ᱾ ᱟᱢᱟᱜ ᱚᱱᱚᱬᱦᱮ ᱫᱚ ᱧᱤᱫᱟᱹ ᱯᱟᱛᱟ᱾ ᱢᱟᱱᱚᱛᱟᱱ ᱠᱤᱥᱠᱤᱱᱫᱷᱟ ᱢᱩᱨᱢᱩ, ᱥᱮᱞᱮᱫ ᱢᱮᱱᱟᱢ ᱠᱷᱟᱱ ᱫᱚ ᱟᱢᱟᱜ ᱚᱱᱚᱬᱦᱮ ᱰᱟᱹᱞᱤᱡ ᱟᱛᱮ ᱟᱠᱷᱲᱟ ᱥᱮᱫ ᱮᱢ ᱵᱚᱞᱚ ᱦᱤᱡᱩᱜᱼᱟ᱾ ᱵᱟᱭ ᱧᱮᱞᱚᱜ ᱠᱟᱱᱟ᱾ ᱴᱷᱤᱠ ᱜᱮᱭᱟ, ᱛᱟᱭᱚᱢ ᱫᱟᱨᱟᱢ ᱵᱚᱱ ᱦᱚᱦᱚᱣᱟᱭᱟ᱾ ᱤᱱᱟᱹ ᱛᱟᱭᱚᱢ ᱫᱚᱧ ᱦᱚᱦᱚᱣᱟᱭ ᱠᱟᱱᱟ ᱢᱟᱱᱚᱛᱟᱱ ᱚᱱᱚᱬᱦᱤᱭᱟᱹ ᱱᱤᱨᱚᱧᱡᱚᱱ ᱠᱤᱥᱠᱩ᱾ ᱱᱩᱭ ᱫᱚ ᱡᱷᱟᱲᱜᱨᱟᱢ ᱠᱷᱚᱱᱮ ᱦᱤᱡᱩᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱤᱧ ᱫᱚ ᱨᱩᱣᱟᱹᱲ ᱥᱮᱱᱚᱜ ᱥᱟᱱᱟᱧ᱾ ᱱᱤᱨᱚᱧᱡᱚᱱ ᱠᱤᱥᱠᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱚ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱᱟ ᱟᱨᱮᱢ ᱯᱟᱲᱦᱟᱣ ᱟᱸᱡᱚᱢ ᱟᱞᱮᱭᱟ᱾ ᱢᱮᱱᱟᱭᱟ, ᱢᱮᱱᱟᱭᱟ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ᱾ ᱵᱟᱭ ᱟᱸᱡᱚᱢ ᱮᱫᱟ ᱡᱟᱹᱱᱤᱡ᱾ ᱟᱨ ᱛᱟᱭᱱᱚᱢ ᱛᱮᱵᱚᱱ ᱦᱚᱦᱚᱣᱟᱭᱟ ᱱᱟᱦᱟᱜ᱾ ᱟᱪᱪᱷᱟ, ᱛᱟᱭᱚᱢ ᱛᱮᱵᱚᱱ ᱦᱚᱦᱚᱣᱟᱭᱟ᱾ ᱵᱟᱝ ᱟᱸᱡᱚᱢ ᱨᱮᱱᱟᱜ ᱠᱟᱛᱷᱟ ᱫᱚ ᱵᱟᱝ ᱠᱟᱱᱟ᱾ ᱱᱚᱰᱮ ᱡᱩᱫᱤ ᱜᱟᱛᱮ ᱢᱮᱥᱟ ᱢᱮᱱᱟᱭᱟ, ᱟᱸᱡᱚᱢ ᱨᱮᱭᱟᱜ ᱛᱚ ᱠᱟᱛᱷᱟ ᱠᱟᱱ ᱜᱮᱭᱟ᱾ ᱴᱷᱤᱠ ᱢᱮᱱᱟᱜᱼᱟ, ᱛᱟᱭᱚᱢ ᱫᱟᱨᱟᱢ ᱵᱚᱱ ᱦᱚᱦᱚᱣᱟᱭᱟ᱾ ᱪᱮᱫ ᱨᱮ ᱪᱤᱠᱟᱹᱭᱮᱱᱟ ᱚᱠᱚᱭ ᱵᱟᱲᱟᱭ᱾ ᱟᱪᱪᱷᱟ, ᱱᱤᱛᱚᱜ ᱫᱚ ᱯᱩᱨᱩᱞᱤᱭᱟᱹ ᱥᱮᱫ ᱵᱚᱱ ᱥᱮᱱ ᱜᱚᱫ ᱞᱮᱱ ᱜᱮ᱾ ᱯᱩᱨᱩᱞᱤᱭᱟᱹ ᱨᱮᱱ ᱢᱟᱱᱚᱛᱤᱭᱟᱹ ᱥᱤᱵᱟᱱᱤ ᱢᱩᱨᱢᱩ, ᱚᱱᱚᱬᱦᱤᱭᱟᱹ ᱢᱟᱱᱚᱛᱤᱭᱟᱹ ᱥᱤᱵᱟᱱᱤ ᱢᱩᱨᱢᱩ, ᱜᱟᱛᱮ ᱢᱮᱥᱟ ᱢᱮᱱᱟᱢ ᱠᱷᱟᱱ ᱫᱮ ᱟᱢᱟᱜ ᱚᱱᱚᱬᱦᱮ ᱵᱟᱦᱟ ᱰᱟᱹᱞᱤ ᱠᱟᱛᱮ ᱟᱠᱷᱲᱟ ᱥᱮᱫ ᱜᱮᱢ ᱵᱚᱞᱚ ᱦᱤᱡᱩᱜ ᱛᱟᱵᱚᱱᱟ᱾ ᱟᱢᱟᱜ ᱚᱱᱚᱬᱦᱮ ᱨᱮᱭᱟᱜ ᱧᱩᱛᱩᱢ ᱫᱚ ᱛᱤᱠᱤᱱ ᱵᱮᱲᱟ᱾ ᱱᱩᱭ ᱠᱤ ᱢᱮᱱᱟᱭᱟ? ᱥᱮᱞᱮᱫ ᱨᱮ ᱢᱮᱱᱟᱭᱟ? ᱵᱟᱹᱱᱩᱜ ᱮᱭᱟ᱾ ᱟᱪᱪᱷᱟ, ᱴᱷᱤᱠ ᱜᱮᱭᱟ, ᱛᱟᱭᱚᱢ ᱫᱟᱨᱟᱢ ᱵᱚᱱ ᱦᱚᱦᱚᱣᱟᱭᱟ᱾ ᱱᱤᱭᱟᱹ ᱛᱟᱭᱚᱢ ᱫᱚ ᱦᱚᱦᱚᱣᱟᱭᱟ ᱯᱩᱨᱩᱞᱤᱭᱟᱹ ᱜᱮ ᱫᱩᱨᱜᱟᱪᱚᱨᱚᱱ ᱢᱩᱨᱢᱩ, ᱵᱚᱨᱟᱵᱟᱡᱟᱨ᱾ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱚ ᱫᱮ ᱟᱠᱷᱲᱟ ᱥᱮᱫ ᱜᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱵᱚᱞᱚᱱ ᱛᱟᱵᱚᱱ ᱢᱮ᱾ ᱟᱢᱟᱜ ᱚᱱᱚᱬᱦᱮ ᱧᱩᱛᱩᱢ ᱫᱚ ᱠᱤᱥᱟᱹᱬ ᱵᱚᱸᱜᱟ᱾ ᱱᱩᱭ ᱢᱮᱱᱟᱭᱟ ᱠᱤ? ᱥᱮᱞᱮᱫ ᱨᱮ ᱢᱮᱱᱟᱭᱟ? ᱜᱟᱛᱮ ᱢᱮᱥᱟ ᱢᱮᱱᱟᱭᱟ? ᱫᱩᱨᱜᱟᱪᱚᱨᱚᱱ ᱢᱩᱨᱢᱩ᱾ ᱦᱮᱸ? ᱫᱩᱨᱜᱟᱪᱚᱨᱚᱱ ᱢᱩᱨᱢᱩ᱾ ᱦᱮᱞᱳ᱾ ᱦᱮᱞᱳ᱾ ᱨᱚᱲ ᱟᱸᱡᱚᱢ ᱧᱟᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱦᱮᱸ, ᱡᱚᱦᱟᱨ ᱜᱮ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱜᱚᱢᱠᱮ, ᱢᱟᱱᱚᱛᱟᱱ ᱫᱤᱡᱚᱯᱚᱫᱚ ᱦᱟᱸᱥᱫᱟ, ᱟᱨ ᱛᱮᱦᱮᱧᱟᱜ ᱟᱠᱷᱲᱟ ᱪᱟᱪᱟᱞᱤᱡ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱥᱟᱶᱛᱮ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ, ᱚᱱᱚᱞᱤᱭᱟᱹ, ᱚᱱᱚᱲᱦᱤᱭᱟᱹ, ᱥᱮᱨᱮᱧ ᱨᱩᱥᱤᱠᱟ ᱥᱟᱱᱟᱢ ᱠᱚ ᱤᱧᱟᱹᱜ ᱜᱚᱰ ᱡᱚᱦᱟᱨ ᱛᱟᱦᱮᱸᱭᱮᱱᱟ᱾ ᱚᱱᱟ ᱠᱚ ᱢᱮᱱ ᱠᱟᱛᱮ ᱤᱧᱟᱹᱜ ᱚᱱᱚᱬᱦᱮ, ᱱᱚᱣᱟ ᱫᱚ ᱜᱤᱫᱽᱨᱟᱹ ᱵᱟᱞᱤ ᱚᱱᱚᱬᱦᱮ ᱠᱟᱱᱟ, ᱡᱟᱦᱟᱸ ᱜᱤᱫᱽᱨᱟᱹ ᱠᱚ ᱫᱤᱥᱟᱹ ᱠᱟᱛᱮᱧ ᱚᱞ ᱟᱠᱟᱫᱟ᱾ ᱚᱱᱚᱬᱦᱮ ᱨᱮᱱᱟᱜ ᱧᱩᱛᱩᱢ ᱠᱤᱥᱟᱹᱬ ᱵᱚᱸᱜᱟ᱾ ᱟᱹᱛᱩ ᱠᱩᱞᱦᱤ ᱜᱷᱩᱱᱩᱨ ᱜᱷᱩᱱᱩᱨ ᱧᱤᱫᱟᱹ ᱥᱟᱲᱟ ᱥᱟᱹᱛᱤᱧ, ᱵᱚᱛᱚᱨ ᱜᱮ ᱪᱤᱞᱤ ᱪᱚᱭ ᱫᱟᱬᱟᱱᱟ ᱵᱟᱲᱜᱮ ᱠᱚᱨᱮ ᱦᱚᱸᱭ ᱟᱹᱛᱤᱧ᱾ ᱟᱞᱮ ᱟᱹᱛᱩ ᱦᱚᱲ ᱠᱚ ᱢᱮᱱᱟ ᱢᱟᱹᱡᱷᱤ ᱠᱚᱨᱮᱱ ᱦᱮᱱᱟᱭ, ᱦᱮᱸᱫᱮ ᱠᱩᱛᱨᱟᱹ ᱠᱤᱥᱟᱹᱬ ᱵᱚᱸᱜᱟ ᱩᱱᱤ ᱜᱮ ᱧᱤᱫᱟᱹᱭ ᱫᱟᱬᱟᱱᱟᱭ᱾ ᱵᱚᱦᱚᱜ ᱯᱮᱨᱮᱡ ᱡᱟᱴᱟ ᱩᱵ ᱜᱚᱦᱚᱲᱚᱜ ᱛᱟᱭ ᱚᱛᱨᱮ, ᱟᱢᱟᱥ ᱧᱤᱫᱟᱹ ᱠᱩᱲᱟᱹᱝ ᱠᱟᱪᱟᱝ ᱵᱟᱲᱜᱮ ᱠᱩᱫᱟᱹᱢ ᱥᱚᱛᱨᱮ᱾ ᱧᱮᱞ ᱛᱮᱢᱟ ᱨᱚᱝᱜᱚ ᱢᱩᱰᱷᱟᱹᱫ ᱩᱥᱩᱞᱟᱭ ᱵᱟᱨ ᱢᱚᱠᱟ, ᱵᱟᱸᱫᱤ ᱦᱩᱲᱩ ᱪᱟᱣᱞᱮ ᱜᱚᱦᱚᱢ ᱟᱹᱛᱠᱤᱨᱟᱭ ᱞᱮᱠᱷᱟ ᱡᱚᱠᱷᱟ᱾ ᱢᱮᱱᱟᱜ ᱛᱟᱭᱟ ᱛᱩᱞᱟᱹ ᱫᱟᱲᱤ ᱨᱮᱵᱮᱫ ᱠᱟᱜᱼᱟᱭ ᱰᱟᱸᱰᱟ ᱨᱮ, ᱢᱤᱫ ᱫᱟᱲᱤ ᱟᱹᱛᱠᱤᱨ ᱞᱮᱠᱷᱟᱱ ᱪᱟᱵᱟᱭ ᱛᱟᱠᱚᱣᱟᱭ ᱡᱚᱛᱚ ᱜᱮ᱾ ᱚᱱᱟ ᱛᱮᱜᱮᱭ ᱠᱤᱥᱟᱹᱬ ᱟᱠᱟᱱ ᱟᱞᱮ ᱟᱹᱛᱩ ᱢᱟᱹᱡᱷᱤ, ᱰᱷᱩᱞᱟᱹ ᱯᱮᱨᱮᱡ ᱪᱟᱣᱞᱮ ᱵᱟᱸᱫᱤ ᱢᱮᱱᱟᱜ ᱛᱟᱠᱚ ᱥᱟᱹᱠᱷᱤ᱾ ᱨᱮᱸᱜᱮᱡ ᱡᱚᱠᱷᱟᱡ ᱠᱤᱥᱟᱹᱬ ᱵᱚᱸᱜᱟ ᱨᱟᱜᱼᱟᱭ ᱠᱤᱥᱟᱹᱬ ᱮᱨᱟ, ᱚᱠᱚᱭᱴᱟᱝ ᱟᱭᱩᱧ ᱡᱚᱢᱮᱭᱟ ᱞᱟᱹᱭᱟᱹᱧ ᱢᱮ ᱟᱢᱜᱮ ᱯᱟᱨᱟ᱾ ᱢᱟᱹᱡᱷᱤ ᱠᱚᱨᱮᱱ ᱜᱟᱹᱭ ᱰᱟᱝᱨᱟ ᱜᱩᱡᱩᱜ ᱠᱚ ᱟᱪᱠᱟ ᱟᱪᱠᱟ, ᱦᱚᱲ ᱠᱚ ᱢᱮᱱᱟ ᱠᱤᱥᱟᱹᱬ ᱵᱚᱸᱜᱟ ᱡᱚᱢᱮᱫ ᱠᱚ ᱨᱟᱹᱥᱠᱟᱹ ᱨᱟᱹᱥᱠᱟᱹ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ, ᱡᱚᱦᱟᱨ ᱜᱮ ᱫᱩᱨᱜᱟᱪᱚᱨᱚᱱ ᱢᱩᱨᱢᱩ ᱜᱚᱢᱠᱮ, ᱟᱹᱰᱤ ᱱᱟᱯᱟᱭ᱾ ᱜᱤᱫᱽᱨᱟᱹ ᱠᱚ ᱥᱟᱢᱟᱝ ᱨᱮ ᱱᱚᱣᱟ ᱵᱟᱠᱷᱮᱲ ᱞᱮᱠᱟ ᱡᱟᱹᱱᱤᱡ ᱜᱤᱫᱽᱨᱟᱹ ᱠᱚᱫᱚ ᱠᱚ ᱦᱟᱹᱲᱩᱵ ᱥᱩᱨ ᱜᱚᱫᱚᱜᱼᱟ, ᱵᱚᱛᱚᱨ ᱛᱮ ᱪᱩᱢᱩᱞ ᱦᱚᱪᱚ ᱜᱚᱫ ᱠᱚᱣᱟᱢ᱾ ᱮᱢᱚᱱ ᱟᱞᱮ ᱜᱮᱢ ᱵᱚᱛᱚᱨ ᱦᱚᱪᱚᱭᱮᱫ ᱞᱮᱭᱟ, ᱪᱩᱢᱩᱞ ᱦᱚᱪᱚ ᱠᱮᱫ ᱞᱮᱭᱟᱢ᱾ ᱟᱹᱰᱤ ᱱᱟᱯᱟᱭ, ᱟᱹᱰᱤ ᱱᱟᱯᱟᱭ ᱜᱟᱵᱟᱱ ᱦᱩᱭ ᱠᱟᱱᱟ, ᱟᱹᱰᱤ ᱫᱟᱢᱟᱱ ᱚᱱᱚᱬᱦᱮ᱾ ᱜᱤᱫᱽᱨᱟᱹ ᱠᱚ ᱥᱟᱢᱟᱝ ᱨᱮ ᱱᱚᱣᱟ ᱠᱚ ᱵᱟᱠᱷᱮᱲ ᱢᱮᱱᱫᱚ ᱜᱤᱫᱽᱨᱟᱹ ᱠᱚᱠᱚ ᱪᱩᱢᱩᱞ ᱪᱩᱢᱩᱞ ᱜᱚᱫᱚᱜᱼᱟ, ᱞᱩᱠᱩᱲ ᱞᱩᱠᱩᱲ ᱜᱚᱫᱚᱜᱼᱟ ᱠᱚ, ᱦᱟᱹᱲᱩᱵ ᱜᱚᱫᱚᱜᱼᱟ ᱠᱚ᱾ ᱟᱪᱪᱷᱟ, ᱱᱚᱝᱠᱟ ᱜᱮ ᱛᱟᱭᱚᱢ ᱫᱟᱨᱟᱢ ᱦᱚᱸ ᱱᱚᱜᱼᱚ ᱱᱚᱝᱠᱟᱱ ᱚᱱᱚᱬᱦᱮ ᱠᱚ ᱟᱛᱮ ᱥᱮ ᱦᱚᱲ ᱥᱮᱴᱮᱨᱚᱜ ᱛᱟᱵᱚᱱ ᱢᱮ᱾ ᱤᱧ ᱯᱟᱦᱴᱟ ᱠᱷᱚᱱᱟᱜ ᱟᱨ ᱱᱚᱣᱟ ᱟᱠᱷᱲᱟ ᱯᱟᱦᱴᱟ ᱠᱷᱚᱱᱟᱜ ᱱᱮᱦᱚᱨ ᱱᱮᱣᱛᱟ ᱛᱟᱦᱮᱱ ᱠᱟᱱᱟ, ᱫᱟᱨᱟᱭ ᱠᱟᱱ ᱫᱤᱱ ᱨᱮᱦᱚᱸᱢ ᱥᱮᱴᱮᱨᱚᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱱᱤᱯᱷᱩᱴ ᱦᱩᱭ ᱠᱟᱱᱟ, ᱟᱹᱰᱤ ᱱᱟᱯᱟᱭ ᱦᱩᱭ ᱠᱟᱱᱟ, ᱢᱚᱡᱽ ᱜᱮ᱾ ᱟᱭᱢᱟ ᱥᱟᱨᱦᱟᱣ, ᱟᱭᱢᱟ ᱥᱟᱨᱦᱟᱣ᱾ ᱱᱤᱛᱚᱜ ᱫᱚ ᱵᱟᱸᱠᱩᱲᱟ ᱥᱮᱫ ᱵᱚᱱ ᱪᱟᱞᱟᱜᱼᱟ᱾ ᱢᱟᱱᱚᱛᱟᱱ ᱚᱱᱚᱬᱦᱤᱭᱟᱹ, ᱧᱩᱢᱩᱨᱩᱢ ᱚᱱᱚᱬᱦᱤᱭᱟᱹ ᱜᱮ ᱴᱷᱮᱱᱴᱟ ᱢᱩᱨᱢᱩ᱾ ᱟᱨ ᱱᱩᱭ ᱫᱚ ᱪᱟᱢᱯᱟᱠᱤᱭᱟᱹᱨᱤ ᱵᱟᱸᱠᱩᱲᱟ ᱠᱷᱚᱱᱮ ᱦᱤᱡᱩᱜᱼᱟ᱾ ᱱᱩᱭᱟᱜ ᱚᱱᱚᱬᱦᱮ ᱧᱩᱛᱩᱢ ᱫᱚ ᱡᱟᱦᱟᱸ ᱤᱧᱤᱧ ᱠᱩᱥᱤᱭᱟᱜ᱾ ᱦᱮᱸ, ᱡᱚᱦᱟᱨ ᱜᱮ ᱜᱚᱢᱠᱮ᱾ ᱛᱤᱦᱤᱧ 26 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱪᱟᱪᱟᱞᱟᱣᱤᱡ ᱜᱚᱢᱠᱮ, ᱟᱨ ᱥᱟᱶᱛᱮ ᱡᱟᱦᱟᱸᱭ ᱚᱱᱚᱬᱦᱤᱭᱟᱹ ᱜᱚᱢᱠᱮ ᱠᱚᱠᱚ ᱥᱮᱞᱮᱫ ᱟᱠᱟᱱ ᱥᱟᱱᱟᱢ ᱠᱚᱜᱮ ᱢᱟᱨᱟᱝ ᱠᱚᱫᱚ ᱤᱧᱟᱹᱜ ᱢᱟᱱᱚᱛ ᱡᱚᱦᱟᱨ, ᱟᱨ ᱦᱩᱰᱤᱧ ᱠᱚᱫᱚ ᱫᱩᱞᱟᱹᱲ ᱟᱥᱤᱥ ᱪᱟᱞ ᱠᱟᱛᱮ ᱤᱧ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱡᱟᱦᱟᱸᱭ ᱤᱧᱤᱧ ᱥᱤᱵᱤᱞᱟᱭᱟ᱾ ᱡᱟᱦᱟᱸᱭ ᱤᱧᱤᱧ ᱥᱤᱵᱤᱞᱟᱭᱟ, ᱡᱟᱦᱟᱸᱭ ᱤᱧᱤᱧ ᱥᱤᱵᱤᱞᱟᱭᱟ, ᱞᱮᱲᱪᱚᱝ ᱟᱛᱮᱭ ᱛᱟᱲᱟᱢ ᱨᱮᱦᱚᱸ ᱥᱚᱡᱷᱮ ᱜᱮᱪᱚᱧ ᱧᱮᱞᱮᱭᱟ, ᱵᱟᱲᱜᱮ ᱦᱚᱨᱛᱮᱭ ᱛᱟᱲᱟᱢ ᱨᱮᱦᱚᱸ ᱠᱩᱞᱦᱤ ᱜᱮᱪᱚᱧ ᱢᱮᱛᱟᱜ ᱛᱟᱭᱟ᱾ ᱡᱟᱦᱟᱸᱭ ᱤᱧᱤᱧ ᱥᱤᱵᱤᱞᱟᱭᱟ, ᱠᱟᱹᱦᱩ ᱞᱮᱠᱟᱭ ᱧᱮᱞᱚᱜ ᱨᱮᱦᱚᱸ ᱢᱟᱨᱟᱜ ᱞᱮᱠᱟᱧ ᱠᱚᱭᱚᱜ ᱟᱭᱟ, ᱛᱚᱨᱦᱚᱫ ᱞᱮᱠᱟ ᱫᱮᱭᱟ ᱨᱮᱦᱚᱸ ᱫᱩᱲᱤ ᱞᱮᱠᱟᱧ ᱵᱩᱡᱷᱟᱹᱣ ᱛᱟᱭᱟ᱾ ᱡᱟᱦᱟᱸᱭ ᱤᱧᱤᱧ ᱥᱤᱵᱤᱞᱟᱭᱟ, ᱠᱚᱠᱚᱨ ᱞᱮᱠᱟ ᱢᱮᱫᱦᱟ ᱨᱮᱦᱚᱸ ᱢᱟᱭᱱᱚ ᱞᱮᱠᱟᱧ ᱧᱮᱞ ᱛᱟᱭᱟ, ᱢᱚᱱᱮ ᱢᱚᱱᱮᱛᱮ ᱢᱮᱫ ᱨᱮ ᱤᱧ ᱫᱚ ᱟᱭᱱᱚᱢ ᱟᱨᱦᱚᱸᱧ ᱚᱡᱚᱜ ᱟᱭᱟ᱾ ᱡᱟᱦᱟᱸᱭ ᱤᱧᱤᱧ ᱥᱤᱵᱤᱞᱟᱭᱟ, ᱠᱷᱤᱠᱲᱤ ᱞᱮᱠᱟᱭ ᱠᱷᱮᱠᱮ ᱨᱮᱦᱚᱸ ᱠᱩᱭᱞᱤ ᱞᱮᱠᱟᱧ ᱟᱸᱡᱚᱢ ᱛᱟᱭᱟ, ᱢᱩᱞᱩᱡ ᱢᱩᱞᱩᱡ ᱞᱟᱸᱫᱟᱣᱟᱛᱮ ᱚᱱᱟ ᱦᱚᱸᱧ ᱟᱛᱮᱱ ᱛᱟᱭᱟ᱾ ᱡᱟᱦᱟᱸᱭ ᱤᱧᱤᱧ ᱥᱤᱵᱤᱞᱟᱭᱟ, ᱵᱟᱹᱲᱤᱡ ᱡᱟᱦᱟᱱ ᱠᱟᱹᱢᱤ ᱨᱮᱦᱚᱸ ᱠᱟᱹᱭ ᱜᱮ ᱵᱟᱝ ᱤᱧ ᱧᱮᱞ ᱛᱟᱭᱟ, ᱡᱟᱦᱟᱸ ᱞᱮᱠᱟ ᱠᱟᱛᱮᱫ ᱜᱮ ᱦᱟᱸᱜ ᱚᱱᱟ ᱫᱚᱧ ᱫᱟᱯᱟᱞ ᱛᱟᱭᱟ, ᱡᱟᱦᱟᱸ ᱞᱮᱠᱟ ᱠᱟᱛᱮᱫ ᱜᱮ ᱦᱟᱸᱜ ᱚᱱᱟ ᱫᱚᱧ ᱫᱟᱯᱟᱞ ᱛᱟᱭᱟ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱦᱮᱸ, ᱦᱮᱞᱳ ᱜᱚᱢᱠᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱵᱩᱫᱽᱫᱷᱚ ᱵᱟᱹᱵᱩ, ᱡᱟᱦᱟᱱᱟᱜ ᱮᱴᱠᱮᱴᱚᱬᱮ ᱦᱩᱭ ᱠᱟᱱᱟ? ᱮᱴᱠᱮᱴᱚᱬᱮ ᱦᱩᱭ ᱠᱟᱱ ᱛᱟᱭᱟ ᱡᱟᱹᱱᱤᱡ ᱠᱷᱟᱱ, ᱢᱚᱱᱮ ᱦᱚᱭ᱾ ᱦᱮᱸ, ᱢᱚᱱᱮ ᱠᱚ ᱵᱟᱝ ᱟᱸᱡᱚᱢ᱾ ᱦᱮᱸ᱾ ᱫᱤᱡᱚᱯᱚᱫᱚ ᱵᱟᱹᱵᱩ, ᱚᱠᱟ ᱢᱮᱱᱟᱢᱟ? ᱫᱤᱡᱚᱯᱚᱫᱚ ᱦᱟᱸᱥᱫᱟ, ᱟᱨ ᱥᱩᱛᱨᱮᱫ ᱜᱚᱢᱠᱮ, ᱫᱤᱡᱚᱯᱚᱫᱚ ᱦᱟᱸᱥᱫᱟ, ᱟᱠᱷᱲᱟ ᱨᱮᱱ ᱥᱩᱛᱨᱮᱫ ᱜᱚᱢᱠᱮ᱾ ᱫᱤᱡᱚᱯᱚᱫᱚ ᱦᱟᱸᱥᱫᱟ ᱜᱚᱢᱠᱮ ᱢᱮᱱᱟᱢᱟ? ᱤᱭᱟᱹ ᱜᱚᱱᱰᱚᱜᱳᱞ ᱟᱠᱟᱱ ᱛᱟᱭᱟ ᱱᱤᱛᱚᱜ ᱦᱟᱸᱜ ᱱᱮᱴ, ᱟᱵᱚ ᱨᱮᱱ ᱥᱚᱧᱪᱟᱞᱚᱠᱟᱜ᱾ ᱫᱤᱡᱚᱯᱚᱫᱚ ᱵᱟᱹᱵᱩ ᱵᱟᱹᱱᱩᱜ ᱠᱟᱫᱮᱭᱟ ᱵᱳᱫᱷᱚᱭ᱾ ᱟᱪᱪᱷᱟ, ᱡᱟᱦᱟᱸᱭ ᱨᱮᱦᱚᱸ ᱢᱤᱫ ᱜᱷᱟᱹᱲᱤ ᱨᱮᱦᱚᱸ ᱵᱚᱱ ᱪᱟᱞᱟᱣᱟ᱾ ᱟᱢᱜᱮ ᱢᱟ, ᱟᱢᱜᱮ ᱥᱟᱵ ᱦᱟᱛᱟᱲ ᱢᱮ ᱠᱟᱹᱡ᱾ ᱥᱟᱹᱨᱤᱨᱟᱢ ᱜᱚᱢᱠᱮ, ᱟᱢᱜᱮ ᱥᱟᱵ ᱦᱟᱛᱟᱲ ᱢᱮ ᱠᱟᱹᱡ᱾ ᱤᱧ ᱴᱷᱮᱱ ᱫᱚ ᱵᱟᱹᱱᱩᱜ ᱫᱚ᱾ ᱚ, ᱟᱢ ᱴᱷᱮᱱ ᱫᱚ ᱚᱱᱟ ᱤᱭᱟᱹ ᱵᱟᱹᱱᱩᱜᱼᱟ, ᱨᱮᱡᱤᱥᱴ ᱵᱟᱹᱱᱩᱜᱼᱟ? ᱚᱠᱚᱭ ᱴᱷᱮᱱ ᱟᱨ ᱢᱮᱱᱟᱜᱼᱟ? ᱪᱮᱫ ᱪᱤᱠᱟᱹᱭᱮᱱᱟ? ᱫᱤᱡᱚᱯᱚᱫᱚ ᱵᱳᱭᱫᱚ ᱵᱟᱹᱵᱩ ᱵᱟᱹᱱᱩᱜ ᱫᱚ, ᱠᱟᱹᱡ ᱧᱮᱞ ᱥᱚᱡᱷᱮ ᱛᱟᱵᱚᱱ ᱢᱮ᱾ ᱚᱦᱚ, ᱚᱰᱚᱠ ᱮᱱᱟᱭ? ᱵᱟᱹᱱᱩᱜ ᱠᱟᱫᱮᱭᱟ᱾ ᱟᱪᱪᱷᱟ᱾ ᱤᱧ ᱴᱷᱮᱱ ᱚᱱᱟ ᱯᱨᱤᱱᱴ ᱟᱣᱩᱴ ᱢᱟ ᱵᱟᱹᱱᱩᱜᱼᱟ, ᱞᱤᱥᱴ ᱫᱚ᱾ ᱛᱤᱱᱟᱹᱜ ᱥᱟᱺᱜᱤᱧ ᱦᱩᱭᱱᱟ? ᱟᱪᱪᱷᱟ, ᱟᱵᱚᱨᱮᱱ ᱤᱭᱟᱹ ᱵᱚᱞᱚ ᱟᱠᱟᱱᱟ ᱛᱚ ᱵᱟᱝ? ᱥᱩᱨᱡᱚ ᱢᱩᱨᱢᱩ ᱜᱚᱢᱠᱮ᱾ ᱦᱮᱸ ᱵᱟᱹᱵᱩ, ᱢᱮᱱᱮᱫ ᱟᱹᱧ, ᱥᱩᱨᱡᱚ ᱢᱩᱨᱢᱩ ᱜᱚᱢᱠᱮ ᱛᱤᱠᱤᱱ ᱴᱷᱮᱱ ᱠᱷᱚᱱ ᱦᱩᱭᱩᱜᱼᱟ᱾ ᱟᱪᱪᱷᱟ, ᱯᱟᱨᱥᱮᱛ ᱜᱚᱢᱠᱮ ᱵᱚᱞᱚ ᱟᱠᱟᱱ ᱛᱟᱵᱚᱱᱟ ᱛᱚ? ᱥᱩᱠᱫᱮᱵ ᱵᱟᱹᱵᱩ ᱢᱮᱱᱟᱭᱟ? ᱥᱟᱹᱨᱤ ᱫᱷᱚᱨᱚᱢ ᱜᱚᱢᱠᱮ? ᱦᱮᱞᱳ? ᱥᱟᱹᱨᱤ ᱫᱷᱚᱨᱚᱢ ᱜᱚᱢᱠᱮ? ᱚᱱᱚᱬᱦᱮ ᱞᱟᱹᱭ ᱠᱟᱱᱟ᱾ ᱥᱩᱨᱡᱚ ᱢᱩᱨᱢᱩ᱾ ᱦᱮᱸ? ᱥᱩᱨᱡᱚ ᱢᱩᱨᱢᱩ᱾ ᱴᱷᱮᱱᱴᱟ ᱢᱩᱨᱢᱩ ᱜᱚᱢᱠᱮ ᱞᱟᱹᱭ ᱟᱠᱟᱫ ᱛᱟᱵᱚᱱᱟ, ᱴᱷᱮᱱᱴᱟ ᱢᱩᱨᱢᱩ ᱜᱚᱢᱠᱮ᱾ ᱛᱤᱨᱭᱳ ᱵᱟᱱᱟᱢ ᱨᱮᱜᱽᱲᱟ ᱴᱟᱢᱟᱠ ᱥᱟᱰᱮ ᱠᱟᱱᱟ ᱜᱷᱩᱲᱤ᱾ ᱱᱟᱱᱟ ᱦᱩᱱᱟᱹᱨ ᱞᱩᱝᱜᱤ ᱯᱟᱹᱧᱪᱤ ᱟᱹᱠᱷᱨᱤᱧᱚᱜ ᱠᱟᱱ ᱯᱩᱛᱷᱤ, ᱞᱟᱹᱴᱩ ᱞᱟᱹᱴᱩ ᱦᱚᱲ ᱠᱚᱣᱟᱜ ᱟᱸᱡᱚᱢᱚᱜᱼᱟ ᱛᱷᱩᱛᱤ᱾ ᱯᱷᱩᱞ ᱠᱩᱲᱤ ᱠᱤᱱ ᱦᱮᱡ ᱟᱠᱟᱱ ᱧᱮᱧᱮᱞ ᱥᱤᱞᱫᱟᱹ ᱯᱟᱛᱟ, ᱞᱮᱸᱜᱟ ᱛᱤᱨᱮ ᱮᱱᱰᱨᱚᱭᱮᱰ, ᱡᱚᱡᱚᱢ ᱛᱤᱨᱮ ᱪᱷᱟᱛᱟ᱾ ᱱᱚᱝᱠᱟ ᱜᱮ ᱟᱹᱰᱤ ᱟᱹᱰᱤ ᱥᱟᱜᱟᱞ ᱵᱚᱱ ᱛᱟᱭᱚᱢ ᱯᱤᱲᱦᱤ ᱥᱟᱱᱛᱟᱲ ᱡᱟᱱᱟᱢ ᱟᱫᱚᱜ ᱠᱟᱱᱟ᱾ ᱢᱤᱭᱩᱴ ᱮᱱᱟ ᱥᱩᱨᱡᱚ ᱵᱟᱹᱵᱩ, ᱢᱤᱭᱩᱴ ᱟᱠᱟᱱ ᱛᱟᱢᱟ᱾ ᱚᱱᱚᱬᱦᱮ ᱫᱚ ᱪᱟᱵᱟ ᱟᱠᱟᱱ ᱛᱤᱧᱟᱹ ᱜᱚᱢᱠᱮ᱾ ᱴᱷᱤᱠ ᱜᱮᱭᱟ, ᱟᱹᱰᱤ ᱱᱟᱯᱟᱭ, ᱟᱹᱰᱤ ᱢᱚᱡᱽ ᱮᱢ ᱚᱞ ᱟᱠᱟᱫᱟ᱾ ᱯᱟᱴᱟᱵᱤᱸᱫᱟᱹ ᱯᱚᱨᱚᱵᱽ ᱫᱚ ᱱᱚᱣᱟ ᱟᱠᱷᱲᱟ ᱵᱷᱤᱛᱨᱤ ᱥᱮᱫ ᱜᱮᱢ ᱥᱮᱴᱮᱨ ᱦᱚᱪᱚ ᱠᱟᱫᱟ, ᱚᱸᱰᱮ ᱚᱱᱟ ᱨᱮᱭᱟᱜ ᱪᱤᱛᱟᱹᱨ ᱫᱚᱢ ᱡᱷᱟᱞᱠᱟᱣ ᱥᱟᱹᱨᱤ ᱦᱚᱪᱚ ᱠᱟᱫᱟ᱾ ᱟᱹᱰᱤ ᱱᱟᱯᱟᱭ ᱜᱟᱵᱟᱱ, ᱱᱟᱯᱟᱭᱮᱢ ᱯᱟᱲᱦᱟᱣ ᱟᱠᱟᱫᱟ᱾ ᱫᱟᱨᱟᱭ ᱠᱟᱱ ᱫᱤᱱ ᱨᱮᱦᱚᱸ ᱱᱮᱣᱛᱟ ᱱᱮᱦᱚᱨ ᱟᱨᱫᱟᱥ ᱛᱟᱦᱮᱸᱭᱮᱱᱟ, ᱟᱠᱷᱲᱟ ᱨᱮᱢ ᱥᱮᱞᱮᱫᱚᱜᱼᱟ᱾ ᱱᱤᱛᱚᱜ ᱫᱚᱧ ᱦᱚᱦᱚᱣᱟᱭᱟ ᱯᱩᱨᱩᱞᱤᱭᱟᱹ ᱠᱷᱚᱱ ᱜᱮ ᱢᱟᱱᱚᱛᱟᱱ ᱥᱟᱜᱮᱱ ᱦᱟᱸᱥᱫᱟ᱾ ᱱᱩᱭ ᱫᱚ ᱵᱳᱨᱳ ᱯᱩᱨᱩᱞᱤᱭᱟᱹ ᱠᱷᱚᱱᱮ ᱦᱤᱡᱩᱜᱼᱟ᱾ ᱢᱟᱱᱚᱛᱟᱱ ᱥᱟᱜᱮᱱ ᱦᱟᱸᱥᱫᱟ ᱫᱚ ᱵᱟᱝ, ᱥᱟᱜᱮᱱ ᱦᱮᱢᱵᱨᱚᱢ᱾ ᱢᱟᱱᱚᱛᱟᱱ ᱥᱟᱜᱮᱱ ᱦᱮᱢᱵᱨᱚᱢ, ᱱᱩᱭ ᱫᱚ ᱯᱩᱨᱩᱞᱤᱭᱟᱹ ᱵᱳᱨᱳ᱾ ᱡᱚᱦᱟᱨ ᱜᱮ ᱜᱚᱢᱠᱮ, ᱤᱧᱟᱹᱜ ᱧᱩᱛᱩᱢ ᱥᱟᱜᱮᱱ ᱦᱮᱢᱵᱨᱚᱢ᱾ ᱦᱮᱸ, ᱴᱷᱤᱠ ᱜᱮᱭᱟ᱾ 26 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱮᱦᱮᱧ ᱥᱮᱴᱮᱨ ᱟᱠᱟᱱ ᱥᱟᱱᱟᱢ ᱢᱟᱱᱚᱛᱟᱱ ᱢᱟᱱᱚᱛᱤᱭᱟᱹ ᱠᱚ ᱤᱧᱟᱹᱜ ᱢᱟᱱᱚᱛ ᱡᱚᱦᱟᱨ᱾ ᱤᱧᱟᱹᱜ ᱚᱞ ᱚᱱᱚᱬᱦᱮ ᱢᱤᱫᱴᱮᱱᱤᱧ ᱞᱟᱹᱭ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱱᱟᱦᱟᱜ᱾ ᱟᱞᱮ ᱠᱩᱞᱦᱤ ᱢᱩᱪᱟᱹᱫ ᱢᱳᱲ ᱨᱮ ᱢᱮᱱᱟᱜ ᱢᱤᱫᱴᱟᱝ ᱜᱮ ᱫᱚᱠᱟᱱ᱾ ᱫᱚᱠᱟᱱ ᱢᱟᱹᱞᱤᱠ ᱦᱤᱡᱩᱜ ᱵᱷᱳᱨ ᱨᱮ ᱟᱠᱟ ᱠᱟᱛᱟᱭᱟᱭ ᱥᱟᱢᱟᱱ᱾ ᱜᱤᱫᱟᱹᱨ ᱵᱟᱣᱞᱤ, ᱪᱚᱠᱚᱡ ᱪᱚᱠᱞᱮᱴ, ᱢᱮᱱᱟᱜ ᱛᱟᱯᱟᱜ ᱪᱟᱱᱟᱪᱩᱨ, ᱦᱟᱲᱟᱢ ᱠᱚᱣᱟᱜ ᱪᱚᱴᱟ ᱥᱤᱜᱟᱨᱮᱴ ᱥᱟᱶᱛᱮ ᱧᱟᱢᱚᱜ ᱛᱷᱟᱢᱟᱠᱩᱨ᱾ ᱥᱮᱢᱯᱩ ᱥᱟᱵᱟᱱ, ᱵᱩᱞᱩᱝ ᱥᱩᱱᱩᱢ, ᱪᱟᱣᱞᱮ ᱟᱛᱟ ᱠᱷᱟᱹᱡᱟᱹᱲᱤ, ᱨᱮᱫ ᱟᱠᱚᱣᱟᱭ ᱪᱟᱯᱚ ᱛᱩᱱᱩᱢ, ᱯᱟᱱ ᱠᱚᱯᱮ ᱥᱩᱯᱟᱹᱲᱤ᱾ ᱞᱚᱞᱚ ᱞᱚᱞᱚᱭ ᱛᱮᱭᱟᱨ ᱠᱟᱜᱼᱟ ᱥᱩᱱᱩᱢ ᱚᱣᱟᱨ ᱪᱚᱯ, ᱧᱮᱞᱛᱮ ᱢᱚᱱᱮ ᱞᱚᱵᱷᱟᱣ ᱜᱚᱫᱚᱜᱼᱟ, ᱡᱚᱢ ᱨᱮᱦᱚᱸ ᱟᱹᱰᱤ ᱴᱚᱯ᱾ ᱠᱩᱞᱦᱤ ᱢᱩᱪᱟᱹᱫ ᱥᱟᱫᱷᱮᱨ ᱫᱚᱠᱟᱱ᱾ ᱜᱚᱢᱠᱮ ᱠᱚ ᱪᱩᱨᱩᱡ ᱛᱚᱨᱟᱭᱟᱠᱚ ᱪᱟ ᱢᱤᱫ ᱛᱮ, ᱱᱟᱥᱮᱱᱟᱜ ᱡᱤᱨᱟᱹᱜ ᱟᱠᱚ᱾ ᱦᱟᱛᱟᱣᱟᱠᱚ ᱫᱟᱹᱞ ᱥᱳᱣᱟᱵᱤᱱ, ᱥᱩᱱᱩᱢ ᱵᱩᱞᱩᱝ ᱯᱮᱯᱟᱨ, ᱦᱟᱱᱛᱮ ᱱᱟᱛᱮ ᱟᱯᱟᱱ ᱟᱹᱯᱤᱱ᱾ ᱢᱤᱰ ᱰᱮ ᱢᱤᱞ ᱮᱠᱟᱞ ᱜᱮ ᱞᱟᱹᱠᱛᱤ᱾ ᱢᱩᱪᱟᱹᱫ ᱟᱠᱟᱱᱟ᱾ ᱟᱹᱰᱤ ᱱᱟᱯᱟᱭ ᱜᱮ ᱦᱳᱭ ᱜᱚᱢᱠᱮ᱾ ᱦᱩᱭᱱᱟ᱾ ᱦᱮᱸ, ᱱᱟᱯᱟᱭ ᱜᱮ ᱦᱩᱭ ᱟᱠᱟᱱᱟ᱾ ᱮᱱᱠᱷᱟᱱ ᱢᱩᱪᱟᱹᱫ ᱥᱮᱫ ᱛᱚᱯᱟᱜ ᱛᱚᱯᱟᱜ ᱟᱸᱡᱚᱢᱮᱱ ᱠᱷᱟᱹᱛᱤᱨ, ᱛᱚᱵᱮ ᱛᱮᱞᱮ ᱵᱷᱟᱡᱟ ᱢᱮᱞᱮ ᱵᱟ ᱪᱚᱯ ᱠᱚᱢ ᱵᱷᱟᱡᱟ ᱵᱷᱟᱡᱤ ᱦᱚᱪᱚ ᱠᱮᱫ ᱞᱮ ᱠᱚᱣᱟ ᱠᱚ᱾ ᱟᱹᱰᱤ ᱱᱟᱯᱟᱭ ᱦᱩᱭ ᱟᱠᱟᱱᱟ, ᱡᱚᱡᱚᱢ ᱜᱮ ᱵᱩᱡᱷᱟᱹᱣ ᱮᱱᱟ, ᱩᱞᱤ ᱫᱟᱜ ᱠᱚᱢ ᱩᱰᱩᱠ ᱦᱚᱪᱚ ᱠᱮᱫ ᱞᱮᱭᱟ, ᱟᱹᱰᱤ ᱢᱚᱡᱽ ᱦᱩᱭ ᱟᱠᱟᱱᱟ, ᱱᱟᱯᱟᱭ ᱜᱟᱵᱟᱱ᱾ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱱᱚᱜᱼᱚ ᱱᱚᱝᱠᱟᱱ ᱚᱱᱚᱬᱦᱮ ᱠᱚ ᱜᱟᱞᱟᱝ ᱜᱟᱵᱟᱱ ᱠᱟᱛᱮ ᱱᱚᱣᱟ ᱟᱠᱷᱲᱟ ᱛᱮᱢ ᱥᱚᱦᱚᱨ ᱥᱮᱴᱮᱨᱚᱜᱼᱟ᱾ ᱱᱮᱣᱛᱟ ᱱᱮᱦᱚᱨ ᱟᱨᱫᱟᱥ ᱛᱟᱦᱮᱸᱭᱮᱱᱟ᱾ ᱟᱨ ᱟᱠᱷᱲᱟ ᱨᱮᱭᱟᱜ ᱢᱩᱪᱟᱹᱫ ᱥᱮᱫ ᱵᱚᱱ ᱥᱮᱴᱮᱨ ᱜᱚᱫ ᱟᱠᱟᱱᱟ᱾ ᱱᱤᱛᱚᱜ ᱫᱚ ᱡᱟᱦᱟᱸᱭ ᱠᱚᱠᱚ ᱮᱛᱚᱢ ᱮᱯᱲᱮ ᱦᱚᱴᱚ ᱟᱠᱟᱱ ᱫᱚ ᱮᱱᱟᱝ ᱵᱟᱵᱚᱱ ᱧᱟᱢ ᱞᱮᱫ ᱠᱚᱣᱟ, ᱩᱱᱠᱩ ᱢᱤᱫ ᱪᱷᱚᱴᱤᱧ ᱦᱚᱦᱚ ᱟᱠᱚᱣᱟ᱾ ᱱᱤᱛᱚᱜ ᱫᱚᱧ ᱦᱚᱦᱚᱣᱟᱭᱟ, ᱮᱱᱟᱝ ᱨᱮ ᱵᱟᱭ ᱥᱮᱴᱮᱨ ᱫᱟᱲᱮ ᱠᱟᱣᱫᱟ, ᱵᱟᱭ ᱛᱟᱦᱮᱸ ᱠᱟᱱᱟ, ᱱᱤᱛᱚᱜ ᱠᱚ ᱥᱮᱴᱮᱨ ᱵᱚᱞᱚ ᱟᱠᱟᱱ ᱠᱷᱟᱱ, ᱢᱟᱱᱚᱛᱟᱱ ᱠᱤᱥᱠᱤᱱᱫᱷᱟ ᱢᱩᱨᱢᱩ, ᱪᱤᱯᱤᱰᱤ ᱵᱟᱸᱫᱣᱟᱱ, ᱠᱤᱥᱠᱤᱱᱫᱷᱟ ᱢᱩᱨᱢᱩ, ᱡᱩᱫᱤ ᱜᱟᱛᱮ ᱢᱮᱥᱟ ᱫᱟᱲᱮᱭᱟᱠᱟᱫ ᱠᱷᱟᱱ, ᱫᱮᱞᱟ ᱟᱠᱷᱲᱟ ᱥᱮᱫ ᱜᱮ ᱟᱢᱟᱜ ᱚᱱᱚᱬᱦᱮ ᱵᱟᱦᱟ ᱰᱟᱹᱨᱤ ᱠᱟᱛᱮᱢ ᱵᱚᱞᱚ ᱦᱤᱡᱩᱜᱼᱟ᱾ ᱛᱩᱨᱟᱹ ᱚᱞ ᱯᱟᱲᱦᱟᱣ ᱟᱠᱷᱲᱟ ᱨᱮ ᱢᱤᱫ ᱤᱧ ᱵᱷᱟᱜᱮ ᱵᱟᱝ ᱟᱸᱡᱚᱢᱚᱜ ᱠᱟᱱᱟ ᱜᱚᱢᱠᱮ᱾ ᱠᱤᱥᱠᱤᱱᱫᱟ ᱢᱩᱨᱢᱩ, ᱛᱚᱯᱟᱜ ᱛᱚᱯᱟᱜ ᱟᱸᱡᱚᱢᱚᱜ ᱠᱟᱱ ᱛᱟᱢᱟ, ᱦᱟᱱᱛᱮ ᱱᱟᱛᱮ ᱠᱟᱛᱮ ᱧᱮᱞ ᱢᱮ ᱡᱩᱫᱤ ᱜᱟᱱᱚᱜ ᱠᱷᱟᱱ᱾ ᱚᱞ ᱠᱟᱛᱮ ᱨᱟᱹᱥᱠᱟᱹ ᱨᱚᱢᱚᱡᱽ ᱛᱮ ᱯᱩᱨᱟᱹ ᱡᱤᱣᱤ ᱡᱟᱜᱟᱛ ᱛᱮ ᱚᱱᱮ ᱥᱮᱨᱮᱧ ᱢᱚᱱᱮ ᱵᱤᱜᱷᱟᱹᱜ ᱫᱷᱟᱹᱵᱤᱡ ᱪᱷᱩᱴᱟᱹᱣ ᱠᱚ ᱪᱮᱫ ᱨᱟᱥᱛᱟ ᱪᱚᱝ ᱛᱷᱟᱱ ᱨᱮ ᱧᱤᱫᱟᱹ ᱡᱚᱦᱟᱨ᱾ ᱦᱮᱸ, ᱢᱩᱪᱟᱹᱫ ᱟᱠᱟᱱᱟ ᱠᱤᱥᱠᱤᱱᱫᱟ ᱢᱩᱨᱢᱩ᱾ ᱚᱱᱚᱬᱦᱮ ᱢᱩᱪᱟᱹᱫ ᱮᱱ ᱛᱟᱢᱟ ᱛᱚ? ᱡᱚᱦᱟᱨ ᱜᱮ ᱠᱤᱥᱠᱤᱱᱫᱟ ᱢᱩᱨᱢᱩ ᱜᱚᱢᱠᱮ, ᱟᱢᱟᱜ ᱧᱤᱫᱟᱹ ᱯᱟᱛᱟ ᱚᱱᱚᱬᱦᱮ ᱫᱚ, ᱟᱢᱟᱜ ᱧᱤᱫᱟᱹ ᱯᱟᱛᱟ ᱟᱫᱚ ᱱᱚᱜᱼᱚᱭ ᱢᱩᱪᱟᱹᱫ ᱚᱱᱚᱬᱦᱮ ᱫᱚ, ᱱᱩᱭ ᱡᱮ, ᱟᱪᱪᱷᱟ᱾ ᱧᱤᱫᱟᱹ ᱯᱟᱛᱟ ᱚᱱᱚᱬᱦᱮ ᱫᱚ ᱵᱟᱞᱮ ᱟᱸᱡᱚᱢ ᱫᱟᱲᱮᱭᱟᱫᱟ᱾ ᱮᱱᱠᱷᱟᱱ ᱟᱞᱮ ᱫᱚ ᱱᱤᱛᱚᱜ ᱫᱚᱞᱮ ᱯᱩᱨᱩᱫᱷᱩᱞ ᱟᱠᱟᱱᱟ᱾ ᱧᱤᱫᱟᱹ ᱯᱟᱛᱟ ᱧᱮᱞ ᱧᱮᱞ ᱛᱮᱫᱚᱞᱮ ᱦᱟᱨᱟ ᱵᱩᱨᱩ ᱟᱠᱟᱱᱟ, ᱧᱮᱞ ᱟᱠᱟᱫᱟᱞᱮ, ᱠᱤᱱᱛᱩ ᱟᱢᱟᱜ ᱚᱱᱚᱬᱦᱮ ᱫᱚ ᱵᱟᱞᱮ ᱟᱸᱡᱚᱢ ᱫᱟᱲᱮᱭᱟᱫᱟ, ᱟᱹᱰᱤ ᱢᱚᱞᱚᱝ ᱵᱟᱹᱲᱤᱡ ᱟᱞᱮᱭᱟᱜ ᱜᱮ ᱦᱚᱭᱛᱚ᱾ ᱡᱟᱭᱦᱳᱠ, ᱱᱚᱝᱠᱟ ᱜᱮ ᱦᱤᱡᱩᱜ ᱛᱟᱵᱚᱱ ᱢᱮ, ᱟᱨ ᱫᱟᱨᱟᱭ ᱠᱟᱱ ᱫᱤᱱ ᱨᱮᱦᱚᱸ ᱱᱚᱝᱠᱟᱱ ᱚᱱᱚᱬᱦᱮ ᱠᱚ ᱟᱛᱮ ᱜᱮ ᱟᱠᱷᱲᱟ ᱯᱟᱦᱴᱟ ᱠᱷᱚᱱᱟᱜ ᱱᱮᱣᱛᱟ ᱱᱮᱦᱚᱨ ᱟᱨᱫᱟᱥ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱦᱚᱦᱚᱣᱟᱭᱟ ᱱᱤᱨᱚᱧᱡᱚᱱ ᱠᱤᱥᱠᱩ ᱜᱚᱢᱠᱮ, ᱱᱩᱭ ᱫᱚ ᱡᱷᱟᱲᱜᱨᱟᱢ ᱠᱷᱚᱱᱮ ᱦᱤᱡᱩᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱤᱧ ᱫᱚ ᱨᱩᱣᱟᱹᱲ ᱥᱮᱱᱚᱜ ᱥᱟᱱᱟᱧ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱮ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱮᱢ ᱵᱚᱞᱚᱱ ᱛᱟᱵᱚᱱᱟ᱾ ᱡᱚᱦᱟᱨ ᱜᱮ, ᱥᱟᱹᱜᱩᱱ ᱥᱤᱸᱜᱟᱹᱲ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 26 ᱨᱮᱱᱟᱜ ᱡᱟᱦᱟᱸ ᱯᱟᱲᱦᱟᱣ ᱟᱠᱷᱲᱟ, ᱱᱚᱣᱟ ᱨᱮ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱟᱠᱷᱲᱟ ᱪᱟᱪᱞᱟᱣᱤᱡ ᱟᱨ ᱡᱟᱦᱟᱸᱭ ᱠᱚ ᱠᱚ ᱥᱮᱞᱮᱫ ᱟᱠᱟᱱ ᱟᱨ ᱠᱚ ᱟᱸᱡᱚᱢᱮᱫ ᱠᱟᱱ, ᱟᱛᱮᱱᱮᱫ ᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ ᱪᱟᱞ ᱠᱟᱛᱮᱫ ᱤᱧᱟᱹᱜ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱤᱧᱟᱹᱜ ᱚᱱᱚᱬᱦᱮ ᱨᱮᱱᱟᱜ ᱧᱩᱛᱩᱢ, ᱤᱧ ᱫᱚ ᱨᱩᱣᱟᱹᱲ ᱥᱮᱱᱚᱜ ᱥᱟᱱᱟᱧ᱾ ᱤᱧ ᱫᱚ ᱨᱩᱣᱟᱹᱲ ᱥᱮᱱᱚᱜ ᱥᱟᱱᱟᱧ᱾ ᱤᱧ ᱫᱚ ᱨᱩᱣᱟᱹᱲ ᱥᱮᱱᱚᱜ ᱥᱟᱱᱟᱧ, ᱡᱟᱦᱟᱸ ᱨᱮ ᱠᱩᱞᱦᱤ ᱫᱷᱩᱲᱤ ᱨᱮ ᱠᱚᱫᱚᱲ ᱦᱚᱲᱢᱚ ᱠᱷᱮᱞ ᱡᱚᱝ ᱠᱟᱱ, ᱵᱟᱞᱮ ᱟᱲᱟᱝ ᱛᱮᱠᱚ ᱪᱚᱦᱟᱱ ᱟᱠᱟᱫ, ᱟᱠᱚ ᱠᱩᱥᱤ ᱪᱮᱫ ᱪᱮᱦᱨᱟ ᱵᱟᱞᱤ ᱨᱮᱠᱚ ᱠᱷᱮᱞ, ᱵᱟᱞᱤ ᱛᱮᱜᱮ ᱵᱮᱱᱟᱣ ᱟᱠᱚ ᱟᱹᱪᱤᱨ ᱯᱟᱹᱪᱤᱨ ᱚᱲᱟᱜ᱾ ᱠᱩᱲᱤ ᱜᱤᱫᱽᱨᱟᱹ ᱫᱚ ᱚᱲᱟᱜ ᱠᱟᱹᱢᱤ, ᱫᱟᱠᱟ ᱩᱛᱩ ᱤᱥᱤᱱ ᱨᱮ ᱟᱹᱰᱤ ᱜᱮ ᱦᱚᱨᱚᱵᱚᱨᱚ᱾ ᱟᱲᱟᱜ ᱥᱤᱫ ᱠᱟᱛᱮ ᱠᱷᱟᱯᱨᱟ ᱨᱮ ᱟᱹᱪᱷᱤᱢ ᱟᱛᱮ ᱠᱚ ᱠᱚᱦᱨᱟᱭ᱾ ᱠᱚᱲᱟ ᱜᱤᱫᱽᱨᱟᱹ ᱠᱚᱫᱚ ᱢᱤᱦᱩ ᱢᱮᱨᱚᱢ ᱜᱩᱯᱤ, ᱥᱤᱭᱳᱜ ᱯᱟᱨᱦᱟ, ᱵᱟᱦᱨᱮ ᱠᱟᱹᱢᱤ ᱨᱮ ᱨᱚᱛᱚ᱾ ᱜᱷᱟᱱᱮᱠ ᱛᱮᱜᱮ ᱦᱟᱱᱟ ᱚᱲᱟᱜ ᱱᱟᱣᱟ ᱚᱲᱟᱜ, ᱯᱮᱲᱟ ᱠᱚ ᱡᱚᱲᱟᱣ, ᱥᱟᱠᱟᱢ ᱵᱟᱹᱦᱩ ᱡᱟᱶᱟᱭ ᱟᱛᱮ᱾ ᱤᱧ ᱫᱚ ᱨᱩᱣᱟᱹᱲ ᱥᱮᱱᱚᱜ ᱥᱟᱱᱟᱧ, ᱡᱟᱦᱟᱸ ᱨᱮ ᱦᱟᱥᱟ ᱠᱚ ᱢᱟᱜᱮᱫ, ᱫᱷᱤᱨᱤ ᱠᱚ ᱠᱩᱴᱟᱹᱢᱮᱫ, ᱫᱟᱨᱟᱝ ᱫᱟᱨᱟᱝ ᱥᱟᱹᱨᱫᱤ ᱥᱤᱛᱩᱝ ᱨᱮ, ᱜᱷᱟᱹᱲᱤᱡ ᱡᱤᱨᱟᱹᱣ ᱦᱮᱢᱟᱞ ᱵᱟᱹᱨᱩ ᱩᱢᱩᱞ ᱨᱮ᱾ ᱤᱧ ᱫᱚ ᱨᱩᱣᱟᱹᱲ ᱥᱮᱱᱚᱜ ᱥᱟᱱᱟᱧ᱾ ᱡᱷᱟᱢ ᱡᱷᱟᱢ ᱫᱟᱜ ᱨᱮᱦᱚᱸ ᱜᱷᱚᱸᱜᱚ ᱟᱛᱮ ᱜᱮ ᱛᱚᱞᱟ ᱠᱚ ᱨᱚᱦᱚᱭ ᱟᱸᱫᱳᱲ ᱠᱟᱛᱮ ᱥᱮᱨᱮᱧ ᱨᱟᱦᱟᱛᱮ᱾ ᱤᱧ ᱫᱚ ᱜᱮᱰᱮ ᱞᱮᱠᱟ ᱦᱮᱞᱠᱟᱣ ᱯᱟᱭᱨᱟᱜ ᱥᱟᱱᱟᱧ ᱦᱤᱪᱚᱞ ᱚᱱᱟ ᱵᱟᱸᱫᱷ ᱯᱩᱠᱷᱨᱤ ᱨᱮ, ᱡᱟᱦᱟᱸ ᱨᱮ ᱛᱩᱯᱩᱱ ᱜᱷᱟᱴ ᱠᱚ ᱟᱸᱫᱳᱲ ᱠᱟᱜᱼᱟ ᱟᱛᱳ ᱨᱮᱱ ᱛᱤᱨᱞᱟᱹ ᱢᱚᱱ ᱠᱩᱥᱤ ᱨᱚᱲ ᱟᱨ ᱞᱟᱸᱫᱟ ᱛᱮ᱾ ᱤᱧ ᱫᱚ ᱨᱩᱣᱟᱹᱲ ᱥᱮᱱᱚᱜ ᱥᱟᱱᱟᱧ ᱚᱱᱟ ᱱᱤᱥᱩᱱ ᱠᱤᱭᱟᱹ ᱡᱷᱟᱨᱱᱟ ᱛᱮ, ᱡᱟᱦᱟᱸ ᱨᱮ ᱢᱤᱨᱩ ᱢᱟᱹᱭᱟᱜ ᱢᱩᱞᱩᱡ ᱞᱟᱸᱫᱟ ᱛᱮ ᱢᱚᱱᱮ ᱫᱚᱭ ᱪᱷᱟᱸᱫᱟᱭ᱾ ᱤᱧ ᱫᱚ ᱨᱩᱣᱟᱹᱲ ᱥᱮᱱᱚᱜ ᱥᱟᱱᱟᱧ ᱡᱟᱦᱟᱸ ᱚᱨᱩᱱ ᱵᱚᱨᱩᱱ ᱵᱤᱨ ᱨᱮ ᱜᱩᱯᱤ ᱢᱟᱦᱟᱨᱟ ᱢᱩᱨᱩᱞᱤ ᱨᱟᱦᱟ, ᱡᱟᱦᱟᱸ ᱫᱚ ᱵᱤᱨ ᱜᱟᱡᱟᱲ ᱛᱟᱵ ᱠᱟᱛᱮ ᱠᱩᱸᱣᱟᱨᱤ ᱢᱚᱱᱮᱭ ᱟᱸᱜᱤᱨ᱾ ᱤᱧ ᱫᱚ ᱨᱩᱣᱟᱹᱲ ᱥᱮᱱᱚᱜ ᱥᱟᱱᱟᱧ ᱱᱤᱪᱷᱚᱨᱟ ᱫᱩᱞᱟᱹᱲᱤᱭᱟᱜ ᱮᱱᱮᱡ ᱟᱠᱷᱲᱟ ᱛᱮ, ᱡᱟᱦᱟᱸ ᱨᱮ ᱫᱩᱞᱟᱹᱲ ᱛᱮᱛᱟᱝ ᱛᱤᱨᱯᱤᱫᱚᱜᱼᱟ ᱮᱱᱮᱡ ᱥᱮᱨᱮᱧ ᱟᱠᱷᱲᱟ ᱨᱮ᱾ ᱤᱧ ᱫᱚ ᱨᱩᱣᱟᱹᱲ ᱥᱮᱱᱚᱜ ᱥᱟᱱᱟᱧ ᱡᱟᱦᱟᱸ ᱨᱮ ᱦᱳᱲᱳ ᱜᱮᱞᱮ ᱦᱤᱞᱟᱹᱜ ᱞᱟᱸᱫᱟᱭ ᱞᱮᱠᱟ, ᱯᱩᱸᱰ ᱜᱮ ᱯᱚᱨᱚᱭ ᱯᱚᱨᱚᱭ ᱠᱟᱥᱤ ᱜᱮᱞᱮ ᱜᱟᱹᱣᱡᱮᱫ, ᱵᱷᱩᱣᱟᱹᱝ ᱠᱟᱸᱥᱟ ᱟᱛᱮ ᱫᱟᱸᱥᱟᱭ ᱮᱱᱮᱡ ᱠᱚᱲᱟ ᱠᱚ ᱢᱚᱦᱰᱟ ᱟᱠᱟᱱ ᱮᱴᱟᱜ ᱟᱛᱳ ᱛᱮ᱾ ᱤᱧ ᱫᱚ ᱨᱩᱣᱟᱹᱲ ᱥᱮᱱᱚᱜ ᱥᱟᱱᱟᱧ ᱩᱱᱤ ᱴᱷᱮᱱ, ᱡᱟᱦᱟᱸᱭ ᱯᱳᱭᱞᱳ ᱧᱟᱯᱟᱢ ᱨᱮ ᱢᱚᱱᱮ ᱛᱤᱧᱮ ᱢᱩᱦᱱᱤ ᱞᱮᱫ ᱛᱤᱧ, ᱯᱟᱱᱛᱮ ᱠᱟᱛᱮ ᱛᱟᱲᱟᱢ ᱛᱤ ᱛᱮᱞᱤᱧ ᱥᱟᱯᱟᱵ ᱞᱮᱱ᱾ ᱤᱧ ᱫᱚ ᱨᱩᱣᱟᱹᱲ ᱥᱮᱱᱚᱜ ᱥᱟᱱᱟᱧ ᱡᱟᱱᱟᱢ ᱟᱛᱳ ᱵᱩᱠᱟᱹ ᱛᱚᱯᱟ ᱴᱷᱟᱶ ᱛᱮ, ᱡᱟᱦᱟᱸ ᱨᱮ ᱢᱮᱱᱟᱜ ᱟᱭᱳᱣᱟᱜ ᱥᱚᱦᱟᱜᱽ, ᱵᱟᱵᱟᱣᱟᱜ ᱫᱩᱞᱟᱹᱲ, ᱵᱚᱭᱦᱟ ᱵᱩᱦᱤᱱᱟᱜ ᱥᱤᱵᱤᱞ ᱥᱟᱹᱜᱟᱹᱭ, ᱟᱨ ᱢᱮᱱᱟᱜ ᱦᱤᱞᱤᱭᱟᱜ ᱞᱟᱸᱫᱟ ᱨᱚᱲ᱾ ᱦᱟᱱᱮ ᱛᱤᱥ ᱠᱷᱚᱱ ᱛᱟᱲᱟᱢ ᱛᱟᱲᱟᱢ ᱛᱮ ᱱᱤᱛᱚᱜ ᱵᱮᱲᱟᱭ ᱰᱩᱵᱩᱡ ᱮᱱ ᱨᱚᱦᱚᱲ ᱜᱟᱰᱟ ᱨᱮ᱾ ᱵᱟᱹᱧ ᱵᱟᱰᱟᱭᱟ ᱦᱚᱨ ᱢᱮᱱᱟᱜᱼᱟ ᱥᱮ ᱵᱟᱝ, ᱮᱱᱦᱚᱸ ᱨᱩᱣᱟᱹᱲ ᱥᱟᱱᱟᱧ, ᱨᱩᱣᱟᱹᱲ ᱥᱮᱱᱚᱜ ᱥᱟᱱᱟᱧ, ᱮᱠᱟᱞ ᱱᱟᱣᱟ ᱠᱟᱨᱛᱮ, ᱱᱟᱣᱟ ᱠᱟᱨᱛᱮ᱾ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱟᱹᱰᱤ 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 ᱥᱟᱨᱦᱟᱣ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱟᱹᱰᱤ ᱜᱚᱱᱚᱝᱟᱱ, ᱟᱹᱰᱤ ᱫᱟᱢᱟᱱ ᱥᱤᱨᱡᱚᱱ᱾ ᱦᱮᱸ, ᱥᱟᱹᱨᱤ ᱜᱮᱛᱚ ᱚᱱᱚᱬᱦᱤᱭᱟᱹ ᱥᱮ ᱠᱚᱵᱤ ᱠᱚᱣᱟᱜ ᱢᱚᱱᱮ ᱫᱚ ᱱᱚᱜᱼᱚ ᱱᱚᱝᱠᱟ ᱜᱮᱛᱚ ᱩᱰᱟᱹᱣ ᱢᱟᱞᱠᱟᱣ ᱟᱹᱪᱩᱨᱚᱜᱼᱟ᱾ ᱡᱟᱦᱟᱸ ᱨᱮ ᱵᱟᱝ ᱥᱮᱱᱚᱜᱼᱟ, ᱵᱟᱥᱛᱚᱵ ᱨᱮ ᱵᱟᱝ ᱜᱟᱱᱚᱜᱼᱟ, ᱚᱸᱰᱮ ᱦᱚᱸᱠᱚ ᱥᱮᱱᱚᱜᱼᱟ᱾ ᱱᱚᱜᱼᱚ ᱱᱚᱝᱠᱟᱱ ᱟᱹᱰᱤ ᱜᱚᱱᱚᱝᱟᱱ ᱩᱭᱦᱟᱹᱨ ᱵᱷᱟᱵᱽᱱᱟ ᱟᱛᱮ ᱜᱟᱞᱟᱝ ᱟᱠᱟᱫ, ᱜᱟᱵᱟᱱ ᱟᱠᱟᱫ ᱢᱤᱫᱴᱮᱱ ᱟᱹᱰᱤ ᱫᱟᱢᱟᱱ ᱚᱱᱚᱬᱦᱮ ᱟᱸᱡᱚᱢᱟᱫ ᱵᱚᱱᱟ, ᱤᱧ ᱫᱚ ᱨᱩᱣᱟᱹᱲ ᱥᱮᱱᱚᱜ ᱥᱟᱱᱟᱧ᱾ ᱟᱹᱰᱤ ᱟᱹᱰᱤ ᱱᱟᱯᱟᱭ ᱜᱟᱵᱟᱱ, ᱟᱹᱰᱤ ᱥᱚᱨᱮᱥ ᱜᱮ ᱦᱩᱭ ᱟᱠᱟᱱᱟ᱾ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨ ᱛᱟᱭᱚᱢ ᱫᱟᱨᱟᱢ ᱦᱚᱸ ᱱᱚᱝᱠᱟ ᱜᱮ ᱱᱚᱣᱟ ᱟᱠᱷᱲᱟ ᱨᱮ ᱥᱮᱴᱮᱨᱚᱜ ᱨᱮᱱᱟᱜ ᱱᱮᱣᱛᱟ ᱱᱮᱦᱚᱨ ᱟᱨᱫᱟᱥ ᱛᱟᱦᱮᱸᱭᱮᱱᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚ ᱟᱨ ᱢᱤᱫ ᱦᱚᱲᱮ ᱮᱛᱚᱢ ᱦᱚᱴᱚ ᱞᱮᱫᱮᱭᱟ ᱵᱚᱱ, ᱩᱱᱤ ᱢᱟᱱᱚᱛᱤᱭᱟᱹ ᱥᱤᱵᱟᱱᱤ ᱢᱩᱨᱢᱩ, ᱯᱩᱨᱩᱞᱤᱭᱟᱹ᱾ ᱡᱩᱫᱤ ᱜᱟᱛᱮ ᱢᱮᱥᱟ ᱫᱟᱲᱮ ᱟᱠᱟᱣᱟᱫ ᱠᱷᱟᱱᱮᱢ, ᱢᱟᱱᱚᱛᱤᱭᱟᱹ ᱥᱤᱵᱟᱱᱤ ᱢᱩᱨᱢᱩ, ᱫᱮ ᱮᱱᱠᱷᱟᱱ ᱟᱠᱷᱲᱟ ᱥᱮᱫ ᱜᱮ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮᱢ ᱵᱚᱞᱚ ᱦᱤᱡᱩᱜ ᱛᱟᱵᱚᱱᱟ᱾ ᱚᱱᱚᱬᱦᱮ ᱨᱮᱭᱟᱜ ᱧᱩᱛᱩᱢ ᱛᱤᱠᱤᱱ ᱵᱮᱲᱟ᱾ ᱱᱩᱭ ᱠᱤ ᱜᱟᱛᱮ ᱢᱮᱥᱟ ᱢᱮᱱᱟᱭᱟ? ᱮᱱᱟᱝ ᱮ ᱛᱟᱦᱮᱸ ᱠᱟᱱ ᱛᱟᱦᱮᱸᱫ, ᱱᱤᱛᱚᱜ ᱫᱚ ᱵᱟᱹᱱᱩᱜ ᱮᱭᱟ᱾ ᱩᱰᱩᱠ ᱮᱱᱟᱭ᱾ ᱦᱳᱭ, ᱟᱫᱚ ᱱᱤᱛᱚᱜ ᱫᱚ ᱦᱚᱞᱟ ᱨᱮᱱ ᱟᱵᱚᱱ ᱩᱛᱛᱚᱨ ᱵᱚᱝᱜᱚ ᱨᱤᱱᱤᱡ ᱫᱤᱞᱤᱯ ᱠᱤᱥᱠᱩ ᱵᱟᱭ ᱜᱟᱛᱮ ᱢᱮᱥᱟ ᱫᱟᱲᱮ ᱠᱟᱣᱫᱟ᱾ ᱩᱱᱤ ᱟᱨ ᱩᱱᱤ ᱢᱮᱛᱟᱭ ᱢᱮ ᱟᱨ ᱦᱚᱦᱚᱣᱟᱭ ᱢᱮ᱾ ᱟᱨ ᱮᱱᱟᱝ ᱚᱠᱚᱭᱮ ᱞᱟᱹᱭᱮᱫ ᱛᱟᱦᱮᱸᱫ ᱫᱚ, ᱚᱠᱟ ᱨᱤᱱᱤᱡ ᱠᱷᱚᱲᱚᱜᱽᱯᱩᱨ ᱨᱤᱱᱤᱡ ᱩᱱᱤ ᱛᱚ, ᱩᱱᱤᱭᱟᱜ ᱧᱩᱛᱩᱢ ᱪᱤᱠᱟᱹᱛᱮᱢ ᱵᱟᱲᱟᱭᱟ? ᱩᱱᱤ ᱫᱚ ᱢᱚᱝᱜᱚᱞ ᱢᱩᱨᱢᱩ ᱥᱮ ᱪᱤᱞᱤ ᱦᱳᱭ, ᱠᱟᱱᱟ? ᱚᱱᱠᱟᱛᱮ ᱚᱠᱚᱭ ᱠᱷᱚᱲᱚᱜᱽᱯᱩᱨ ᱥᱮ ᱩᱱᱤ ᱦᱚᱸ ᱟᱪᱪᱷᱟ, ᱴᱷᱤᱠ ᱜᱮᱭᱟ᱾ ᱦᱚᱦᱚᱭᱟᱹᱧ, ᱢᱟᱲᱟᱝ ᱫᱤᱞᱤᱯ ᱵᱟᱹᱵᱩᱧ ᱦᱚᱦᱚᱣᱟᱭ ᱜᱮ᱾ ᱦᱮᱸ, ᱫᱤᱞᱤᱯ ᱵᱟᱹᱵᱩ, ᱦᱳᱭ, ᱦᱳᱭ᱾ ᱟᱪᱪᱷᱟ, ᱟᱨ ᱢᱟᱱᱚᱛᱤᱭᱟᱹ ᱥᱤᱵᱟᱱᱤ ᱢᱩᱨᱢᱩ ᱛᱚ ᱵᱟᱭ ᱧᱮᱞᱚᱜ ᱠᱟᱱᱟ, ᱯᱟᱥᱮᱡ ᱟᱫᱚ ᱵᱟᱹᱱᱩᱜ ᱮᱭᱟ᱾ ᱛᱮᱦᱮᱧ ᱞᱮᱠᱟ ᱡᱟᱦᱟᱸᱭ ᱯᱨᱳᱜᱨᱟᱢ ᱨᱮᱠᱚ ᱛᱟᱦᱮᱸ ᱠᱟᱱ, ᱛᱮᱦᱮᱧᱟᱜ ᱟᱠᱷᱲᱟ ᱨᱮ ᱡᱟᱦᱟᱸᱭ ᱥᱮᱞᱮᱫᱚᱜ ᱨᱮᱱᱟᱜ ᱠᱟᱛᱷᱟ, ᱩᱱᱠᱩ ᱫᱚ ᱩᱱᱤ ᱢᱤᱫ ᱦᱚᱲ ᱵᱮᱜᱚᱨ ᱡᱚᱛᱚ ᱜᱮᱠᱚ ᱥᱮᱞᱮᱫ ᱞᱮᱱᱟ᱾ ᱟᱨ ᱠᱷᱟᱱ ᱫᱚ ᱟᱫᱚ ᱟᱠᱷᱲᱟ ᱫᱚ ᱢᱩᱪᱟᱹᱫ ᱥᱮᱫ ᱜᱮᱵᱚᱱ ᱥᱮᱴᱮᱨ ᱜᱚᱫ ᱟᱠᱟᱱᱟ᱾ ᱟᱫᱚ ᱦᱚᱞᱟᱱ ᱠᱚ ᱢᱤᱫ ᱵᱟᱨ ᱵᱚᱱ ᱮᱛᱚᱢ ᱮᱯᱲᱮ ᱦᱚᱴᱚ ᱞᱮᱫ ᱠᱚᱣᱟ ᱥᱮ ᱦᱚᱞᱟ ᱵᱟᱝ ᱠᱚ ᱥᱮᱴᱮᱨ ᱫᱟᱲᱮᱭᱟᱜ ᱛᱟᱦᱮᱸ ᱠᱟᱱᱟ᱾ ᱟᱫᱚ ᱩᱱᱠᱩ ᱢᱩᱫᱽᱨᱮ ᱢᱤᱫ ᱦᱚᱲᱟᱜ ᱧᱩᱛᱩᱢ ᱜᱤᱧ ᱫᱤᱥᱟᱹᱭᱮᱫᱟ, ᱥᱟᱺᱜᱤᱧ ᱫᱤᱥᱚᱢ ᱢᱟᱞᱫᱟ ᱠᱷᱚᱱᱟᱜ ᱢᱟᱱᱚᱛ ᱛᱟᱢ᱾ ᱮᱥᱴᱤ ᱡᱩᱲᱩ ᱨᱮ ᱪᱟᱹᱠᱨᱤ ᱠᱟᱱ, ᱟᱹᱰᱤ ᱫᱷᱚᱪᱚᱨᱮᱢ ᱩᱫᱩᱜ ᱠᱟᱱ, ᱡᱟᱱᱟᱢ ᱫᱟᱨᱮ ᱦᱚᱸᱛᱟᱢ ᱜᱩᱛᱤ ᱠᱟᱹᱲᱢᱤᱢ ᱵᱮᱱᱟᱣ ᱠᱟᱱ᱾ ᱥᱟᱶᱛᱟ ᱞᱟᱹᱠᱛᱤ ᱵᱟᱹᱱᱩᱜ ᱛᱟᱢ, ᱱᱮᱛᱟ ᱢᱚᱱᱛᱨᱤ ᱵᱚᱸᱜᱟ ᱵᱩᱨᱩ ᱛᱟᱢ, ᱪᱚᱰᱚᱨ ᱛᱮ ᱵᱟᱝᱢᱟ ᱡᱟᱹᱛᱤ ᱪᱟᱵᱟᱜ ᱠᱟᱱ, ᱵᱩᱞᱩᱜ ᱫᱚ ᱵᱟᱨᱚᱱ ᱵᱟᱹᱱᱩᱜ ᱛᱟᱢ᱾ ᱞᱟᱹᱭᱚᱜ ᱠᱟᱱᱟᱢ ᱥᱤᱫᱷᱩ ᱵᱚᱝᱥᱚ ᱟᱢ, ᱟᱜᱼᱥᱟᱨ ᱫᱚ ᱚᱠᱚᱨ ᱛᱟᱢ? ᱰᱤᱡᱮ ᱰᱤᱥᱠᱳᱢ ᱫᱚᱫᱚᱱ ᱠᱟᱱ, ᱛᱩᱢᱫᱟᱜ ᱧᱤᱫᱤᱨ ᱠᱩᱪᱚᱢᱮᱫ ᱛᱟᱢ᱾ ᱵᱟᱠᱷᱨᱟ ᱞᱟᱹᱜᱤᱫ ᱮᱢ ᱨᱚᱫᱚᱱ ᱠᱟᱱ, ᱡᱩᱲᱩ ᱛᱟᱢ ᱠᱩᱬᱤᱫ ᱠᱚ ᱟᱹᱛᱠᱤᱨ ᱠᱟᱱ᱾ ᱵᱷᱚᱨᱱᱟ ᱠᱟᱱᱟᱢ ᱵᱷᱤᱴᱟᱹ ᱛᱟᱢ, ᱜᱳᱞᱟᱢᱤ ᱨᱮ ᱥᱩᱞᱩᱠᱮᱢ ᱯᱟᱸᱡᱟ ᱠᱟᱱ᱾ ᱦᱤᱝᱥᱟᱹ ᱦᱚᱭ ᱜᱮᱢ ᱥᱟᱦᱮᱫ ᱡᱚᱝ ᱠᱟᱱ, ᱵᱚᱭᱦᱟ ᱵᱚᱭᱦᱟ ᱜᱮᱢ ᱵᱟᱹᱭᱨᱤᱜ ᱠᱟᱱ᱾ ᱧᱮᱞᱛᱮ ᱟᱢ ᱵᱟᱹᱭᱨᱤ ᱢᱟᱭ ᱞᱟᱸᱫᱟ ᱠᱟᱱ, ᱮᱱᱦᱚᱸ ᱵᱟᱪᱚᱢ ᱵᱩᱡᱮᱫ ᱠᱟᱱ᱾ ᱡᱟᱹᱯᱤᱫ ᱠᱩᱠᱢᱩ ᱧᱮᱞᱛᱮ ᱟᱢ ᱟᱹᱰᱤ ᱜᱚᱨᱚᱵᱮᱢ ᱵᱩᱡᱮᱫ ᱠᱟᱱ, ᱚᱠᱟ ᱦᱤᱞᱳᱜ ᱡᱚᱛᱚ ᱪᱟᱵᱟᱜ ᱛᱟᱢ, ᱮᱱ ᱦᱤᱞᱳᱜ ᱦᱚᱸ ᱠᱤ ᱯᱷᱟᱨᱱᱟᱜ ᱟᱢ? ᱩᱭᱦᱟᱹᱨ ᱚᱵᱚᱨ ᱵᱚᱦᱚᱜ ᱦᱟᱛᱟᱝ, ᱦᱚᱲᱢᱚ ᱡᱤᱣᱤ ᱢᱟ ᱠᱟᱹᱨᱤ ᱜᱷᱟᱢ, ᱦᱟᱦᱟᱲᱟ ᱜᱤᱧ ᱵᱩᱡᱷᱟᱹᱣᱮᱫ ᱠᱟᱱ, ᱚᱠᱟ ᱚᱨᱥᱚᱝ ᱫᱚᱢ ᱚᱨ ᱡᱚᱝ ᱠᱟᱱ? ᱟᱢ ᱧᱮᱞᱛᱮ ᱡᱟᱦᱟᱸᱭᱮ ᱦᱟᱹᱥᱩᱜ ᱠᱟᱱ, ᱟᱢ ᱫᱚ ᱩᱱᱤᱢ ᱯᱟᱸᱡᱟ ᱠᱟᱱ᱾ ᱟᱢᱟᱜ ᱫᱷᱚᱱ ᱡᱟᱦᱟᱸᱭᱮ ᱠᱩᱢᱵᱽᱲᱩ ᱠᱟᱱ, ᱵᱚᱸᱜᱟ ᱞᱮᱠᱟ ᱩᱱᱤᱢ ᱢᱟᱱᱟᱣ ᱠᱟᱱ᱾ ᱟᱢ ᱜᱮ ᱥᱚᱨᱮᱥ ᱡᱟᱹᱛᱤ ᱨᱮᱦᱚᱸ ᱥᱮᱭᱟ ᱴᱟᱹᱴᱤ ᱨᱮᱢ ᱴᱮᱸᱰᱟᱨ ᱟᱠᱟᱱ, ᱯᱟᱹᱛᱭᱟᱹᱣ ᱛᱟᱢᱮᱢ ᱟᱫᱮᱜ ᱠᱟᱱ, ᱨᱟᱡᱚᱜ ᱦᱚᱲᱮᱢ ᱠᱚᱠᱚᱭ ᱡᱩᱜᱤ ᱟᱠᱟᱱ᱾ ᱡᱚᱦᱟᱨ ᱜᱚᱢᱠᱮ᱾ ᱡᱚᱦᱟᱨ ᱜᱮ ᱢᱟᱱᱚᱛᱟᱱ ᱚᱱᱚᱬᱦᱤᱭᱟᱹ ᱫᱤᱞᱤᱯ ᱠᱤᱥᱠᱩ ᱜᱚᱢᱠᱮ᱾ ᱟᱹᱰᱤ ᱱᱟᱯᱟᱭ ᱢᱤᱫ ᱚᱱᱚᱬᱦᱮ, ᱟᱹᱰᱤ ᱫᱟᱢᱟᱱ, ᱟᱹᱰᱤ ᱜᱚᱱᱚᱝᱟᱱ ᱢᱤᱫ ᱥᱤᱨᱡᱚᱱᱮ ᱟᱬᱛᱤᱭᱟᱫ ᱵᱚᱱᱟ᱾ ᱟᱨ ᱵᱚᱨᱛᱚᱢᱟᱱ ᱱᱤᱛᱚᱜ ᱟᱵᱚᱣᱟᱜ ᱥᱟᱶᱛᱟ ᱥᱚᱢᱟᱡᱽ ᱨᱮᱱᱟᱜ ᱡᱟᱦᱟᱸ ᱦᱟᱞᱚᱛ ᱯᱨᱚᱛᱤᱯᱚᱫ, ᱚᱱᱟ ᱠᱚ ᱟᱹᱰᱤ ᱨᱤᱯᱳᱨᱴ ᱥᱟᱺᱦᱤᱡ ᱮ ᱡᱷᱟᱞᱠᱟᱣ ᱦᱚᱪᱚ ᱟᱠᱟᱫᱟ᱾ ᱚᱱᱟ ᱛᱮᱜᱮ ᱛᱚ ᱯᱟᱨᱚᱢ ᱟᱠᱟᱱ ᱦᱚᱞᱟᱱᱚᱜ ᱵᱟᱥᱠᱮ ᱟᱠᱟᱱ ᱨᱮᱦᱚᱸ ᱛᱮᱦᱮᱧ ᱱᱚᱣᱟ ᱛᱮᱦᱮᱧᱟᱜ ᱟᱠᱷᱲᱟ ᱨᱮᱦᱚᱸ ᱦᱩᱭᱱᱟ᱾ ᱱᱚᱜᱼᱚ ᱱᱚᱝᱠᱟᱱ ᱜᱚᱱᱚᱝᱟᱱ ᱚᱱᱚᱬᱦᱮ ᱠᱚ ᱟᱸᱡᱚᱢ ᱞᱟᱹᱜᱤᱫ ᱜᱮᱛᱚ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱱᱟᱯᱟᱭ ᱫᱟᱢᱟᱱ ᱚᱱᱚᱬᱦᱮᱢ ᱟᱸᱡᱚᱢᱟᱫ ᱞᱮᱭᱟ, ᱟᱹᱰᱤ ᱟᱹᱰᱤ ᱥᱟᱨᱦᱟᱣ᱾ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱟᱠᱷᱲᱟ ᱨᱮ ᱥᱚᱦᱚᱨ ᱥᱮᱴᱮᱨᱚᱜ ᱢᱟ ᱵᱟᱲᱮ ᱱᱮᱣᱛᱟ ᱱᱮᱦᱚᱨ ᱟᱨᱫᱟᱥ ᱛᱟᱦᱮᱸᱱ ᱠᱟᱱᱟ᱾ ᱟᱫᱚ ᱱᱤᱛᱚᱜ ᱫᱚ ᱤᱧ ᱦᱚᱦᱚᱣᱟᱭᱟ, ᱮᱱᱟᱱᱚᱜ ᱟᱠᱷᱲᱟ ᱪᱟᱞᱟᱣ ᱚᱠᱛᱮ ᱨᱮᱜᱮ ᱠᱷᱚᱲᱚᱜᱽᱯᱩᱨ ᱠᱷᱚᱱᱟᱜ ᱢᱤᱫ ᱦᱚᱲᱮ ᱯᱷᱳᱱᱮᱫ ᱛᱟᱦᱮᱸ ᱠᱟᱱᱟ᱾ ᱟᱫᱚ ᱩᱱᱤ ᱢᱟᱱᱚᱛᱟᱱ ᱜᱚᱢᱠᱮ ᱡᱩᱫᱤ ᱢᱮᱱᱟᱢ ᱠᱷᱟᱱ, ᱛᱮᱦᱮᱧ ᱞᱮᱠᱟ ᱟᱢ ᱱᱚᱰᱮ ᱚᱱᱚᱬᱦᱮ ᱯᱟᱲᱦᱟᱣ ᱨᱮᱱᱟᱜ ᱫᱟᱣ ᱞᱮ ᱮᱢᱟᱢᱟ᱾ ᱦᱟᱯᱮᱱ ᱫᱤᱱ ᱫᱚ ᱱᱚᱝᱠᱟ ᱡᱟᱦᱟᱸ ᱛᱤᱥ ᱟᱫᱚ ᱚᱯᱷᱤᱥ ᱦᱚᱸ ᱵᱟᱭ ᱦᱩᱭᱩᱜᱼᱟ᱾ ᱛᱚᱵᱮ ᱱᱮᱦᱚᱨ ᱞᱮᱫᱼᱟ ᱡᱚᱠᱷᱚᱱ ᱟᱠᱷᱲᱟ ᱨᱮᱢ ᱵᱚᱞᱚ ᱞᱮᱱᱟ, ᱫᱮ ᱮᱱᱠᱷᱟᱱ ᱡᱩᱫᱤ ᱜᱟᱛᱮ ᱢᱮᱥᱟ ᱢᱮᱱᱟᱢ ᱜᱮ ᱠᱷᱟᱱ, ᱟᱢᱟᱜ ᱚᱱᱚᱬᱦᱮ ᱵᱟᱦᱟ ᱰᱟᱹᱞᱤᱡ ᱟᱛᱮᱢ ᱥᱮ ᱟᱠᱷᱲᱟ ᱥᱮᱫ ᱮᱢ ᱵᱚᱞᱚ ᱦᱩᱭᱩᱜᱼᱟ᱾ ᱚᱠᱚᱭ ᱠᱟᱱᱟ? ᱡᱚᱦᱟᱨ ᱜᱮ ᱜᱚᱢᱠᱮ᱾ ᱥᱟᱱᱟᱢ ᱚᱱᱚᱞᱤᱭᱟᱹ ᱠᱚ ᱟᱨ ᱡᱟᱦᱟᱸᱭ ᱪᱟᱪᱟᱞᱟᱣ ᱠᱚ, ᱦᱟᱯᱮ, ᱟᱢᱟᱜ ᱪᱷᱚᱵᱤ ᱛᱮ ᱮᱴᱟᱜ ᱩᱞᱴᱟᱹ ᱠᱟᱱᱟ, ᱟᱢᱟᱜ ᱪᱷᱚᱵᱤ ᱥᱚᱡᱷᱮ ᱛᱟᱢ, ᱟᱢᱟᱜ ᱪᱷᱚᱵᱤ ᱥᱚᱡᱷᱮ ᱛᱟᱢ, ᱥᱚᱡᱷᱮ ᱛᱟᱢ᱾ ᱟᱢᱟᱜ ᱪᱷᱚᱵᱤ ᱩᱞᱴᱟᱹ ᱠᱟᱱᱟ᱾ ᱥᱚᱡᱷᱮ ᱥᱟᱺᱦᱤᱡ ᱠᱚᱭᱚᱜ ᱢᱮ᱾ ᱦᱮᱸ, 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 ᱴᱷᱤᱠ ᱜᱮᱭᱟ᱾ ᱱᱤᱛᱚᱜ ᱴᱷᱤᱠ ᱠᱟᱱᱟ᱾ ᱴᱷᱤᱠ ᱜᱮᱭᱟ᱾ ᱦᱮᱸ, ᱧᱩᱛᱩᱢ ᱞᱟᱹᱭ ᱛᱟᱢ᱾ ᱤᱧᱟᱹᱜ ᱫᱚ ᱢᱚᱝᱜᱚᱞᱟ ᱯᱨᱚᱥᱟᱫᱽ ᱴᱩᱰᱩ᱾ ᱢᱚᱝᱜᱚᱞᱟ ᱯᱨᱚᱥᱟᱫᱽ ᱴᱩᱰᱩ᱾ ᱚᱱᱚᱬᱦᱮ ᱧᱩᱛᱩᱢ? ᱚᱱᱚᱬᱦᱮ ᱧᱩᱛᱩᱢ? ᱚᱱᱚᱬᱦᱮ ᱧᱩᱛᱩᱢ ᱫᱚ ᱥᱟᱠᱟᱢ ᱨᱮᱱᱟᱜ ᱠᱚᱴᱟ ᱥᱤᱸᱫᱩᱨ᱾ ᱥᱟᱠᱟᱢ ᱨᱮᱱᱟᱜ ᱠᱚᱴᱟ ᱥᱤᱸᱫᱩᱨ᱾ ᱦᱮᱸ, ᱴᱷᱤᱠ ᱜᱮᱭᱟ, ᱢᱟ ᱞᱟᱹᱭ ᱢᱮ᱾ ᱞᱟᱹᱭ ᱢᱮ, ᱞᱟᱹᱭ ᱢᱮ᱾ ᱥᱟᱠᱟᱢ ᱨᱮᱱᱟᱜ ᱠᱚᱴᱟ ᱥᱤᱸᱫᱩᱨ, ᱠᱚᱴᱟ ᱨᱮᱜᱮ ᱚᱴᱟᱝ ᱪᱟᱵᱟᱭᱮᱱ᱾ ᱦᱚᱲᱢᱚ ᱨᱮᱱᱟᱜ ᱥᱟᱥᱟᱝ ᱥᱩᱱᱩᱢ ᱦᱚᱲᱢᱚ ᱨᱮᱜᱮ ᱨᱚᱦᱚᱲ ᱜᱚᱥᱚᱭᱮᱱ᱾ ᱛᱤ ᱨᱮᱱᱟᱜ ᱢᱮᱲᱦᱮᱫ ᱥᱟᱠᱚᱢ ᱛᱤ ᱨᱮᱜᱮ ᱪᱩᱯᱩᱫ ᱛᱟᱦᱮᱸᱭᱮᱱ᱾ ᱥᱟᱥᱟᱝ ᱜᱟᱵᱟᱣ ᱞᱩᱜᱽᱲᱤ ᱚᱛᱨᱮ ᱠᱷᱚᱥᱚᱨ ᱧᱩᱨᱮᱱ᱾ ᱛᱤ ᱨᱮᱱᱟᱜ ᱥᱟᱝᱠᱟ ᱪᱩᱲᱤ ᱛᱤ ᱨᱮᱪᱚ ᱨᱟᱹᱯᱩᱫ ᱮᱱ᱾ ᱜᱚᱪᱷᱟ ᱨᱮᱱᱟᱜ ᱨᱟᱢᱲᱟ ᱜᱚᱪᱷᱟ ᱨᱮᱜᱮ ᱛᱟᱦᱮᱸᱭᱮᱱ᱾ ᱢᱤᱫ ᱛᱤᱨᱮ ᱠᱟᱡᱽᱨᱟ ᱟᱹᱴᱤ ᱟᱨ ᱢᱤᱫ ᱛᱤᱨᱮ ᱩᱞ ᱰᱷᱟᱹᱣᱨᱟᱹ ᱥᱟᱵ ᱨᱮᱜᱮ ᱛᱟᱦᱮᱸᱭᱮᱱ, ᱟᱹᱱᱤ ᱵᱷᱟᱹᱵᱤ ᱛᱮᱜᱮ ᱟᱸᱜᱟ ᱢᱟᱨᱥᱟᱞᱮᱱ᱾ ᱱᱚᱛᱮ ᱢᱮᱫᱦᱟ ᱨᱮ ᱢᱮᱫ ᱫᱟᱜ ᱫᱚ ᱨᱚᱦᱚᱲᱚᱜ, ᱵᱟᱝᱜᱮ ᱩᱰᱩᱠᱚᱜ ᱨᱚᱲ ᱨᱚᱛᱚᱲ, ᱛᱟᱲᱟᱢ ᱯᱤᱪᱷᱩ ᱠᱟᱴᱟ ᱜᱮ ᱜᱚᱦᱚᱲᱚᱜ, ᱫᱟᱜ ᱨᱮᱦᱚᱸᱢ ᱞᱚᱦᱚᱫᱚᱜ, ᱞᱚᱥᱚᱫᱚᱜ᱾ ᱜᱚᱢᱠᱮ, ᱚᱱᱚᱬᱦᱮ ᱫᱚ ᱢᱩᱪᱟᱹᱫ ᱮᱱ ᱛᱟᱵᱚ ᱥᱮ? ᱦᱮᱞᱳ᱾ ᱢᱩᱪᱟᱹᱫ ᱮᱱᱟ, ᱢᱩᱪᱟᱹᱫ ᱮᱱᱟ᱾ ᱟᱪᱪᱷᱟ, ᱴᱷᱤᱠ ᱜᱮ, ᱡᱚᱦᱟᱨ ᱜᱮ᱾ ᱟᱨ ᱱᱟᱯᱟᱭ ᱜᱮ ᱚᱱᱚᱬᱦᱮ ᱫᱚ ᱦᱩᱭ ᱠᱟᱱᱟ᱾ ᱮᱱᱠᱷᱟᱱ ᱢᱩᱪᱟᱹᱫ ᱥᱮᱫ ᱱᱮᱴᱣᱟᱨᱠ ᱨᱮᱭᱟᱜ ᱜᱚᱱᱰᱚᱜᱳᱞ ᱦᱚᱛᱮᱛᱮ ᱵᱟᱝᱞᱮ ᱟᱸᱡᱚᱢ ᱧᱟᱢ ᱫᱟᱲᱮᱭᱟᱫᱟ᱾ ᱮᱛᱚᱦᱚᱵ ᱢᱟᱛᱚ ᱟᱹᱰᱤ ᱱᱟᱯᱟᱭ ᱜᱮ ᱵᱩᱡᱷᱟᱹᱣ ᱞᱮᱱᱟ, ᱟᱹᱰᱤ ᱢᱚᱡᱽ ᱦᱩᱭ ᱠᱟᱱᱟ᱾ ᱱᱟᱯᱟᱭ ᱚᱱᱚᱬᱦᱮ, ᱟᱹᱰᱤ ᱢᱚᱡᱽ ᱜᱮ ᱜᱟᱵᱟᱱ ᱠᱚᱫᱚ᱾ ᱮᱱᱠᱷᱟᱱ ᱢᱩᱪᱟᱹᱫ ᱫᱷᱟᱹᱵᱤᱡ ᱵᱟᱝ ᱟᱸᱡᱚᱢ ᱞᱮᱱ ᱠᱷᱟᱹᱛᱤᱨ ᱵᱩᱜᱤ ᱵᱟᱹᱲᱤᱡ ᱫᱚ ᱵᱟᱝ ᱞᱟᱹᱭ ᱜᱟᱱᱚᱜ ᱠᱟᱱᱟ᱾ ᱴᱷᱤᱠ ᱜᱮᱭᱟ, ᱫᱟᱨᱟᱭ ᱠᱟᱱ ᱫᱤᱱ ᱨᱮ ᱚᱱᱠᱟ ᱦᱮᱸ, ᱟᱫᱚ ᱞᱟᱹᱭ ᱥᱟᱰᱮᱭᱟᱢ ᱠᱟᱱᱟᱞᱮ, ᱱᱚᱝᱠᱟ ᱴᱟᱴᱠᱟ ᱟᱠᱷᱲᱟ ᱪᱚᱞᱟᱠᱟᱞᱤᱱ ᱫᱚ ᱱᱮᱦᱚᱨ ᱵᱟᱝᱞᱮ ᱦᱟᱛᱟᱣᱟ᱾ ᱱᱚᱝᱠᱟ ᱠᱟᱛᱮ ᱫᱚ ᱫᱟᱣ ᱦᱚᱸ ᱵᱟᱞᱮ ᱮᱢᱟ ᱠᱚᱣᱟ᱾ ᱟᱞᱮ ᱫᱚ ᱞᱟᱦᱟ ᱠᱷᱚᱱᱟᱜ ᱜᱮ ᱧᱩᱛᱩᱢ ᱮᱢᱚᱜ ᱨᱮᱱᱟᱜ ᱢᱤᱫᱴᱮᱱ ᱢᱮᱥᱮᱡᱽ ᱦᱚᱸᱞᱮ ᱵᱷᱮᱡᱟ ᱟᱠᱚᱣᱟ ᱥᱟᱱᱟᱢ ᱠᱚᱜᱮ᱾ ᱞᱟᱦᱟ ᱠᱷᱚᱱ ᱜᱮ ᱧᱩᱛᱩᱢ ᱫᱚ ᱟᱨ ᱧᱩᱛᱩᱢ ᱥᱟᱶᱛᱮ ᱚᱱᱚᱬᱦᱮ ᱵᱷᱮᱡᱟ ᱦᱩᱭᱩᱜᱼᱟ ᱥᱩᱛᱨᱮᱛ ᱜᱚᱢᱠᱮ ᱴᱷᱮᱱ᱾ ᱱᱚᱝᱠᱟ ᱟᱪᱠᱟ ᱞᱟᱹᱭ ᱞᱮᱠᱷᱟᱱ ᱥᱮ ᱟᱠᱷᱲᱟ ᱪᱚᱞᱟᱠᱟᱞᱤᱱ ᱞᱟᱹᱭ ᱞᱮᱠᱷᱟᱱ ᱚᱱᱟ ᱫᱚ ᱵᱟᱝ ᱵᱟᱞᱮ ᱵᱟᱛᱟᱣᱟ᱾ ᱛᱮᱦᱮᱧ ᱫᱚᱞᱮ ᱱᱮᱦᱚᱨ ᱞᱮ ᱟᱸᱡᱚᱢ ᱞᱮᱫ ᱛᱟᱢᱟ ᱯᱳᱭᱞᱳ ᱦᱚᱛᱮᱛᱮ, ᱛᱟᱭᱚᱢ ᱫᱟᱨᱟᱢ ᱱᱚᱝᱠᱟ ᱫᱚ ᱟᱞᱚᱢ ᱢᱚᱱᱮ ᱡᱚᱝᱟ᱾ ᱞᱟᱦᱟ ᱨᱮᱜᱮ ᱛᱟᱭᱚᱢ ᱫᱟᱨᱟᱢ ᱞᱟᱹᱭ ᱫᱚ ᱪᱮᱫ ᱠᱚ ᱪᱤᱠᱟᱹᱜᱼᱟ? ᱡᱚᱦᱟᱨ ᱜᱚᱢᱠᱮ᱾ ᱦᱮᱸ᱾ ᱛᱟᱭᱱᱚᱢ ᱫᱟᱨᱟᱢ ᱞᱟᱹᱜᱤᱫ ᱛᱮᱫᱚ ᱚᱠᱟ ᱠᱚ ᱤᱭᱟᱹ ᱞᱟᱦᱟ ᱦᱩᱭᱩᱜᱼᱟ ᱟᱨᱠᱤ? ᱠᱟᱛᱷᱟ ᱠᱚ ᱦᱮᱸ, ᱱᱚᱣᱟ ᱛᱟᱭᱚᱢ ᱫᱟᱨᱟᱢ ᱫᱚ ᱧᱩᱛᱩᱢ ᱥᱟᱶᱛᱮ ᱚᱱᱚᱬᱦᱮ ᱵᱷᱮᱡᱟ ᱦᱩᱭᱩᱜᱼᱟ ᱥᱩᱛᱨᱮᱛ ᱜᱚᱢᱠᱮ ᱴᱷᱮᱱ᱾ ᱟᱪᱪᱷᱟ, ᱟᱪᱪᱷᱟ᱾ ᱴᱷᱤᱠ ᱢᱮᱱᱟᱜᱼᱟ? ᱦᱮᱸ, ᱦᱮᱸ᱾ ᱥᱩᱛᱨᱮᱛ ᱜᱚᱢᱠᱮᱭᱟᱜ ᱦᱳᱣᱟᱴᱥᱮᱯ ᱜᱨᱩᱯ ᱢᱮᱱᱟᱜᱼᱟ, ᱚᱸᱰᱮ ᱧᱩᱛᱩᱢ ᱥᱟᱶᱛᱮ ᱚᱱᱚᱬᱦᱮ ᱠᱚ ᱚᱞ ᱠᱩᱞ ᱦᱩᱭᱩᱜᱼᱟ᱾ ᱟᱪᱪᱷᱟ, ᱧᱩᱛᱩᱢ ᱠᱟᱹᱴᱤᱡ ᱞᱟᱹᱭ ᱞᱮᱠᱷᱟᱱ ᱵᱤᱱ ᱜᱟᱱ ᱠᱚᱜᱼᱟ, ᱵᱷᱟᱹᱜᱤ ᱠᱚᱜᱼᱟ, ᱚᱞ ᱫᱚᱦᱚ ᱟᱪᱪᱷᱟ, ᱛᱟᱭᱚᱢ ᱫᱟᱨᱟᱢ ᱵᱚᱱ ᱜᱚᱯᱚᱲᱟ, ᱦᱟᱯᱮ ᱱᱤᱛᱚᱜ ᱟᱠᱷᱲᱟ ᱪᱟᱞᱟᱜ ᱠᱟᱱ ᱜᱮᱭᱟ, ᱡᱚᱠᱷᱚᱱ ᱞᱟᱹᱭᱟ ᱦᱟᱸᱜ, ᱦᱮᱸ ᱥᱮ? ᱢᱩᱪᱟᱹᱫ ᱨᱮ ᱱᱟᱦᱟᱜ, ᱴᱷᱤᱠ ᱜᱮᱭᱟ? ᱟᱪᱪᱷᱟ, ᱟᱪᱪᱷᱟ, ᱵᱳᱫᱽᱫᱚᱱᱟᱛᱷ ᱵᱟᱹᱵᱩ, ᱦᱮᱸ᱾ ᱩᱱᱤᱭᱟᱜ ᱯᱩᱨᱟᱹ ᱯᱷᱩᱞ ᱴᱷᱤᱠᱟᱹᱱᱟᱭ ᱞᱟᱹᱭ ᱛᱟᱵᱚᱱ ᱢᱟ, ᱚᱱᱟ ᱠᱩᱞᱤᱭᱮ ᱢᱮ᱾ ᱟᱪᱪᱷᱟ, ᱢᱚᱝᱜᱚᱞ ᱵᱟᱹᱵᱩ, ᱟᱢᱟᱜ ᱮᱰᱨᱮᱥ, ᱴᱷᱤᱠᱟᱹᱱᱟ ᱫᱚ ᱚᱠᱟ ᱠᱚᱨᱮ? ᱠᱷᱚᱲᱚᱜᱽᱯᱩᱨ? ᱦᱮᱸ, ᱟᱞᱮᱭᱟᱜ ᱫᱚ ᱨᱟᱡᱚᱜᱨᱟᱢ, ᱣᱟᱨᱰ ᱱᱟᱢᱵᱟᱨ 8, ᱨᱟᱡᱚᱜᱨᱟᱢ, ᱨᱟᱡᱚᱜᱨᱟᱢ? ᱣᱟᱨᱰ ᱱᱟᱢᱵᱟᱨ 8᱾ ᱦᱮᱸ᱾ ᱠᱷᱚᱲᱚᱜᱽᱯᱩᱨ᱾ ᱠᱷᱚᱲᱚᱜᱽᱯᱩᱨ? ᱦᱮᱸ᱾ ᱟᱪᱪᱷᱟ᱾ ᱟᱨ ᱡᱮᱞᱟ ᱢᱮᱫᱽᱱᱤᱯᱩᱨ, ᱯᱚᱥᱪᱤᱢ ᱢᱮᱫᱽᱱᱟᱯᱩᱨ᱾ ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟ, ᱛᱟᱦᱞᱮ ᱤᱱᱠᱟᱹ ᱜᱮ, ᱡᱚᱦᱟᱨ ᱜᱮ ᱛᱮᱦᱮᱧ ᱫᱚ᱾ ᱛᱟᱭᱚᱢ ᱫᱟᱨᱟᱢ ᱟᱨᱦᱚᱸ ᱱᱚᱝᱠᱟ ᱞᱮ ᱵᱟᱲᱟᱭ ᱦᱚᱪᱚ ᱢᱮᱭᱟ᱾ ᱦᱮᱸ, ᱦᱮᱸ᱾ ᱦᱮᱸ ᱜᱚᱢᱠᱮ, ᱟᱫᱚ ᱚᱱᱚᱞ ᱦᱮᱢᱵᱨᱚᱢ ᱛᱮᱦᱮᱧ ᱮ ᱵᱚᱞᱚ ᱟᱠᱟᱱᱟ ᱛᱮᱦᱮᱧ᱾ ᱦᱮᱸ, ᱦᱮᱸ, ᱧᱮᱞ ᱟᱠᱟᱫ ᱛᱮᱧ, ᱩᱱᱤ ᱦᱚᱸ ᱤᱧ ᱦᱚᱦᱚᱣᱟᱭ ᱞᱟᱹᱜᱤᱫ, ᱡᱟᱱᱮ ᱦᱚᱞᱟ ᱦᱤᱞᱳᱜ ᱵᱟᱭ ᱛᱟᱦᱮᱸ ᱫᱟᱲᱮ ᱠᱟᱣᱫᱟ᱾ ᱟᱫᱚ ᱚᱠᱛᱚ ᱦᱚᱸ ᱡᱮᱞᱮᱧ ᱤᱫᱤᱜ ᱠᱟᱱ ᱛᱟᱵᱚᱱᱟ᱾ ᱟᱫᱚᱢ ᱪᱤᱠᱟᱹᱭᱟ, ᱮᱠᱷᱚᱱ ᱦᱚᱞᱟᱱ ᱠᱚᱠᱚ ᱥᱮᱴᱮᱨ ᱟᱠᱟᱱ ᱛᱟᱵᱚᱱᱟ, ᱱᱩᱠᱩ ᱫᱚ ᱫᱤᱱᱟᱹᱢ ᱦᱤᱡᱩᱜ ᱨᱮᱱ ᱚᱱᱚᱲᱦᱤᱭᱟᱹ ᱠᱟᱱ ᱛᱟᱵᱚᱱᱟ ᱠᱚ᱾ ᱦᱚᱦᱚ ᱛᱚ ᱦᱩᱭᱩᱜ ᱜᱮᱭᱟ᱾ ᱦᱚᱞᱟ ᱡᱟᱦᱟᱱᱟᱜ ᱮᱴᱠᱮᱴᱚᱬᱮ ᱦᱚᱛᱮᱛᱮ ᱦᱚᱭᱛᱚ ᱵᱟᱝᱠᱚ ᱥᱮᱴᱮᱨ ᱫᱟᱲᱮ ᱠᱟᱣᱫᱟ᱾ ᱟᱫᱚ ᱢᱟᱱᱚᱛᱟᱱ ᱚᱱᱚᱲᱦᱤᱭᱟᱹ ᱚᱱᱚᱞ ᱦᱮᱢᱵᱨᱚᱢ ᱜᱚᱢᱠᱮ, ᱧᱮᱞ ᱞᱮᱫ ᱢᱤᱭᱟᱹᱧ ᱱᱚᱰᱮ ᱥᱠᱨᱤᱱ ᱨᱮ, ᱡᱩᱫᱤᱢ ᱜᱟᱛᱮ ᱢᱮᱥᱟ ᱟᱠᱟᱱ ᱜᱮᱭᱟ, ᱛᱟᱦᱚᱞᱮ ᱠᱷᱟᱱ ᱫᱮ ᱟᱢ ᱦᱚᱸ ᱦᱚᱞᱟᱱᱟᱜ ᱚᱱᱚᱬᱦᱮ ᱵᱟᱦᱟ ᱰᱟᱹᱞᱤᱡ ᱟᱛᱮ ᱜᱮ ᱱᱚᱣᱟ ᱟᱠᱷᱲᱟ ᱥᱮᱫ ᱮᱢ ᱵᱚᱞᱚ ᱦᱤᱡᱩᱜ ᱛᱟᱵᱚᱱᱟ᱾ ᱢᱟᱱᱚᱛᱟᱱ ᱚᱱᱚᱞ ᱦᱮᱢᱵᱨᱚᱢ, ᱵᱟᱸᱠᱩᱲᱟ᱾ ᱦᱮᱸ, ᱥᱟᱱᱟᱢ ᱠᱚ ᱜᱩᱱᱢᱟᱱᱟᱣ ᱡᱚᱦᱟᱨ ᱟᱨ ᱥᱟᱨᱦᱟᱣ ᱟᱛᱮᱫ ᱜᱤᱧ ᱞᱟᱹᱭᱟ, ᱫᱩᱠᱤᱧ ᱥᱚᱫᱚᱨ ᱮᱫᱟ᱾ ᱦᱚᱞᱟ ᱦᱚᱸ ᱵᱟᱹᱧ ᱛᱟᱦᱮᱸ ᱫᱟᱲᱮ ᱠᱟᱫᱟ, ᱟᱹᱰᱤ ᱜᱟᱱ ᱠᱟᱹᱢᱤ ᱯᱟᱲᱟᱣ ᱞᱮᱱ ᱛᱤᱧᱟᱹ, ᱚᱲᱟᱜ ᱦᱚᱧ ᱵᱚᱞᱚᱭᱮᱱᱟ ᱧᱤᱫᱟᱹ 10:45ᱴᱟ᱾ ᱟᱨ ᱛᱮᱦᱮᱧ ᱦᱚᱸ ᱱᱤᱛ ᱦᱚᱸ ᱵᱮᱥᱛᱚ ᱨᱮᱜᱮ ᱢᱮᱱᱟᱜ ᱟᱠᱟᱫᱤᱧᱟ, ᱚᱱᱟ ᱵᱷᱤᱛᱤᱨ ᱨᱮᱜᱮᱧ ᱵᱚᱞᱚᱭᱮᱱᱟ, ᱢᱟᱱᱮ ᱟᱹᱰᱤ ᱥᱩᱨ ᱥᱟᱹᱜᱟᱹᱭ ᱦᱚᱲ, ᱤᱧᱤᱡ ᱛᱮᱧᱟᱝ ᱟᱜ ᱚᱲᱟᱜ ᱨᱮ ᱛᱮᱦᱮᱧ ᱫᱚ ᱟᱹᱰᱤ ᱢᱟᱨᱟᱝ ᱢᱤᱫᱴᱮᱱ ᱵᱷᱚᱡᱽ ᱦᱩᱭᱩᱜ ᱠᱟᱱᱟ, ᱱᱮᱣᱛᱟ ᱢᱮᱱᱟᱜ ᱟᱠᱟᱫᱤᱧᱟ᱾ ᱟᱪᱪᱷᱟ, ᱴᱷᱤᱠ ᱜᱮᱭᱟ, ᱢᱟ ᱮᱱᱠᱷᱟᱱ ᱱᱚᱜᱼᱚᱭ ᱟᱢᱟᱜ ᱫᱚᱨᱚᱫ ᱢᱮᱱᱟᱜ ᱛᱮᱜᱮ ᱛᱚ ᱟᱢᱟᱜ ᱢᱮᱱᱟᱜ ᱟᱠᱟᱫᱤᱧᱟ, ᱚᱱᱟ ᱵᱷᱤᱛᱤᱨ ᱨᱮᱜᱮ ᱢᱮᱱᱟᱜ ᱟᱠᱟᱫᱤᱧᱟ᱾ ᱟᱫᱚ ᱟᱞᱚᱯᱮ ᱱᱮᱦᱚᱨᱤᱧᱟᱹ, ᱤᱧ ᱛᱮᱦᱮᱧᱟᱜ ᱚᱱᱚᱬᱦᱮ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱚᱱᱮ ᱡᱮ ᱱᱚᱰᱮ ᱟᱞᱮ ᱥᱟᱶ ᱨᱚᱯᱚᱲ ᱮᱱᱟ, ᱱᱚᱣᱟ ᱜᱮ ᱟᱞᱮ ᱠᱩᱥᱤ ᱞᱮ ᱵᱩᱡᱷᱟᱹᱣ ᱠᱮᱫᱟ, ᱨᱟᱹᱥᱠᱟᱹ ᱞᱮ ᱵᱩᱡᱷᱟᱹᱣ ᱠᱮᱫᱟ᱾ ᱚᱱᱟ ᱦᱚᱸ ᱚᱱᱠᱟ ᱠᱟᱛᱮ ᱜᱮ ᱪᱮᱥᱴᱟ ᱠᱟᱛᱮ ᱦᱚᱸ ᱤᱧ ᱧᱤᱫᱟᱹ ᱵᱟᱨᱦᱮ ᱨᱮᱜᱤᱧ ᱛᱟᱦᱮᱸ ᱠᱟᱱᱟ᱾ ᱧᱤᱫᱟᱹ 10:45 ᱚᱲᱟᱜ ᱤᱧ ᱵᱚᱞᱚᱜ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱢᱟ ᱛᱚᱵᱮ ᱤᱱᱠᱟᱹ ᱜᱮ ᱛᱮᱦᱮᱧ ᱞᱮᱠᱟ ᱫᱚ᱾ ᱥᱚᱫᱚᱨ ᱮᱫᱟ᱾ ᱦᱮᱸ, ᱛᱚᱵᱮ ᱫᱟᱨᱟᱭ ᱠᱟᱱ ᱦᱮᱸ, ᱚᱱᱟ ᱢᱟᱛᱚ ᱟᱞᱮ ᱦᱚᱸ ᱠᱚᱭᱚᱜ ᱦᱚᱨ ᱞᱮ ᱛᱟᱦᱮᱱ ᱠᱟᱱᱟ᱾ ᱴᱷᱤᱠ ᱜᱮᱭᱟ, ᱛᱟᱦᱞᱮ ᱤᱱᱟᱹᱜ ᱜᱮ᱾ ᱟᱫᱚ ᱱᱚᱣᱟ ᱫᱚ ᱨᱮᱠᱚᱨᱰ ᱱᱚᱣᱟ ᱜᱮ ᱦᱟᱸᱜ ᱫᱟᱨᱟᱭ ᱠᱟᱱ ᱫᱤᱱ ᱨᱤᱧ ᱯᱟᱲᱦᱟᱣᱟ᱾ ᱟᱪᱪᱷᱟ, ᱴᱷᱤᱠ ᱜᱮᱭᱟ ᱜᱚᱢᱠᱮ, ᱤᱱᱟᱹᱜ ᱜᱮ᱾ ᱛᱮᱦᱮᱧ ᱞᱮᱠᱟ ᱫᱚ ᱤᱱᱟᱹᱜ ᱜᱮ᱾ ᱟᱫᱚ ᱡᱟᱹᱱᱤᱡ ᱵᱟᱹᱱᱩᱜ ᱠᱚ ᱛᱟᱵᱚᱱᱟ᱾ ᱦᱚᱞᱟ ᱟᱵᱚ ᱡᱟᱦᱟᱸᱭ ᱠᱚᱵᱚᱱ ᱮᱛᱚᱢ ᱮᱯᱮᱨᱮᱞᱮᱫ ᱠᱚᱣᱟ ᱥᱮ ᱵᱟᱠᱚ ᱥᱮᱴᱮᱨ ᱫᱟᱲᱮᱭᱟᱜ ᱛᱟᱦᱮᱸ ᱠᱟᱱᱟ, ᱟᱨ ᱠᱤ ᱢᱮᱱᱟᱜ ᱠᱚᱣᱟ ᱦᱚᱞᱟᱱ ᱠᱚ? ᱯᱟᱨᱥᱮᱛ ᱜᱚᱢᱠᱮ, ᱦᱚᱞᱟᱱᱚᱜ ᱡᱟᱦᱟᱸᱭ ᱠᱚ ᱵᱟᱠᱚ ᱥᱮᱴᱮᱨ ᱫᱟᱲᱮᱭᱟᱜ ᱛᱟᱦᱮᱸᱫ, ᱚᱱᱠᱟᱱ ᱠᱚ ᱡᱟᱦᱟᱸᱭ ᱵᱟᱹᱠᱤ ᱢᱮᱱᱟᱜ ᱠᱚᱣᱟ ᱠᱤ? ᱯᱟᱨᱥᱮᱛ ᱜᱚᱢᱠᱮ᱾ ᱵᱟᱹᱱᱩᱜ ᱟᱠᱟᱫ ᱠᱚᱣᱟ ᱡᱟᱹᱱᱤᱡ ᱠᱷᱟᱱ᱾ ᱵᱟᱹᱱᱩᱜ ᱠᱚᱣᱟ? ᱦᱚᱞᱟ ᱵᱟᱠᱚ ᱦᱮᱡ ᱥᱮᱴᱮᱨ ᱫᱟᱲᱮ ᱠᱟᱣᱫᱟ᱾ ᱚᱨᱪᱚᱱᱟ ᱦᱮᱢᱵᱨᱚᱢ ᱵᱟᱭ ᱦᱮᱡ ᱥᱮᱴᱮᱨ ᱫᱟᱲᱮ ᱠᱟᱣᱫᱟ᱾ ᱛᱮᱦᱮᱧ ᱢᱮᱱᱟᱭᱟ? ᱜᱳᱞᱟᱯᱤ ᱢᱟᱱᱰᱤ ᱵᱟᱭ ᱦᱮᱡ ᱫᱟᱲᱮ ᱠᱟᱣᱫᱟ᱾ ᱟᱪᱪᱷᱟ, ᱚᱨᱪᱚᱱᱟ ᱥᱮ ᱜᱳᱞᱟᱯᱤ ᱱᱩᱠᱤᱱ ᱠᱤ ᱥᱮᱞᱮᱫ ᱢᱮᱱᱟᱜ ᱠᱤᱱᱟ ᱛᱮᱦᱮᱧ? ᱵᱟᱹᱱᱩᱜ ᱠᱤᱱᱟ ᱱᱩᱠᱤᱱ ᱫᱚ ᱛᱮᱦᱮᱧ ᱫᱚ᱾ ᱛᱟᱦᱚᱞᱮ ᱟᱫᱚ ᱪᱮᱫ? ᱟᱫᱚ ᱛᱟᱦᱚᱞᱮ ᱵᱚᱱ ᱢᱩᱪᱟᱹᱫ ᱥᱮᱫ ᱵᱚᱱ ᱥᱮᱴᱮᱨ ᱟᱠᱟᱱᱟ ᱱᱤᱛᱚᱜ ᱫᱚ᱾ ᱥᱮᱨᱮᱧ ᱦᱚᱪᱚᱭ, ᱥᱮᱨᱮᱧ ᱦᱮᱱᱟᱜᱼᱟ᱾ ᱦᱮᱸ, ᱥᱮᱨᱮᱧ ᱛᱚ ᱦᱩᱭᱩᱜ ᱜᱮᱭᱟ᱾ ᱢᱩᱪᱟᱹᱫ ᱥᱮᱫ ᱵᱚᱱ ᱥᱮᱴᱮᱨ ᱟᱠᱟᱱᱟ᱾ ᱛᱮᱦᱮᱧᱟᱜ ᱢᱩᱪᱟᱹᱫ ᱥᱮᱨᱮᱧ ᱫᱚ, ᱟᱪᱪᱷᱟ, ᱥᱳᱵᱷᱟ ᱦᱟᱸᱥᱫᱟ ᱠᱤ ᱢᱮᱱᱟᱭᱟ? ᱜᱟᱛᱮ ᱢᱮᱥᱟ ᱢᱮᱱᱟᱭᱟ ᱥᱳᱵᱷᱟ ᱦᱟᱸᱥᱫᱟ? ᱮᱱᱟᱝ ᱮᱛᱚᱦᱚᱵ ᱨᱮ ᱡᱟᱦᱟᱸ ᱥᱮᱨᱮᱧ ᱵᱟᱝᱵᱚᱱ ᱟᱸᱡᱚᱢ ᱫᱟᱲᱮᱭᱟᱜ ᱠᱟᱱ ᱫᱚ᱾ ᱦᱮᱸ, ᱮᱴᱟᱜ ᱤᱭᱟᱹ ᱨᱮ ᱢᱤᱱᱟᱹᱧᱟ, ᱢᱤᱱᱟᱹᱧᱟ, ᱟᱪᱪᱷᱟ, ᱢᱤᱱᱟᱹᱧᱟ᱾ ᱢᱟ, ᱟᱢᱟᱜ ᱥᱮᱨᱮᱧ ᱟᱸᱡᱚᱢ ᱞᱟᱹᱜᱤᱫ ᱟᱞᱮ ᱢᱟ ᱠᱚᱭᱚᱜ ᱦᱚᱨ ᱨᱮ ᱢᱮᱱᱟᱜ ᱞᱮᱭᱟ᱾ ᱮᱱᱟᱝ ᱦᱚᱸ ᱦᱮᱸ, ᱟᱫᱚ ᱵᱟᱝᱵᱚᱱ, ᱚᱱᱮ ᱚᱱᱠᱟ ᱜᱮ ᱚᱠᱟ ᱞᱮᱠᱟ ᱛᱮᱪᱚ ᱜᱚᱝᱠᱮ ᱵᱟᱝ ᱦᱳᱭ, ᱦᱳᱭ, ᱚᱱᱟ ᱠᱚᱫᱚ ᱵᱟᱝ ᱞᱟᱹᱭᱚᱜᱚᱜᱼᱟ ᱛᱚ᱾ ᱫᱮ ᱮᱱᱠᱷᱟᱱ ᱢᱤᱫᱴᱮᱱ ᱥᱮᱨᱮᱧ ᱛᱟᱦᱞᱮ ᱟᱨᱠᱤ ᱟᱞᱮᱭᱟᱜ ᱟᱢᱟᱜ ᱥᱮᱨᱮᱧ ᱟᱸᱡᱚᱢ ᱞᱟᱹᱜᱤᱫ ᱛᱮ ᱟᱞᱮ ᱢᱟ ᱠᱚᱭᱚᱜ ᱦᱚᱨ ᱨᱮᱜᱮ ᱢᱮᱱᱟᱜ ᱞᱮᱭᱟ, ᱫᱟᱜ ᱛᱟᱲᱟᱢ ᱪᱮᱬᱮ ᱞᱮᱠᱟᱜᱮ᱾ ᱦᱮᱸ, ᱴᱷᱤᱠ, ᱴᱷᱤᱠ, ᱦᱮᱸ᱾ ᱦᱮᱸ, ᱡᱚᱦᱟᱨ ᱜᱮ᱾ ᱟᱫᱚ ᱮᱱᱟᱝᱟᱜ ᱥᱮᱨᱮᱧ ᱢᱟ ᱵᱟᱝ ᱜᱟᱱ ᱞᱮᱱᱛᱮ ᱱᱤᱛᱚᱜ ᱫᱚ ᱮᱴᱟᱜᱟᱜ ᱜᱤᱧ ᱥᱮᱨᱮᱧ ᱫᱚ, ᱞᱟᱜᱽᱲᱮᱧ ᱥᱮᱨᱮᱧ ᱛᱟᱵᱚᱱᱟ ᱢᱤᱫᱴᱮᱱ ᱵᱟᱝᱠᱷᱟᱱ᱾ ᱠᱩᱥᱤ, ᱟᱢᱟᱜ ᱡᱟᱦᱟᱸ ᱜᱮᱢ ᱟᱸᱡᱚᱢ ᱦᱚᱪᱚ ᱞᱮᱭᱟ, ᱚᱱᱟ ᱛᱮᱜᱮ ᱟᱞᱮ ᱫᱚ ᱠᱩᱥᱤ ᱦᱚᱸᱞᱮ ᱵᱩᱡᱷᱟᱹᱣ ᱡᱟᱦᱟᱸ ᱜᱮ ᱛᱮᱦᱮᱧ ᱫᱚᱧ ᱥᱮᱨᱮᱧᱟ, ᱚᱱᱟ ᱡᱟᱦᱟᱸ ᱮᱦᱚᱵᱟᱜ ᱛᱮ ᱡᱚᱠᱷᱚᱱ ᱵᱟᱝ, ᱛᱮᱦᱮᱧ ᱫᱚ ᱵᱟᱝ ᱥᱟᱹᱜᱩᱱ ᱟᱠᱟᱱ ᱛᱤᱧᱟ, ᱟᱫᱚ ᱛᱮᱦᱮᱧ ᱮᱴᱟᱜᱟᱜ ᱤᱧ ᱥᱮᱨᱮᱧᱟ᱾ ᱮᱠᱫᱚᱢ, ᱮᱠᱫᱚᱢ, ᱟᱢᱟᱜ ᱠᱩᱥᱤ ᱜᱮ᱾ ᱪᱮᱛᱟᱱ ᱵᱟᱠᱚ ᱥᱮᱱ ᱠᱮᱫ᱾ ᱪᱮᱛᱟᱱ ᱵᱟᱠᱚ ᱥᱮᱱ᱾ ᱥᱟᱱᱟᱢ ᱠᱚ ᱡᱚᱦᱟᱨ᱾ ᱞᱟᱛᱟᱨ ᱵᱟᱝᱞᱟ ᱪᱮᱦᱮᱞ ᱪᱮᱯᱮᱞ᱾ ᱪᱮᱛᱟᱱ ᱵᱟᱝᱞᱟ ᱪᱮᱦᱮᱞ ᱪᱮᱯᱮᱞ᱾ ᱞᱟᱛᱟᱨ ᱵᱟᱝᱞᱟ ᱪᱮᱦᱮᱞ ᱪᱮᱯᱮᱞ᱾ ᱵᱟᱝ ᱫᱚ ᱫᱚᱝᱟ, ᱵᱟᱝ ᱫᱚ ᱵᱩᱨᱩ ᱜᱮ ᱫᱟᱫᱚᱭ ᱵᱚᱰᱮ ᱠᱮᱫ᱾ ᱵᱟᱝ ᱫᱚ ᱫᱚᱝᱟ, ᱵᱟᱝ ᱫᱚ ᱵᱩᱨᱩ ᱜᱮ ᱫᱟᱫᱚᱭ ᱵᱚᱰᱮ ᱠᱮᱫ᱾ ᱠᱟᱹᱪᱷᱤ ᱠᱩᱢᱟᱨᱤ ᱡᱟᱸᱜᱟ ᱫᱚᱭ ᱞᱟᱲᱟ ᱠᱮᱫᱟ ᱫᱚ ᱵᱚᱰᱮ᱾ ᱞᱟᱛᱟᱨ ᱠᱷᱚᱱ ᱪᱮᱦᱮᱞ ᱪᱮᱯᱮᱞ᱾ ᱪᱮᱛᱟᱱ ᱠᱷᱚᱱ ᱪᱮᱦᱮᱞ ᱪᱮᱯᱮᱞ᱾ ᱞᱟᱛᱟᱨ ᱠᱷᱚᱱ ᱪᱮᱦᱮᱞ ᱪᱮᱯᱮᱞ᱾ ᱵᱟᱝ ᱫᱚ ᱵᱚᱸᱜᱟ, ᱵᱟᱝ ᱫᱚ ᱵᱩᱨᱩ ᱜᱮ ᱫᱟᱫᱟᱭ ᱵᱚᱰᱮ ᱠᱮᱫ᱾ ᱵᱟᱝ ᱫᱚ ᱵᱚᱸᱜᱟ, ᱵᱟᱝ ᱫᱚ ᱵᱩᱨᱩ ᱜᱮ ᱫᱟᱫᱟᱭ ᱵᱚᱰᱮ ᱠᱮᱫ᱾ ᱵᱚᱸᱜᱟ ᱦᱚᱸᱭ ᱵᱟᱝ ᱠᱟᱱᱟ, ᱵᱩᱨᱩ ᱦᱚᱸᱭ ᱵᱟᱝ ᱠᱟᱱᱟ᱾ ᱵᱚᱸᱜᱟ ᱦᱚᱸᱭ ᱵᱟᱝ ᱠᱟᱱᱟ, ᱵᱩᱨᱩ ᱦᱚᱸᱭ ᱵᱟᱝ ᱠᱟᱱᱟ᱾ ᱠᱟᱹᱪᱷᱤ ᱠᱩᱢᱟᱨᱤ ᱡᱟᱸᱜᱟ ᱫᱚᱭ ᱞᱟᱲᱟ ᱠᱮᱫᱟ ᱫᱚ ᱵᱚᱰᱮ᱾ ᱠᱟᱹᱪᱷᱤ ᱠᱩᱢᱟᱨᱤ ᱡᱟᱸᱜᱟ ᱫᱚᱭ ᱞᱟᱲᱟ ᱠᱮᱫᱟ ᱫᱚ ᱵᱚᱰᱮ᱾ ᱠᱟᱹᱪᱷᱤ ᱠᱩᱢᱟᱨᱤ ᱡᱚᱦᱟᱨ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱢᱟᱥᱮ ᱱᱚᱜᱼᱚ ᱱᱚᱝᱠᱟᱱ ᱥᱮᱨᱮᱧ ᱟᱸᱡᱚᱢ ᱞᱟᱹᱜᱤᱫ ᱛᱮᱜᱮ ᱛᱚ ᱟᱞᱮ ᱢᱟ ᱫᱟᱨᱟᱢ ᱫᱟᱨᱟᱢ ᱪᱮᱬᱮ ᱞᱮᱠᱟ ᱠᱚᱭᱚᱜ ᱦᱚᱨ ᱨᱮ ᱠᱟᱱᱟ᱾ ᱦᱳᱭ, ᱱᱚᱣᱟ ᱫᱚ ᱟᱹᱰᱤ ᱢᱟᱨᱮ ᱥᱮᱨᱮᱧ ᱠᱟᱱ ᱛᱟᱵᱚᱱᱟ᱾ ᱦᱮᱸ, ᱦᱮᱸ, ᱟᱹᱰᱤ ᱢᱟᱨᱮ ᱥᱮᱨᱮᱧ ᱠᱟᱱᱟ᱾ ᱟᱫᱚ ᱪᱮᱛᱟᱱ ᱜᱷᱟᱴ ᱪᱮᱯᱮᱞ ᱪᱮᱯᱮᱞ, ᱞᱟᱛᱟᱨ ᱜᱷᱟᱴ ᱪᱮᱦᱮᱞ ᱪᱮᱯᱮᱞ ᱨᱮᱦᱚᱸ, ᱫᱟᱜ ᱫᱚ ᱵᱚᱰᱮᱜ ᱠᱟᱱ ᱨᱮᱦᱚᱸ, ᱠᱤᱱᱛᱩ ᱟᱞᱮᱭᱟᱜ ᱢᱚᱱᱮ ᱡᱤᱣᱤ ᱫᱚ ᱟᱹᱰᱤ ᱜᱮ ᱪᱮᱦᱮᱞ ᱪᱮᱯᱮᱞ ᱦᱚᱪᱚ ᱟᱠᱟᱫ ᱛᱟᱞᱮᱭᱟ ᱨᱟᱹᱥᱠᱟᱹ ᱛᱮ᱾ ᱟᱞᱮ ᱫᱚ ᱟᱞᱮᱭᱟᱜ ᱢᱚᱱᱮ ᱡᱤᱣᱤ ᱫᱚ ᱵᱟᱝ ᱵᱚᱰᱮ ᱞᱮᱱ ᱛᱟᱞᱮᱭᱟ᱾ ᱥᱟᱨᱦᱟᱣ ᱜᱮ, ᱥᱟᱨᱦᱟᱣ ᱜᱮ᱾ ᱦᱮᱸ, ᱟᱹᱰᱤ ᱱᱟᱯᱟᱭ ᱥᱮᱨᱮᱧ, ᱟᱹᱰᱤ ᱢᱚᱡᱽ ᱨᱟᱦᱟ, ᱢᱚᱡᱽ ᱨᱟᱦᱟᱛᱮ ᱥᱮᱨᱮᱧ, ᱟᱹᱰᱤ ᱦᱮᱲᱮᱢ ᱨᱟᱦᱟ᱾ ᱟᱨ ᱪᱮᱫ ᱤᱧ ᱞᱟᱹᱭᱟ, ᱮᱠᱫᱚᱢ ᱞᱟᱹᱭ ᱨᱮᱭᱟᱜ ᱠᱟᱛᱷᱟ ᱜᱮ ᱵᱟᱹᱱᱩᱜᱼᱟ᱾ ᱱᱚᱝᱠᱟᱱ ᱥᱮᱨᱮᱧ ᱫᱚ ᱢᱚᱱᱮ ᱦᱩᱭᱩᱜ ᱠᱟᱱᱟ ᱜᱷᱚᱱᱴᱟᱨ ᱯᱚᱨ ᱜᱷᱚᱱᱴᱟ ᱟᱸᱡᱚᱢ ᱨᱮᱦᱚᱸ ᱱᱟᱯᱟᱭ ᱜᱮ ᱵᱩᱡᱷᱟᱹᱜᱼᱟ᱾ ᱟᱫᱚᱢ ᱪᱤᱠᱟᱹᱭᱟ, ᱱᱚᱰᱮ ᱛᱚ ᱚᱠᱛᱚ ᱛᱚᱞ ᱢᱮᱱᱟᱜ ᱛᱟᱵᱚᱱᱟ, ᱰᱷᱮᱨ ᱫᱚ ᱵᱟᱝᱞᱮ ᱟᱸᱡᱚᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ, ᱛᱟᱭᱚᱢ ᱫᱟᱨᱟᱢ ᱦᱚᱸ ᱱᱚᱝᱠᱟ ᱜᱮ ᱦᱤᱡᱩᱜ ᱛᱟᱵᱚᱱ ᱢᱮ᱾ ᱟᱹᱰᱤ ᱫᱤᱱ ᱯᱚᱨᱮᱢ ᱦᱮᱡ ᱮᱱᱟ ᱟᱠᱷᱲᱟ ᱨᱮ, ᱟᱞᱮ ᱫᱚ ᱵᱷᱟᱜᱮ ᱵᱟᱝᱞᱮ ᱵᱩᱡᱷᱟᱹᱣᱮᱫ ᱛᱟᱦᱮᱸ ᱠᱟᱱᱟ, ᱟᱯᱮ ᱦᱤᱡᱩᱜ ᱠᱟᱱᱟ ᱟᱵᱚᱣᱟᱜ ᱵᱟᱝ, ᱵᱟᱝ, ᱦᱤᱡᱩᱜ ᱜᱮᱭᱟ᱾ ᱟᱵᱚ ᱵᱟᱵᱚᱱ ᱛᱟᱦᱮᱱ ᱠᱷᱟᱱ ᱚᱠᱚᱭ ᱛᱟᱦᱮᱱᱟ? ᱟᱵᱚᱣᱟᱜ ᱟᱠᱷᱲᱟ ᱢᱟ ᱪᱟᱞᱟᱣ ᱤᱫᱤ ᱜᱮ ᱦᱩᱭᱩᱜ ᱛᱟᱵᱚᱱᱟ ᱥᱮ? ᱚᱱᱟᱜᱮ, ᱚᱱᱟᱜᱮ, ᱟᱵᱚᱣᱟᱜ ᱦᱮᱸ, ᱠᱟᱱᱟ, ᱚᱵᱚᱥᱥᱳᱭ᱾ ᱚᱠᱚᱭ ᱧᱮᱞ ᱛᱟᱵᱚᱱᱟ? ᱟᱵᱚᱣᱟᱜ ᱫᱚ ᱟᱵᱚᱣᱟᱜ ᱛᱮᱜᱮ ᱧᱮᱞ ᱦᱩᱭᱩᱜᱼᱟ ᱥᱮ? ᱮᱠᱫᱚᱢ, ᱮᱠᱫᱚᱢ, ᱮᱠᱫᱚᱢ᱾ ᱟᱵᱚᱣᱟᱜ ᱛᱮᱜᱮ ᱧᱮᱞ ᱦᱩᱭᱩᱜᱼᱟ᱾ ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱢᱩᱪᱟᱹᱫ ᱥᱮᱨᱮᱧ ᱤᱧ ᱞᱟᱹᱜᱤᱫ ᱤᱧ ᱫᱩ ᱫᱮᱞᱟ ᱟᱭ ᱠᱟᱱᱟ ᱟᱵᱚᱨᱮᱱ ᱜᱮ ᱢᱟᱹᱭ ᱵᱤᱴᱤ ᱥᱩᱨᱩᱡᱽᱢᱚᱱᱤ ᱢᱩᱨᱢᱩ᱾ ᱵᱤᱴᱤ ᱥᱩᱨᱩᱡᱽᱢᱚᱱᱤ, ᱜᱟᱛᱮ ᱢᱮᱥᱟ ᱢᱮᱱᱟᱢ ᱠᱷᱟᱱ ᱫᱮ ᱟᱢ ᱟᱠᱷᱲᱟ ᱥᱮᱫ ᱜᱮ ᱵᱚᱞᱚ ᱦᱤᱡᱩᱜ ᱢᱮ ᱟᱢᱟᱜ ᱥᱮᱨᱮᱧ ᱡᱟᱹᱞᱤ ᱠᱟᱛᱮ᱾ ᱡᱚᱦᱟᱨ ᱜᱮ᱾ ᱱᱤᱛᱚᱜ ᱫᱚ ᱦᱮᱲᱦᱮᱫ ᱥᱤᱡᱤᱱ ᱪᱟᱞᱟᱜ ᱠᱟᱱᱟ, ᱫᱚ ᱢᱤᱫᱴᱮᱱ ᱦᱮᱲᱦᱮᱫ ᱥᱮᱨᱮᱧ ᱤᱧ ᱥᱮᱨᱮᱧᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱭ ᱵᱤᱴᱤ ᱥᱩᱨᱩᱡᱽᱢᱚᱱᱤ ᱢᱩᱨᱢᱩ᱾ ᱟᱹᱰᱤ ᱱᱟᱯᱟᱭ ᱢᱤᱫ ᱦᱮᱲᱦᱮᱫ ᱥᱮᱨᱮᱧ ᱮ ᱟᱹᱲᱛᱤᱭᱟᱫ ᱵᱚᱱᱟ᱾ ᱢᱩᱪᱟᱹᱫ ᱨᱮ ᱱᱚᱣᱟ ᱥᱮᱨᱮᱧ ᱠᱟᱥᱮᱛᱮ ᱡᱚᱛᱚ ᱦᱚᱲᱟᱜ ᱢᱚᱱᱮ ᱡᱤᱣᱤ ᱜᱮ ᱡᱟᱹᱱᱤᱡ ᱟᱫᱟ ᱥᱮᱫ ᱜᱚᱫ ᱮᱱ ᱛᱟᱵᱚᱱᱟ᱾ ᱟᱹᱰᱤ ᱱᱟᱯᱟᱭ, ᱱᱟᱯᱟᱭ ᱪᱚᱨᱚᱠ ᱥᱮᱨᱮᱧ, ᱱᱟᱯᱟᱭ ᱨᱟᱦᱟ, ᱟᱹᱰᱤ ᱢᱚᱡᱽ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱛᱟᱭᱚᱢ ᱫᱟᱨᱟᱢ ᱦᱚᱸ ᱱᱚᱝᱠᱟ ᱜᱮ ᱵᱤᱴᱤ ᱫᱚᱭ ᱥᱮᱴᱮᱨᱚᱜ ᱠᱟᱱ ᱜᱮᱭᱟ ᱟᱨ ᱱᱚᱝᱠᱟᱱ ᱱᱟᱯᱟᱭ ᱱᱟᱯᱟᱭ ᱥᱮᱨᱮᱧ ᱮ ᱟᱸᱡᱚᱢ ᱠᱟᱱᱟ᱾ ᱛᱮᱦᱮᱧ ᱫᱚ ᱟᱫᱚ ᱟᱵᱚᱱᱟᱜ ᱯᱨᱳᱜᱨᱟᱢ ᱞᱮᱠᱟᱛᱮ ᱟᱠᱷᱲᱟ ᱫᱚ ᱮᱠᱫᱚᱢ ᱢᱩᱪᱟᱹᱫ ᱩᱛᱟᱹᱨ ᱨᱮᱵᱚᱱ ᱥᱮᱴᱮᱨ ᱮᱱᱟ᱾ ᱱᱤᱛᱚᱜ ᱫᱚ ᱱᱚᱣᱟ ᱟᱠᱷᱲᱟ ᱡᱮᱢᱚᱱ ᱟᱸᱡᱚᱢ ᱠᱮᱫᱟ ᱯᱷᱮᱰᱟᱛ ᱠᱷᱚᱱᱟᱜ ᱢᱩᱪᱟᱹᱫ ᱦᱟᱹᱵᱤᱡ, ᱱᱚᱣᱟ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱞᱟᱹᱜᱤᱫ ᱤᱧ ᱫᱩ ᱫᱮᱞᱟ ᱟᱭ ᱠᱟᱱᱟ ᱱᱚᱣᱟ ᱟᱠᱷᱲᱟ ᱨᱮᱱ ᱜᱮ ᱨᱟᱹᱥᱤᱭᱟᱹ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱮᱱᱠᱷᱟᱱ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱞᱟᱹᱜᱤᱫ ᱱᱚᱣᱟ ᱟᱢᱨᱮ ᱱᱚᱣᱟ ᱢᱟᱭᱠᱨᱳᱯᱷᱳᱱ ᱤᱧ ᱪᱟᱞ ᱮᱫᱟ᱾ ᱫᱮ ᱛᱮᱦᱮᱧᱟᱜ ᱟᱠᱷᱲᱟ ᱵᱟᱨᱮᱛᱮ ᱟᱢ ᱵᱩᱜᱤ ᱵᱟᱹᱲᱤᱡ ᱥᱟᱨᱦᱟᱣᱱᱟ ᱠᱟᱛᱷᱟ ᱪᱟᱞ ᱟᱞᱮ ᱢᱮ᱾ ᱥᱟᱱᱟᱢ ᱠᱚ ᱡᱚᱦᱟᱨ, ᱥᱟᱨᱦᱟᱣ ᱜᱮ ᱫᱟ᱾ ᱛᱮᱦᱮᱧ ᱫᱚ 26 ᱟᱱᱟᱜ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱᱟ᱾ ᱟᱨ ᱱᱚᱰᱮ ᱡᱟᱦᱟᱸ ᱛᱤᱱᱟᱹᱜ ᱜᱮ ᱵᱚᱱ ᱫᱩ ᱫᱮᱞᱟ ᱞᱮᱱ, ᱟᱨ ᱵᱟᱝ ᱵᱚᱱ ᱥᱮᱞᱮᱫ ᱞᱮᱱ, ᱟᱨ ᱵᱟᱝ ᱵᱚᱱ ᱟᱸᱡᱚᱢᱮᱫ, ᱟᱛᱮᱱᱮᱫ, ᱱᱚᱣᱟ ᱟᱠᱷᱲᱟ ᱵᱚᱱ ᱥᱟᱹᱠᱷᱤ ᱥᱚᱵᱷᱟ ᱟᱠᱟᱫ ᱥᱟᱱᱟᱢ ᱠᱚᱴᱷᱮᱱ ᱜᱮ ᱤᱧ ᱯᱟᱦᱴᱟ ᱠᱷᱚᱱ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱦᱚᱸ ᱵᱟᱨ ᱯᱚᱫ ᱠᱟᱛᱷᱟ ᱞᱟᱹᱭ ᱞᱟᱹᱜᱤᱫ ᱡᱟᱦᱟᱸ ᱫᱟᱣ ᱤᱧ ᱧᱟᱢ ᱠᱮᱜᱼᱟ, ᱥᱟᱨᱦᱟᱣᱱᱟ ᱪᱟᱞ ᱵᱟᱠᱷᱨᱟ, ᱟᱫᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱫᱟ᱾ ᱮᱛᱚᱦᱚᱵ ᱨᱮᱜᱮ ᱟᱵᱚ ᱵᱚᱱ ᱟᱸᱡᱚᱢ ᱞᱮᱜᱼᱟ ᱫᱤᱡᱚᱯᱚᱫᱚ ᱦᱟᱸᱥᱫᱟ ᱜᱚᱢᱠᱮ ᱛᱤᱠᱤᱱᱟᱜ ᱮᱛᱚᱦᱚᱵ ᱠᱟᱛᱷᱟ᱾ ᱩᱱᱤᱭᱟᱜ ᱡᱟᱦᱟᱸ ᱨᱚᱲ ᱨᱮ ᱛᱟᱦᱮᱸ ᱠᱟᱱᱟ ᱱᱮᱦᱚᱨ, ᱥᱟᱱᱟᱢ ᱠᱚ ᱡᱩᱲᱟᱹᱭ ᱨᱮᱱᱟᱜ ᱟᱨᱫᱟᱥ ᱟᱨ ᱜᱩᱱᱢᱟᱱ ᱡᱚᱦᱟᱨ ᱫᱩᱞᱟᱹᱲ ᱥᱟᱶᱛᱮ ᱱᱚᱜᱼᱚᱭ ᱡᱮ ᱟᱵᱚ ᱫᱤᱱᱟᱹᱢ ᱜᱮ ᱱᱚᱰᱮ ᱱᱚᱣᱟ ᱢᱮᱞᱟᱝᱠᱤ ᱨᱮᱵᱚᱱ ᱦᱮᱡ ᱥᱮᱴᱮᱨ ᱫᱟᱲᱮᱭᱟᱜ ᱠᱟᱱᱟ, ᱚᱱᱟ ᱨᱮᱱᱟᱜ ᱥᱟᱨᱦᱟᱣᱱᱟ ᱩᱱᱤ ᱮᱛᱚᱦᱚᱵ ᱠᱟᱛᱷᱟ ᱨᱮᱜᱮ ᱞᱟᱹᱭᱟᱫ ᱵᱚᱱᱟᱭ, ᱟᱹᱰᱤ ᱱᱟᱯᱟᱭ, ᱟᱹᱰᱤ ᱥᱚᱨᱮᱥ᱾ ᱟᱨ ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱮᱛᱚᱦᱚᱵ ᱠᱟᱛᱷᱟ ᱨᱮ ᱛᱟᱦᱮᱱ ᱠᱟᱱᱟᱭ, ᱟᱨᱦᱚᱸ ᱱᱚᱝᱠᱟ ᱜᱮ ᱞᱟᱹᱭ ᱥᱚᱫᱚᱨ ᱟᱵᱚᱱ ᱢᱟᱭ ᱢᱮᱱᱛᱮ ᱱᱮᱦᱚᱨ ᱟᱨᱫᱟᱥ ᱛᱟᱦᱮᱸᱭᱮᱱᱟ᱾ ᱚᱱᱠᱟᱜᱮ ᱟᱠᱷᱲᱟ ᱪᱟᱪᱟᱞᱟᱣᱤᱡ ᱡᱟᱦᱟᱸᱭ ᱫᱟᱫᱟ ᱵᱳᱭᱫᱚᱱᱟᱛᱷ ᱦᱟᱸᱥᱫᱟ, ᱟᱠᱷᱲᱟ ᱩᱱᱟᱹᱜ ᱱᱟᱯᱟᱭ ᱪᱟᱹᱞᱩᱭᱟ ᱟᱨ ᱯᱟᱹᱦᱤᱞ ᱦᱚᱸᱵᱚᱱ ᱧᱮᱞ ᱟᱠᱟᱫ ᱜᱮᱭᱟ᱾ ᱟᱨ ᱱᱩᱭ ᱫᱟᱫᱟ ᱫᱚ ᱥᱤᱨᱤᱡᱟᱞᱟ ᱦᱟᱸᱥᱫᱟ ᱢᱮᱱᱛᱮ ᱦᱚᱸᱵᱚᱱ ᱵᱟᱲᱟᱭ ᱠᱟᱱᱟ, ᱩᱨᱩᱢᱮ ᱠᱟᱱᱟ᱾ ᱟᱨ ᱱᱚᱜᱼᱚᱭ ᱡᱮ ᱱᱩᱱᱟᱹᱜ ᱱᱟᱯᱟᱭ ᱡᱚᱛᱚ ᱦᱚᱲ ᱠᱚ ᱦᱚᱦᱚ ᱟᱹᱜᱩ ᱟᱨ ᱱᱚᱰᱮ ᱩᱱᱠᱩᱣᱟᱜ ᱚᱱᱚᱬᱦᱮ ᱠᱚ ᱟᱸᱡᱚᱢ, ᱟᱨᱦᱚᱸ ᱩᱱᱠᱩ ᱠᱚ ᱫᱩ ᱫᱮᱞᱟ ᱟᱨ ᱥᱟᱨᱦᱟᱣ ᱛᱟᱨᱟ ᱨᱮᱱᱟᱜ ᱡᱟᱦᱟᱸ ᱠᱟᱹᱨᱤ, ᱱᱚᱣᱟ ᱫᱚ ᱫᱟᱫᱟ ᱴᱷᱮᱱ ᱟᱹᱰᱤ ᱱᱟᱯᱟᱭ ᱢᱮᱱᱟᱜᱼᱟ᱾ ᱟᱨ ᱦᱟᱯᱮᱱ ᱫᱤᱱ ᱨᱮᱦᱚᱸ ᱱᱚᱝᱠᱟ ᱱᱩᱭ ᱱᱚᱣᱟ ᱟᱠᱷᱲᱟ ᱨᱮᱵᱚᱱ ᱧᱟᱢᱮ ᱜᱮᱭᱟ ᱢᱮᱱᱛᱮ ᱩᱱᱤ ᱴᱷᱮᱱ ᱦᱚᱸ ᱱᱮᱦᱚᱨ ᱟᱨᱫᱟᱥ ᱛᱟᱦᱮᱸᱭᱮᱱᱟ᱾ ᱟᱨ ᱥᱟᱨᱦᱟᱣ ᱜᱮ ᱫᱟ, ᱡᱚᱦᱟᱨ᱾ ᱚᱱᱠᱟᱜᱮ ᱟᱨᱦᱚᱸ ᱤᱱᱟᱹ ᱛᱟᱭᱚᱢ ᱥᱚᱵᱷᱟ ᱦᱟᱸᱥᱫᱟ ᱫᱟᱹᱭ ᱛᱤᱠᱤᱱ ᱵᱚᱱ ᱧᱟᱢ ᱞᱮᱫᱮ ᱛᱟᱦᱮᱸᱫ, ᱡᱟᱦᱟᱸᱭ ᱠᱤ ᱩᱱᱟᱹᱜ ᱱᱟᱯᱟᱭ ᱥᱮᱨᱮᱧᱟ, ᱩᱱᱟᱹᱜ ᱫᱤᱱ ᱠᱷᱚᱱ ᱵᱟᱵᱚᱱ ᱧᱮᱞ ᱧᱟᱢ ᱞᱮᱫᱮ ᱛᱟᱦᱮᱸᱫ᱾ ᱮᱱᱟᱝᱟᱜ ᱡᱚᱠᱷᱚᱱ ᱥᱮᱨᱮᱧ ᱵᱚᱱ ᱟᱸᱡᱚᱢ ᱠᱮᱜᱼᱟ, ᱩᱱ ᱡᱚᱠᱷᱟᱜ ᱢᱟ ᱟᱸᱥ ᱢᱚᱱᱮ ᱴᱟᱴᱣᱟᱥ ᱡᱤᱣᱤ ᱞᱮᱠᱟ ᱜᱮᱵᱚᱱ ᱵᱩᱡᱷᱟᱹᱣ ᱜᱚᱫ ᱠᱮᱜᱼᱟ᱾ ᱟᱫᱚ ᱢᱩᱪᱟᱹᱫ ᱨᱮ ᱡᱟᱦᱟᱸ ᱥᱮᱨᱮᱧ ᱮ ᱟᱹᱬᱛᱤᱭᱟᱫ ᱵᱚᱱᱟ, ᱩᱱ ᱛᱮᱜᱮ ᱚᱱᱟ ᱡᱟᱦᱟᱸ ᱥᱤᱵᱤᱞ ᱥᱚᱲᱚᱢ ᱦᱮᱲᱮᱢ ᱱᱚᱰᱮ ᱟᱵᱚᱭ ᱪᱟᱞ ᱦᱚᱴᱚᱣᱟᱫ ᱵᱚᱱᱟ, ᱚᱱᱟ ᱨᱟᱥᱟ ᱥᱟᱹᱨᱤᱜᱮ ᱟᱹᱰᱤ ᱱᱟᱯᱟᱭ ᱵᱚᱱ ᱵᱩᱡᱷᱟᱹᱣ ᱠᱮᱜᱼᱟ ᱟᱨ ᱚᱱᱟ ᱛᱮᱜᱮ ᱵᱚᱱ ᱯᱮᱨᱮᱡ ᱩᱢᱟᱹᱲ ᱮᱱᱟ᱾ ᱚᱱᱟ ᱠᱷᱟᱹᱛᱤᱨ ᱫᱟᱹᱭ ᱥᱳᱵᱷᱟ ᱦᱟᱸᱥᱫᱟ ᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱫᱟᱹᱭ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱫ ᱞᱮ ᱛᱟᱦᱮᱱᱟ ᱟᱨ ᱥᱮᱴᱮᱨᱚᱜ ᱢᱮ ᱢᱮᱱᱛᱮ ᱟᱞᱮᱭᱟᱜ ᱱᱮᱦᱚᱨ ᱟᱨᱫᱟᱥ ᱦᱚᱸᱞᱮ ᱫᱚᱦᱚᱭᱮᱜᱼᱟ᱾ ᱚᱱᱠᱟᱜᱮ ᱟᱨᱦᱚᱸ ᱥᱟᱨᱚᱫᱟ ᱢᱩᱨᱢᱩ ᱫᱟᱹᱭ ᱡᱟᱦᱟᱸ ᱞᱮᱠᱟ ᱯᱟᱨᱵᱚᱱ ᱫᱟᱨᱟᱭ ᱠᱟᱱ ᱱᱚᱣᱟ ᱚᱱᱚᱬᱦᱮ ᱛᱟᱞᱟᱛᱮ ᱡᱟᱦᱟᱸ ᱞᱮᱠᱟ ᱟᱡᱟᱜ ᱟᱹᱭᱠᱟᱹᱣ, ᱟᱡᱟᱜ ᱟᱹᱱᱟᱹᱭᱠᱟᱹᱣ, ᱱᱟᱥᱮ ᱱᱤᱭᱟᱹ ᱨᱮᱭᱟᱲ, ᱱᱟᱥᱮ ᱚᱱᱟ ᱡᱟᱦᱟᱸ ᱢᱟᱱᱮ ᱨᱩᱢᱩᱭ ᱟᱹᱭᱠᱟᱹᱣ ᱨᱮᱱᱟᱜ ᱠᱟᱛᱷᱟ ᱠᱚ, ᱵᱟᱦᱟ ᱰᱟᱹᱨ ᱯᱮᱨᱮᱡ, ᱰᱟᱹᱨ ᱯᱮᱨᱮᱡ ᱵᱟᱦᱟ, ᱥᱟᱯᱟᱨᱚᱢ ᱵᱟᱦᱟ, ᱯᱚᱨᱟᱭᱱᱤ ᱵᱟᱦᱟ ᱵᱟᱸᱫᱮᱞᱟ ᱨᱮᱱᱟᱜ ᱟᱹᱛᱩ ᱴᱚᱞᱟ ᱯᱟᱲᱟ ᱨᱮᱱᱟᱜ ᱠᱟᱛᱷᱟ, ᱠᱟᱸᱥᱟ ᱠᱚᱠᱚᱨ ᱛᱟᱞ ᱥᱟᱰᱮ ᱨᱮᱱᱟᱜ ᱠᱟᱛᱷᱟ ᱠᱚ ᱠᱟᱹᱴᱤᱡ ᱠᱟᱹᱴᱤᱡ ᱤᱧ ᱞᱟᱹᱭ ᱥᱚᱫᱚᱨ ᱠᱮᱜᱼᱟ᱾ ᱟᱨ ᱩᱱᱟᱹᱜ ᱜᱟᱹᱦᱤᱨ ᱢᱟ ᱵᱚᱞᱚ ᱵᱟᱝ ᱜᱟᱱᱚᱜᱼᱟ ᱫᱟᱹᱭ, ᱟᱹᱰᱤ ᱟᱹᱰᱤ ᱥᱟᱨᱦᱟᱣ᱾ ᱟᱨ ᱟᱹᱰᱤ ᱱᱟᱯᱟᱭ ᱱᱚᱣᱟ ᱜᱟᱵᱟᱱ ᱠᱚ ᱫᱟᱹᱭᱟᱜ ᱫᱚ ᱧᱮᱞ ᱟᱠᱟᱱᱟ ᱡᱮ ᱪᱷᱟᱱᱫᱟ ᱠᱚᱦᱚᱸ ᱟᱹᱰᱤ ᱱᱟᱯᱟᱭ ᱜᱟᱵᱟᱱ ᱠᱟᱛᱮ ᱚᱱᱟ ᱞᱟᱹᱭ ᱥᱚᱫᱚᱨ ᱦᱚᱸ ᱟᱹᱰᱤ ᱱᱟᱯᱟᱭ ᱜᱟᱱᱟ᱾ ᱚᱱᱠᱟᱜᱮ ᱟᱨᱦᱚᱸ ᱨᱚᱧᱡᱤᱛ ᱢᱩᱨᱢᱩ ᱟᱜ ᱡᱟᱦᱟᱸ ᱠᱩᱱᱟᱹᱢᱤ ᱚᱱᱚᱬᱦᱮ, ᱧᱩᱛᱟᱹᱛ ᱠᱟᱲᱟᱝ ᱠᱟᱲᱟᱝ ᱥᱟᱦᱟ ᱠᱟᱛᱮ ᱫᱩᱞᱟᱹᱲ ᱨᱮᱱᱟᱜ ᱪᱤᱛᱟᱹᱨ ᱡᱷᱟᱞᱠᱟᱣ ᱟᱹᱰᱤ ᱱᱟᱯᱟᱭ ᱦᱩᱭ ᱟᱠᱟᱱᱟ᱾ ᱟᱨ ᱱᱚᱰᱮ ᱱᱚᱣᱟ ᱡᱟᱦᱟᱸ ᱚᱱᱚᱬᱦᱮ, ᱚᱱᱟ ᱨᱮᱱᱟᱜ ᱜᱟᱹᱦᱤᱨ ᱛᱮᱫ ᱫᱚ ᱩᱱᱟᱹᱜ ᱞᱚᱜᱚᱱ ᱫᱚ ᱵᱟᱝ ᱵᱟᱰᱟᱭ ᱧᱟᱢᱚᱜᱼᱟ᱾ ᱛᱚᱵᱮ ᱨᱮᱦᱚᱸ ᱚᱱᱟ ᱠᱚ ᱞᱟᱹᱭ ᱠᱟᱛᱮ ᱚᱱᱟ ᱚᱱᱚᱬᱦᱮ ᱫᱚ ᱵᱟᱹᱧ ᱴᱮᱢᱮᱡᱟ᱾ ᱟᱨ ᱥᱟᱹᱨᱤᱜᱮ ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱟᱨ ᱠᱩᱱᱟᱹᱢᱤ ᱚᱱᱚᱬᱦᱮ ᱞᱮᱠᱟᱱᱟᱜ ᱚᱱᱚᱬᱦᱮ ᱠᱚ ᱟᱨᱦᱚᱸ ᱜᱟᱵᱟᱱ ᱨᱮᱱᱟᱜ ᱫᱚᱨᱠᱟᱨ ᱢᱮᱱᱟᱜᱼᱟ᱾ ᱟᱨ ᱟᱸᱡᱚᱢ ᱡᱚᱝ ᱡᱟᱦᱟᱸ ᱞᱮᱠᱟ ᱩᱱᱟᱹᱜ ᱱᱟᱯᱟᱭᱟ, ᱚᱱᱠᱟᱜᱮ ᱵᱩᱡᱽ ᱛᱮᱦᱚᱸ ᱟᱹᱰᱤ ᱱᱟᱯᱟᱭ ᱜᱮ ᱵᱩᱡᱽ ᱟᱠᱟᱱᱟ᱾ ᱟᱨ ᱥᱟᱨᱦᱟᱣ ᱜᱮ ᱜᱚᱢᱠᱮ᱾ ᱟᱨ ᱱᱚᱰᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱫᱤᱱ ᱜᱮ ᱱᱮᱦᱚᱨ ᱟᱨᱫᱟᱥ ᱫᱩ ᱫᱮᱞᱟ ᱟᱠᱟᱫ ᱞᱮ ᱛᱟᱦᱮᱱᱟ᱾ ᱥᱟᱨᱦᱟᱣ ᱜᱮ, ᱢᱟᱱᱚᱛ ᱡᱚᱦᱟᱨ᱾ ᱚᱱᱠᱟᱜᱮ ᱟᱨᱦᱚᱸ ᱠᱷᱮᱞᱟᱨᱟᱢ ᱢᱩᱨᱢᱩᱣᱟᱜ ᱡᱟᱦᱟᱸ ᱚᱱᱚᱬᱦᱮ ᱥᱟᱹᱨᱤ ᱵᱚᱱ ᱟᱸᱡᱚᱢ ᱠᱮᱜᱼᱟ, ᱥᱟᱹᱨᱤ ᱨᱮᱱᱟᱜ ᱥᱟᱯᱷᱟ ᱛᱮᱫ, ᱢᱟᱨᱥᱟᱞ ᱛᱮᱫ ᱡᱟᱦᱟᱸ ᱱᱚᱰᱮ ᱞᱟᱹᱭ ᱥᱚᱫᱚᱨᱟᱫ ᱵᱚᱱᱟᱭ, ᱟᱹᱰᱤ ᱱᱟᱯᱟᱭ ᱛᱮ ᱚᱱᱟ ᱦᱚᱸ ᱟᱹᱰᱤ ᱱᱟᱯᱟᱭ ᱚᱱᱚᱬᱦᱮ ᱠᱟᱱᱟ᱾ ᱩᱱᱟᱹᱜ ᱱᱟᱯᱟᱭ ᱜᱟᱵᱟᱱ, ᱩᱱᱟᱹᱜ ᱱᱟᱯᱟᱭ ᱪᱷᱟᱸᱫᱟ ᱢᱮᱥᱟ ᱱᱚᱣᱟ ᱚᱱᱚᱬᱦᱮ ᱱᱚᱰᱮ ᱞᱟᱹᱭ ᱢᱮᱥᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ, ᱥᱟᱶᱛᱮ ᱢᱟᱱᱚᱛ ᱡᱚᱦᱟᱨ᱾ ᱚᱱᱠᱟ ᱜᱮ ᱟᱨᱦᱚᱸ ᱰᱚᱠᱴᱚᱨ ᱠᱚᱠᱚᱭ ᱡᱩᱜᱤ, ᱟᱞᱚᱢ ᱦᱚᱦᱚᱣᱟᱹᱧᱟ, ᱡᱟᱦᱟᱸ ᱚᱱᱚᱬᱦᱮ ᱱᱚᱰᱮ ᱵᱚᱱ ᱧᱮᱞ ᱠᱮᱜᱼᱟ ᱚᱠᱛᱚ ᱨᱮᱱᱟᱜ ᱪᱤᱛᱟᱹᱨ, ᱱᱩᱭ ᱯᱟᱹᱨᱩᱠᱷᱤᱭᱟᱹ ᱚᱱᱚᱞᱤᱭᱟᱹ ᱦᱟᱜ ᱩᱭᱦᱟᱹᱨ ᱜᱟᱵᱟᱱ ᱱᱚᱰᱮ ᱩᱱᱟᱹᱜ ᱱᱟᱯᱟᱭ ᱪᱮᱦᱨᱟ ᱞᱮᱠᱟᱭ ᱥᱚᱫᱚᱨᱟᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱱᱩᱱᱟᱹᱜ ᱥᱚᱨᱮᱥ ᱚᱱᱚᱬᱦᱮ ᱠᱷᱟᱹᱛᱤᱨ ᱛᱮ᱾ ᱢᱟᱱᱮ ᱱᱚᱣᱟ ᱚᱱᱚᱬᱦᱮ ᱟᱠᱷᱲᱟ, ᱱᱚᱣᱟ ᱱᱩᱱᱟᱹᱜ ᱱᱟᱯᱟᱭ ᱱᱟᱯᱟᱭ ᱚᱱᱚᱬᱦᱮ ᱠᱚ ᱱᱚᱰᱮ ᱥᱚᱫᱚᱨᱚᱜ ᱠᱟᱱ ᱠᱷᱟᱹᱛᱤᱨ ᱛᱮ ᱟᱨ ᱱᱩᱠᱩ ᱠᱚᱠᱚ ᱥᱟᱹᱠᱷᱤ ᱥᱚᱵᱷᱟᱭᱮᱫ ᱠᱷᱟᱹᱛᱤᱨ ᱛᱮ ᱱᱚᱣᱟ ᱚᱱᱚᱬᱦᱮ ᱢᱤᱫᱴᱟᱝ ᱟᱹᱰᱤ ᱥᱚᱨᱮᱥ ᱴᱷᱟᱶ ᱨᱮ ᱥᱮᱴᱮᱨ ᱟᱠᱟᱱᱟ᱾ ᱟᱨ ᱥᱟᱹᱨᱤᱜᱮ ᱱᱚᱝᱠᱟᱱᱟᱜ ᱚᱱᱚᱬᱦᱮ ᱠᱚ ᱫᱤᱱᱟᱹᱢ ᱫᱤᱱ ᱜᱮ ᱫᱚᱨᱠᱟᱨᱚᱜ ᱠᱟᱱᱟ᱾ ᱱᱚᱝᱠᱟ ᱜᱮ ᱟᱨᱦᱚᱸ ᱦᱮᱡ ᱥᱮᱴᱮᱨᱚᱜ ᱯᱮ ᱢᱮᱱᱛᱮ ᱟᱞᱮ ᱴᱤᱢ ᱯᱟᱦᱴᱟ ᱠᱷᱚᱱ ᱱᱮᱦᱚᱨ ᱟᱨᱫᱟᱥ ᱞᱮ ᱫᱚᱦᱚᱭᱮᱫᱼᱟ᱾ ᱚᱱᱠᱟᱜᱮ ᱨᱟᱣᱫᱮ ᱢᱩᱨᱢᱩ, ᱟᱹᱠᱷᱤᱨ ᱫᱚ ᱪᱮᱫ? ᱚᱱᱟ ᱚᱱᱚᱬᱦᱮ ᱨᱮ ᱥᱟᱶᱛᱟ ᱨᱮᱱᱟᱜ ᱪᱤᱛᱟᱹᱨ ᱮ ᱡᱷᱟᱞᱠᱟᱣ ᱟᱠᱟᱫᱟ᱾ ᱢᱟᱨᱮ ᱥᱟᱶᱛᱟ ᱟᱨ ᱱᱟᱦᱟᱜ ᱥᱟᱶᱛᱟ ᱛᱟᱞᱟ ᱨᱮᱱᱟᱜ ᱵᱷᱮᱯᱮᱜᱮᱫ, ᱥᱟᱶᱛᱟ ᱨᱮ ᱚᱠᱛᱚ ᱨᱮᱱᱟᱜ ᱨᱟᱯᱟᱪᱟᱜ ᱱᱚᱰᱮ ᱠᱩᱠᱞᱤ ᱛᱟᱞᱟᱛᱮ ᱡᱷᱟᱞᱠᱟᱣ ᱟᱠᱟᱱᱟ᱾ ᱢᱮᱱᱠᱷᱟᱱ ᱚᱱᱟ ᱨᱮᱱᱟᱜ ᱞᱟᱹᱱᱟᱹᱭ ᱫᱚ ᱦᱚᱭᱛᱚ ᱡᱚᱛᱚ ᱦᱚᱲ ᱟᱵᱚ ᱛᱟᱞᱟᱨᱮ ᱢᱮᱱᱟᱜᱼᱟ᱾ ᱟᱫᱚ ᱚᱱᱟ ᱫᱚ ᱪᱮᱫ ᱞᱮᱠᱟᱨᱮ ᱚᱱᱟ ᱨᱮᱱᱟᱜ ᱞᱟᱹᱱᱟᱹᱭ ᱵᱚᱱ ᱯᱟᱱᱛᱮ ᱧᱟᱢᱟ ᱪᱮ ᱵᱚᱱ ᱵᱟᱲᱟᱭ ᱜᱮᱭᱟ, ᱚᱱᱟ ᱦᱚᱸ ᱡᱩᱫᱤ ᱚᱱᱚᱬᱦᱮ ᱛᱟᱞᱟᱛᱮ ᱡᱟᱦᱟᱸᱭ ᱠᱚᱵᱚᱱ ᱜᱟᱵᱟᱱ ᱫᱟᱲᱮᱭᱟᱜᱼᱟ, ᱟᱹᱰᱤ ᱜᱮ ᱥᱚᱨᱮᱥᱚᱜᱼᱟ᱾ ᱟᱨ ᱟᱹᱰᱤ ᱱᱟᱯᱟᱭ ᱚᱱᱚᱬᱦᱮ ᱜᱟᱵᱟᱱ ᱠᱷᱟᱹᱛᱤᱨ ᱛᱮ ᱟᱨ ᱱᱚᱰᱮ ᱞᱟᱹᱭ ᱥᱚᱫᱚᱨ ᱠᱷᱟᱹᱛᱤᱨ ᱛᱮ ᱟᱹᱰᱤ ᱟᱹᱰᱤ ᱥᱟᱨᱦᱟᱣ, ᱨᱟᱣᱫᱮ ᱢᱩᱨᱢᱩ᱾ ᱢᱟᱹᱭ, ᱟᱨᱦᱚᱸ ᱱᱚᱝᱠᱟ ᱜᱮ ᱥᱚᱫᱚᱨ ᱨᱮᱢ ᱟᱹᱜᱩᱭᱟ ᱟᱨ ᱱᱚᱝᱠᱟ ᱱᱟᱣᱟ ᱱᱟᱣᱟᱱᱟᱜ ᱡᱟᱦᱟᱸ ᱚᱱᱚᱬᱦᱮ ᱪᱤᱛᱟᱹᱨ ᱠᱚ ᱱᱚᱰᱮ ᱡᱷᱟᱞᱠᱟᱣᱟᱢ᱾ ᱚᱱᱟ ᱠᱷᱟᱹᱛᱤᱨ ᱱᱮᱦᱚᱨ ᱟᱨᱫᱟᱥ ᱞᱮ ᱫᱚᱦᱚᱭᱮᱫᱼᱟ᱾ ᱥᱟᱨᱦᱟᱣ ᱜᱮ᱾ ᱚᱱᱠᱟᱜᱮ ᱥᱚᱛᱚᱱ ᱠᱩᱢᱟᱨ ᱥᱚᱨᱮᱱ, ᱛᱤᱥ ᱫᱚ ᱟᱫᱚ ᱵᱚᱱ ᱜᱚᱴᱷᱟ᱾ ᱱᱚᱣᱟ ᱟᱹᱰᱤ ᱱᱟᱯᱟᱭ ᱱᱟᱯᱟᱭ ᱠᱟᱛᱷᱟ ᱱᱚᱰᱮ ᱫᱤᱞ ᱠᱟᱛᱮ ᱞᱟᱹᱭ ᱥᱚᱫᱚᱨ ᱟᱠᱟᱱᱟ᱾ ᱦᱤᱲᱤᱧᱮᱫ ᱵᱚᱱ ᱚᱱᱟ ᱡᱟᱦᱟᱱᱟᱜ ᱠᱟᱛᱷᱟ ᱠᱚ, ᱚᱱᱟ ᱩᱭᱦᱟᱹᱨ ᱚᱪᱚ ᱠᱮᱫ ᱵᱚᱱᱟᱭ᱾ ᱟᱨ ᱡᱤᱣᱤ ᱨᱚᱫᱚᱱ ᱨᱮᱱᱟᱜ ᱠᱟᱛᱷᱟ ᱱᱚᱰᱮ ᱧᱮᱞ ᱧᱟᱢ ᱜᱚᱫ ᱮᱱᱟ᱾ ᱟᱨ ᱥᱟᱹᱨᱤᱜᱮ ᱟᱹᱰᱤ ᱱᱟᱯᱟᱭ ᱠᱟᱛᱷᱟ ᱥᱚᱫᱚᱨ ᱦᱩᱭ ᱠᱟᱱᱟ᱾ ᱟᱨ ᱱᱚᱝᱠᱟ ᱜᱮ ᱟᱹᱰᱤ ᱮᱦᱚᱵ ᱛᱟᱨᱟ ᱠᱷᱚᱱ ᱜᱮ ᱱᱩᱭ ᱜᱚᱢᱠᱮ ᱵᱚᱱ ᱧᱟᱢᱮ ᱠᱟᱱᱟ ᱟᱨ ᱱᱚᱝᱠᱟ ᱜᱮ ᱩᱱᱟᱹᱜ ᱱᱟᱯᱟᱭ ᱱᱟᱯᱟᱭ ᱚᱱᱚᱬᱦᱮ ᱜᱟᱵᱟᱱ ᱠᱟᱛᱮ ᱱᱚᱰᱮ ᱞᱟᱹᱭ ᱥᱚᱫᱚᱨ ᱟᱵᱚᱱ ᱠᱟᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱥᱟᱶᱛᱮ ᱢᱟᱱᱚᱛ ᱡᱚᱦᱟᱨ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱱᱮᱦᱚᱨ ᱱᱮᱣᱛᱟ ᱞᱮ ᱫᱚᱦᱚᱭᱟ ᱱᱚᱰᱮ ᱥᱮᱴᱮᱨ ᱠᱟᱛᱮ ᱱᱟᱯᱟᱭ ᱱᱟᱯᱟᱭ ᱚᱱᱚᱬᱦᱮ ᱠᱚ ᱞᱟᱹᱭ ᱥᱚᱫᱚᱨ ᱠᱟᱛᱮ᱾ ᱚᱱᱠᱟᱜᱮ ᱥᱩᱪᱤᱛᱨᱟ ᱦᱟᱸᱥᱫᱟ, ᱯᱷᱩᱨᱜᱟᱹᱞ ᱨᱮᱱᱟᱜ ᱜᱟᱵᱮ, ᱩᱱᱟᱹᱜ ᱱᱟᱯᱟᱭ ᱱᱟᱯᱟᱭ ᱠᱟᱛᱷᱟ ᱛᱟᱞᱟᱛᱮ ᱟᱡᱟᱜ ᱜᱟᱵᱟᱱ ᱱᱚᱰᱮ ᱯᱷᱩᱨᱜᱟᱹᱞ ᱵᱟᱹᱱᱩᱜ ᱨᱮᱱᱟᱜ ᱡᱟᱦᱟᱸ ᱠᱟᱛᱷᱟ ᱠᱚᱭ ᱥᱚᱫᱚᱨᱟᱫ ᱵᱚᱱᱟ, ᱚᱱᱟ ᱠᱚᱵᱚᱱ ᱟᱸᱡᱚᱢ ᱠᱮᱜᱼᱟ᱾ ᱥᱟᱹᱨᱤᱜᱮ ᱥᱟᱹᱨᱤ ᱠᱟᱛᱷᱟ ᱱᱚᱰᱮ ᱫᱚ ᱯᱷᱚᱴᱮᱞ ᱟᱠᱟᱱᱟ, ᱛᱤᱨᱞᱟᱹ ᱠᱚᱣᱟᱜ ᱠᱟᱛᱷᱟ ᱜᱮ ᱱᱚᱰᱮ ᱡᱷᱟᱞᱠᱟᱣ ᱟᱠᱟᱱᱟ᱾ ᱟᱨ ᱚᱱᱟ ᱫᱚ ᱛᱤᱨᱞᱟᱹ ᱢᱤᱫ ᱠᱩᱲᱤ ᱦᱚᱯᱚᱱ ᱜᱮ ᱞᱟᱹᱭ ᱥᱚᱫᱚᱨ ᱫᱟᱲᱮᱭᱟᱜᱼᱟᱭ᱾ ᱟᱫᱚ ᱢᱟᱹᱭ ᱦᱚᱸ ᱟᱹᱰᱤ ᱟᱹᱰᱤ ᱥᱟᱨᱦᱟᱣ, ᱩᱱᱤ ᱦᱚᱸ ᱱᱚᱰᱮᱱᱤᱡ ᱥᱚᱦᱮᱫ ᱠᱟᱱᱟᱭ, ᱟᱹᱰᱤ ᱱᱟᱯᱟᱭ ᱛᱮ ᱟᱠᱷᱲᱟᱭ ᱪᱟᱹᱞᱩᱭᱟ᱾ ᱚᱱᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨ ᱱᱚᱣᱟ ᱱᱚᱝᱠᱟᱱᱟᱜ ᱱᱟᱯᱟᱭ ᱱᱟᱯᱟᱭ ᱠᱟᱛᱷᱟ ᱠᱚ ᱪᱮᱫ ᱞᱮᱠᱟ ᱨᱮᱵᱚᱱ ᱟᱸᱡᱚᱢ ᱫᱟᱲᱮᱭᱟᱜᱼᱟ, ᱚᱱᱟ ᱠᱷᱟᱹᱛᱤᱨ ᱱᱚᱣᱟ ᱡᱟᱦᱟᱸ ᱢᱮᱞᱮᱝᱠᱤ ᱱᱚᱰᱮ ᱟᱵᱚ ᱵᱚᱱ ᱧᱟᱢ ᱟᱠᱟᱜᱼᱟ, ᱚᱸᱰᱮ ᱟᱨᱦᱚᱸ ᱟᱵᱚᱣᱟᱜ ᱜᱟᱵᱟᱱ ᱠᱚᱵᱚᱱ ᱞᱟᱹᱭᱟ᱾ ᱟᱨ ᱢᱟᱹᱭ ᱦᱚᱸ ᱱᱚᱝᱠᱟ ᱜᱮ ᱟᱨᱦᱚᱸ ᱫᱤᱱᱟᱹᱢ ᱜᱮ ᱥᱮᱴᱮᱨᱚᱜ ᱨᱮᱱᱟᱜ, ᱛᱟᱦᱮᱱ ᱨᱮᱱᱟᱜ ᱟᱨᱫᱟᱥ, ᱱᱮᱦᱚᱨ ᱛᱟᱦᱮᱱ ᱠᱟᱱᱟ᱾ ᱥᱟᱨᱦᱟᱣ ᱜᱮ᱾ ᱚᱱᱠᱟᱜᱮ ᱡᱟᱱᱚᱠᱤᱱᱟᱛᱷ ᱦᱟᱸᱥᱫᱟ ᱫᱟ, ᱟᱭᱳ ᱫᱟᱲᱮ, ᱵᱟᱵᱟ ᱫᱟᱲᱮ, ᱵᱟᱱᱟᱨ ᱫᱟᱲᱮ ᱥᱚᱢᱟᱱ ᱜᱮ ᱢᱚᱧᱪᱚᱯᱩᱨᱤ ᱥᱟᱡᱟᱣ ᱟᱠᱟᱱ ᱵᱟᱱᱟᱨ ᱥᱤᱨᱡᱚᱱ ᱫᱟᱲᱮ ᱛᱮ᱾ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱟᱹᱰᱤ ᱞᱤᱴᱷᱩᱨ, ᱟᱹᱰᱤ ᱱᱟᱯᱟᱭ, ᱟᱹᱰᱤ ᱪᱮᱦᱨᱟ ᱟᱲᱟᱝ ᱛᱮ ᱥᱮᱨᱮᱧ, ᱱᱚᱣᱟ ᱫᱚ ᱫᱤᱱ ᱜᱮ ᱱᱚᱝᱠᱟᱱᱟᱜ ᱥᱮᱨᱮᱧ ᱠᱚᱵᱚᱱ ᱟᱸᱡᱚᱢᱮᱜᱼᱟ᱾ ᱥᱟᱶᱛᱟ ᱛᱟᱞᱟ ᱨᱮᱱᱟᱜ ᱪᱤᱛᱟᱹᱨ ᱥᱟᱶ ᱥᱟᱶᱛᱮ ᱢᱤᱫᱴᱟᱝ ᱥᱟᱸᱫᱮᱥ ᱦᱚᱸ ᱛᱟᱦᱮᱱᱟ ᱫᱟᱫᱟᱣᱟᱜ ᱥᱮᱨᱮᱧ ᱨᱮ᱾ ᱥᱟᱹᱨᱤᱜᱮ ᱟᱹᱰᱤ ᱱᱟᱯᱟᱭ, ᱟᱹᱰᱤ ᱪᱮᱦᱨᱟ ᱦᱩᱭ ᱠᱟᱱᱟ᱾ ᱟᱨ ᱱᱚᱝᱠᱟ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱨᱦᱚᱸ ᱱᱮᱦᱚᱨ ᱟᱨᱫᱟᱥ ᱞᱮ ᱫᱚᱦᱚᱭᱟ᱾ ᱟᱨ ᱢᱟᱱᱮ ᱚᱱᱚᱬᱦᱮ ᱯᱟᱲᱦᱟᱣ ᱥᱟᱶ ᱥᱟᱶᱛᱮ ᱥᱮᱨᱮᱧ ᱨᱮᱱᱟᱜ ᱡᱟᱦᱟᱸ ᱦᱩᱱᱟᱹᱨ ᱢᱮᱱᱟᱜᱼᱟ, ᱡᱟᱦᱟᱸ ᱠᱟᱹᱨᱤ ᱢᱮᱱᱟᱜᱼᱟ, ᱚᱱᱟ ᱫᱚ ᱫᱟᱫᱟ ᱴᱷᱮᱱ ᱢᱮᱱᱟᱜᱼᱟ᱾ ᱟᱨ ᱱᱚᱝᱠᱟ ᱜᱮ ᱟᱨᱦᱚᱸ ᱦᱮᱡ ᱥᱮᱴᱮᱨᱚᱜ ᱢᱟᱭ ᱢᱮᱱᱛᱮ ᱱᱮᱦᱚᱨ ᱟᱨᱫᱟᱥ ᱛᱟᱦᱮᱸᱭᱮᱱᱟ᱾ ᱢᱟᱱᱚᱛ ᱡᱚᱦᱟᱨ ᱫᱟ᱾ ᱚᱱᱠᱟᱜᱮ ᱫᱩᱨᱜᱟᱪᱚᱨᱚᱱ ᱢᱩᱨᱢᱩ, ᱠᱤᱥᱟᱹᱬ ᱵᱚᱸᱜᱟ᱾ ᱦᱮᱸ, ᱦᱮᱸᱫᱮ ᱠᱩᱫᱽᱨᱟᱹᱣᱟᱜ ᱪᱤᱛᱟᱹᱨ᱾ ᱜᱤᱫᱽᱨᱟᱹ ᱵᱟᱹᱣᱞᱤ ᱠᱟᱱ ᱨᱮᱦᱚᱸ ᱜᱮ ᱚᱱᱟ ᱨᱮᱱᱟᱜ ᱱᱟᱯᱟᱭ ᱜᱟᱵᱟᱱ, ᱚᱱᱟ ᱛᱤᱱᱟᱹᱜ ᱱᱟᱯᱟᱭ ᱜᱟᱵᱟᱱ ᱟᱠᱟᱱᱟ, ᱤᱧ ᱦᱚᱸ ᱚᱱᱟ ᱟᱸᱡᱚᱢ ᱛᱮ ᱢᱟᱱᱮ ᱥᱩᱫᱽᱨᱤᱧ ᱚᱱᱟ ᱧᱮᱞ ᱧᱟᱢ ᱜᱚᱫᱮᱫ ᱞᱮᱠᱟ ᱜᱤᱧ ᱵᱩᱡᱷᱟᱹᱣ ᱜᱚᱫ ᱠᱮᱜᱼᱟ᱾ ᱟᱨ ᱜᱤᱫᱽᱨᱟᱹ ᱠᱚᱦᱚᱸ ᱠᱚ ᱟᱸᱡᱚᱢ ᱞᱮᱠᱷᱟᱱ ᱥᱟᱹᱨᱤᱜᱮ ᱫᱟᱫᱟ ᱵᱚᱭᱫᱚᱱᱟᱛᱷ ᱫᱟᱭ ᱞᱟᱹᱭ ᱠᱮᱫ ᱠᱟᱛᱷᱟ ᱞᱮᱠᱟᱛᱮ ᱦᱟᱹᱲᱩᱵ ᱜᱚᱫᱚᱜ ᱜᱮᱭᱟ ᱠᱚ᱾ ᱱᱚᱣᱟ ᱫᱚ ᱜᱤᱫᱽᱨᱟᱹ ᱵᱟᱹᱣᱞᱤ ᱠᱟᱱᱟ᱾ ᱟᱨ ᱱᱚᱝᱠᱟ ᱜᱮ ᱡᱟᱦᱟᱱᱟᱜ ᱠᱚ ᱦᱚᱭᱛᱳ ᱜᱤᱫᱽᱨᱟᱹ ᱵᱚᱱ ᱢᱟᱱᱟ ᱠᱚᱣᱟ, ᱟᱫᱚ ᱱᱚᱝᱠᱟᱱᱟᱜ ᱚᱱᱚᱬᱦᱮ ᱛᱟᱞᱟᱛᱮ ᱩᱱᱠᱩ ᱵᱚᱱ ᱞᱟᱹᱭ ᱟᱠᱚ ᱠᱷᱟᱱ ᱢᱤᱫᱴᱟᱝ ᱦᱚᱭᱛᱳ ᱚᱱᱟ ᱢᱟᱱᱟ ᱠᱟᱛᱷᱟ, ᱢᱟᱱᱟ ᱵᱟᱨᱚᱱ ᱠᱟᱛᱷᱟ ᱠᱚᱠᱚ ᱟᱸᱡᱚᱢᱟ᱾ ᱟᱫᱚ ᱟᱹᱰᱤ ᱱᱟᱯᱟᱭ ᱦᱩᱭ ᱠᱟᱱᱟ᱾ ᱱᱚᱝᱠᱟᱱᱟᱜ ᱚᱱᱚᱬᱦᱮ ᱠᱚ ᱫᱚᱨᱠᱟᱨ ᱠᱟᱱᱟ, ᱡᱟᱦᱟᱸ ᱠᱤ ᱜᱤᱫᱽᱨᱟᱹ ᱠᱚ ᱟᱸᱡᱚᱢᱟ ᱟᱨ ᱜᱤᱫᱽᱨᱟᱹ ᱠᱚ ᱚᱱᱟ ᱠᱚᱦᱚᱸ ᱵᱚᱱ ᱟᱸᱡᱚᱢ ᱟᱠᱚᱣᱟ᱾ ᱟᱵᱚ ᱥᱩᱢᱩᱝ ᱫᱚ ᱪᱮᱫᱟᱜ, ᱱᱚᱰᱮ ᱦᱟᱯᱮᱱ ᱫᱤᱱ ᱨᱮᱱ ᱜᱟᱬᱟ ᱪᱮᱫ ᱞᱮᱠᱟ ᱨᱮᱵᱚᱱ ᱪᱮᱴᱷᱟ ᱠᱚᱣᱟ, ᱪᱮᱴᱠᱟᱨ ᱠᱚᱣᱟ, ᱚᱱᱟ ᱦᱚᱸᱵᱚᱱ ᱩᱭᱦᱟᱹᱨ ᱵᱷᱟᱵᱽᱱᱟᱭᱟ ᱵᱟᱹᱭ ᱵᱟᱹᱭᱛᱮ᱾ ᱜᱤᱫᱽᱨᱟᱹ ᱵᱟᱹᱣᱞᱤ ᱠᱚᱦᱚᱸ ᱟᱹᱰᱤ ᱜᱮ ᱫᱚᱨᱠᱟᱨ ᱢᱮᱱᱟᱜᱼᱟ᱾ ᱟᱨ ᱜᱤᱫᱽᱨᱟᱹ ᱵᱟᱹᱣᱞᱤ ᱱᱚᱰᱮ ᱚᱦᱚᱬᱮ ᱠᱮᱫ ᱠᱷᱟᱹᱛᱤᱨ ᱛᱮ ᱫᱩᱨᱜᱟᱪᱚᱨᱚᱱ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ᱾ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱫᱤᱱ ᱜᱮ ᱱᱮᱦᱚᱨ ᱱᱮᱣᱛᱟ ᱞᱮ ᱫᱚᱦᱚᱭᱟ᱾ ᱢᱟ ᱮᱱᱠᱷᱟᱱ ᱢᱟᱱᱚᱛ ᱡᱚᱦᱟᱨ᱾ ᱚᱱᱠᱟᱜᱮ ᱴᱷᱮᱱᱴᱟ ᱢᱩᱨᱢᱩ, ᱡᱟᱦᱟᱸᱭ ᱤᱧᱤᱧ ᱥᱤᱵᱤᱞᱟᱭᱟ᱾ ᱥᱟᱹᱨᱤ ᱜᱮᱛᱚ, ᱡᱟᱦᱟᱸᱭ ᱟᱵᱚ ᱵᱚᱱ ᱧᱮᱞ ᱟᱠᱟᱫᱼᱟ, ᱡᱟᱦᱟᱸᱭ ᱡᱟᱦᱟᱱᱟᱜ ᱵᱚᱱ ᱠᱩᱥᱤ ᱠᱟᱣᱫᱟ, ᱚᱱᱟ ᱨᱮᱱᱟᱜ ᱡᱟᱦᱟᱸ ᱵᱟᱹᱲᱤᱡ ᱛᱮᱫ, ᱚᱱᱟ ᱫᱚ ᱛᱤᱥ ᱦᱚᱸ ᱵᱟᱵᱚᱱ ᱧᱮᱞ ᱧᱟᱢᱟ᱾ ᱟᱫᱚ ᱱᱚᱜᱼᱚᱭ ᱡᱮ ᱚᱱᱚᱬᱦᱮ ᱛᱟᱞᱟᱛᱮ ᱱᱩᱱᱟᱹᱜ ᱱᱟᱯᱟᱭ ᱜᱟᱵᱟᱱ, ᱱᱩᱱᱟᱹᱜ ᱱᱟᱯᱟᱭ ᱠᱟᱛᱷᱟ ᱠᱚ ᱢᱟᱱᱮ ᱯᱷᱚᱴᱮᱞ ᱨᱟᱠᱟᱵ, ᱱᱚᱣᱟ ᱫᱚ ᱟᱹᱰᱤ ᱜᱮ ᱱᱟᱯᱟᱭ ᱦᱩᱭ ᱠᱟᱱᱟ᱾ ᱟᱨ ᱱᱚᱝᱠᱟ ᱜᱮ ᱟᱨᱦᱚᱸ ᱱᱟᱯᱟᱭ ᱱᱟᱯᱟᱭ ᱚᱱᱚᱬᱦᱮ ᱠᱚ ᱟᱱᱛᱮ ᱴᱷᱮᱱᱴᱟ ᱢᱩᱨᱢᱩ ᱜᱚᱢᱠᱮ ᱱᱚᱣᱟ ᱡᱟᱦᱟᱸ ᱞᱮᱠᱟ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱚᱫᱚᱨ ᱵᱤᱱ ᱛᱟᱦᱮᱱᱟ᱾ ᱟᱨ ᱱᱩᱱᱟᱹᱜ ᱱᱟᱯᱟᱭ ᱱᱟᱯᱟᱭ ᱚᱱᱚᱬᱦᱮ ᱠᱚ ᱞᱟᱹᱭ ᱠᱮᱫ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱚᱱᱠᱟᱜᱮ ᱥᱩᱨᱡᱚ ᱢᱩᱨᱢᱩ, ᱯᱟᱴᱟᱵᱤᱸᱫᱷᱟᱹ ᱡᱟᱦᱟᱸ ᱚᱱᱚᱬᱦᱮ ᱛᱟᱦᱮᱸ ᱠᱟᱱᱟ, ᱚᱱᱟ ᱫᱚ ᱡᱟᱦᱟᱸᱭ ᱜᱮ ᱯᱟᱴᱟᱵᱤᱸᱫᱷᱟᱹ ᱵᱚᱱ ᱪᱟᱞᱟᱣ ᱟᱠᱟᱱ, ᱚᱱᱟ ᱨᱮᱱᱟᱜ ᱪᱤᱛᱟᱹᱨ ᱢᱟᱵᱚ ᱧᱮᱞᱮᱫ ᱜᱮ᱾ ᱚᱱᱟ ᱨᱮᱱᱟᱜ ᱪᱤᱛᱟᱹᱨ ᱥᱩᱢᱩᱝ ᱫᱚ ᱪᱮᱫᱟᱜ, ᱚᱱᱟ ᱨᱮᱱᱟᱜ ᱱᱟᱦᱟᱜ ᱪᱤᱛᱟᱹᱨ ᱵᱚ ᱧᱮᱞ ᱠᱮᱜᱼᱟ ᱚᱱᱟ ᱜᱟᱵᱟᱱ ᱚᱱᱚᱬᱦᱮ ᱛᱟᱞᱟᱛᱮ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱥᱟᱶᱛᱮ ᱢᱟᱱᱚᱛ ᱡᱚᱦᱟᱨ᱾ ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ ᱟᱨ ᱱᱚᱰᱮ ᱥᱚᱫᱚᱨ ᱠᱟᱛᱮ ᱟᱢᱟᱜ ᱡᱟᱦᱟᱸ ᱥᱚᱨᱮᱥ ᱜᱟᱵᱟᱱ ᱱᱚᱰᱮᱢ ᱥᱚᱫᱚᱨᱟ ᱢᱮᱱᱛᱮ ᱟᱞᱮᱭᱟᱜ ᱢᱟᱱᱮ ᱟᱸᱥ ᱛᱟᱦᱮᱸᱭᱮᱱᱟ᱾ ᱚᱱᱠᱟᱜᱮ ᱥᱟᱜᱮᱱ ᱦᱮᱢᱵᱨᱚᱢ ᱱᱟᱦᱟᱜ ᱚᱱᱚᱬᱦᱮ ᱛᱟᱞᱟᱛᱮ ᱫᱚᱠᱟᱱ ᱨᱮᱱᱟᱜ ᱢᱤᱫ ᱪᱤᱛᱟᱹᱨ ᱜᱮ ᱱᱚᱰᱮ ᱡᱷᱟᱞᱠᱟᱣ ᱮᱱᱟ᱾ ᱟᱨ ᱚᱱᱚᱬᱦᱤᱭᱟᱹᱣᱟᱜ ᱡᱟᱦᱟᱸ ᱞᱟᱥᱮᱨ ᱦᱟᱛᱟᱝ ᱨᱮ ᱚᱱᱮ ᱥᱟᱢᱟᱱᱱᱚ ᱢᱤᱫᱴᱟᱝ ᱫᱚᱠᱟᱱ ᱨᱮ ᱪᱮᱫ ᱪᱮᱫ ᱠᱚ ᱧᱟᱢᱚᱜᱼᱟ, ᱪᱮᱫ ᱪᱮᱫ, ᱥᱟᱢᱟᱱᱱᱚ ᱫᱚᱠᱟᱱ ᱠᱟᱱ ᱨᱮᱦᱚᱸ ᱢᱟᱱᱮ ᱚᱥᱟᱢᱟᱱᱱᱚ ᱱᱚᱰᱮ ᱢᱤᱫᱴᱟᱝ ᱪᱤᱛᱟᱹᱨ ᱱᱚᱰᱮ ᱡᱷᱟᱞᱠᱟᱣ ᱵᱚᱱ ᱧᱮᱞ ᱠᱮᱜᱼᱟ᱾ ᱫᱚᱠᱟᱱ ᱨᱮᱱᱟᱜ ᱥᱟᱱᱟᱢ ᱞᱮᱠᱟᱱᱟᱜ ᱥᱟᱢᱟᱱ ᱱᱚᱰᱮ ᱪᱷᱟᱸᱫᱟ ᱛᱟᱞᱟᱛᱮ, ᱜᱟᱵᱟᱱ ᱛᱟᱞᱟᱛᱮ ᱟᱹᱜᱩ ᱠᱟᱛᱮ ᱡᱚᱛᱚ ᱦᱚᱲᱮᱢ ᱞᱟᱹᱭ ᱥᱚᱫᱚᱨᱟᱫ ᱵᱚᱱᱟ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱫᱤᱱ ᱜᱮ ᱱᱚᱰᱮ ᱫᱩ ᱫᱮᱞᱟ ᱟᱠᱟᱭ ᱛᱟᱦᱮᱱᱟ ᱟᱨ ᱱᱮᱦᱚᱨ ᱟᱨᱫᱟᱥ ᱦᱚᱸ ᱛᱟᱦᱮᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱚᱱᱚᱬᱦᱮ ᱠᱚ ᱟᱱᱛᱮ ᱫᱤᱱᱟᱹᱢ ᱜᱮᱵᱚᱱ ᱥᱚᱫᱚᱨᱚᱜ ᱢᱟ ᱡᱚᱛᱚ ᱦᱚᱲ᱾ ᱚᱱᱠᱟ ᱜᱮ ᱠᱤᱥᱠᱤᱱᱫᱷᱟ ᱢᱩᱨᱢᱩ ᱜᱚᱢᱠᱮᱭᱟᱜ ᱡᱟᱦᱟᱸ ᱚᱱᱚᱬᱦᱮ, ᱚᱱᱟ ᱫᱚ ᱥᱟᱹᱨᱤᱜᱮ ᱤᱧ ᱦᱚᱸ ᱵᱟᱹᱧ ᱟᱸᱡᱚᱢ ᱧᱟᱢ ᱞᱮᱜᱼᱟ᱾ ᱟᱫᱚ ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ, ᱚᱱᱟ ᱪᱮᱛᱟᱱ ᱨᱮᱫᱚ ᱡᱟᱦᱟᱱᱟᱜ ᱠᱚᱢᱮᱱᱴᱥ ᱫᱚ ᱵᱟᱝ ᱮᱢ ᱜᱟᱱᱚᱜᱼᱟ᱾ ᱟᱨ ᱦᱟᱯᱮᱱ ᱫᱤᱱ ᱨᱮ ᱦᱚᱭᱛᱳ ᱟᱨᱦᱚᱸ ᱡᱟᱦᱟᱸ ᱛᱤᱥ ᱱᱚᱣᱟ ᱛᱟᱭᱚᱢ ᱦᱚᱸ ᱚᱱᱟ ᱚᱱᱚᱬᱦᱮ ᱵᱚᱱ ᱟᱸᱡᱚᱢ ᱫᱚᱦᱲᱟ ᱫᱟᱲᱮᱭᱟᱜᱼᱟ᱾ ᱚᱱᱟ ᱠᱷᱟᱹᱛᱤᱨ ᱱᱮᱦᱚᱨ ᱛᱟᱦᱮᱸᱭᱮᱱᱟ, ᱟᱨᱫᱟᱥ ᱛᱟᱦᱮᱸᱭᱮᱱᱟ᱾ ᱟᱫᱚ ᱱᱚᱣᱟ ᱡᱟᱦᱟᱸ ᱚᱱᱚᱬᱦᱮ ᱠᱚ ᱥᱟᱹᱨᱤᱜᱮ ᱢᱟᱱᱮ ᱚᱱᱚᱬᱦᱮ ᱵᱚᱱ ᱟᱸᱡᱚᱢ ᱟᱠᱟᱫᱼᱟ ᱛᱚ ᱢᱟᱲᱟᱝ, ᱚᱱᱟ ᱠᱷᱟᱹᱛᱤᱨ ᱢᱤᱫᱴᱟᱝ ᱞᱩᱛᱩᱨ ᱨᱮᱱᱟᱜ ᱢᱤᱫᱴᱟᱝ ᱛᱮᱛᱟᱝ ᱦᱚᱸ ᱛᱟᱦᱮᱱ ᱠᱟᱱᱟ᱾ ᱟᱫᱚ ᱚᱱᱟ ᱢᱟ ᱡᱟᱦᱟᱸ ᱢᱳᱵᱟᱭᱤᱞ ᱵᱟᱠᱷᱟᱱ ᱱᱮᱴ ᱨᱮᱱᱟᱜ ᱜᱚᱱᱰᱚᱜᱳᱞ ᱦᱩᱭ ᱫᱟᱲᱮᱭᱟᱜᱼᱟ, ᱚᱱᱟ ᱠᱷᱟᱹᱛᱤᱨ ᱫᱚ ᱟᱵᱚ ᱫᱚ ᱪᱮᱫ ᱦᱚᱸ ᱵᱟᱵᱚ ᱪᱮᱠᱟ ᱫᱟᱲᱮᱭᱟᱜᱼᱟ᱾ ᱟᱫᱚ ᱡᱟᱭᱦᱳᱠ, ᱟᱹᱰᱤ ᱱᱟᱯᱟᱭ ᱦᱩᱭ ᱠᱟᱱᱟ᱾ ᱚᱱᱚᱬᱦᱮ ᱫᱚ ᱦᱚᱭᱛᱳ ᱟᱫᱚ ᱵᱟᱝ ᱟᱸᱡᱚᱢ ᱟᱠᱟᱱ ᱠᱷᱟᱹᱛᱤᱨ ᱛᱮ ᱚᱱᱟ ᱫᱚ ᱞᱟᱹᱭ ᱵᱟᱝ ᱜᱟᱱᱚᱜ ᱠᱟᱱᱟ᱾ ᱡᱟᱭᱦᱳᱠ, ᱱᱚᱝᱠᱟ ᱜᱮ ᱟᱨᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ ᱟᱨ ᱱᱚᱝᱠᱟ ᱜᱮ ᱟᱢ ᱦᱚᱸ ᱦᱮᱡ ᱠᱟᱛᱮ ᱟᱢᱟᱜ ᱥᱚᱨᱮᱥ ᱠᱷᱚᱱ ᱥᱚᱨᱮᱥ ᱜᱟᱵᱟᱱ ᱠᱚ ᱱᱚᱰᱮ ᱮᱢ ᱟᱹᱜᱩ ᱥᱮᱴᱮᱨᱟ ᱢᱮᱱᱛᱮ ᱟᱞᱮᱭᱟᱜ ᱟᱸᱥ ᱟᱨᱫᱟᱥ ᱛᱟᱦᱮᱸᱭᱮᱱᱟ᱾ ᱚᱱᱠᱟᱜᱮ ᱱᱤᱨᱚᱧᱡᱚᱱ ᱠᱤᱥᱠᱩ ᱫᱟ, ᱤᱧ ᱫᱚ ᱨᱩᱣᱟᱹᱲ ᱥᱮᱱᱚᱜ ᱥᱟᱱᱟᱧ ᱚᱱᱚᱬᱦᱮ ᱨᱮᱵᱚᱱ ᱟᱸᱡᱚᱢ ᱠᱮᱜᱼᱟ᱾ ᱥᱮᱫᱟᱭ ᱦᱟᱥᱟ ᱫᱷᱩᱲᱤ ᱠᱷᱮᱞ ᱠᱷᱚᱱ ᱱᱟᱦᱟᱜ ᱨᱮᱱᱟᱜ ᱢᱤᱫᱴᱟᱝ ᱪᱤᱛᱟᱹᱨ, ᱩᱱᱟᱹᱜ ᱱᱟᱯᱟᱭ ᱛᱮ ᱜᱟᱞᱟᱝ ᱟᱠᱟᱱ, ᱜᱟᱵᱟᱱ ᱟᱠᱟᱱ ᱠᱟᱛᱷᱟ ᱜᱟᱱᱛᱷᱟᱨ ᱛᱟᱞᱟᱛᱮ ᱥᱟᱹᱨᱤ ᱪᱤᱛᱟᱹᱨ ᱱᱚᱰᱮ ᱡᱷᱟᱞᱠᱟᱣ ᱟᱠᱟᱱᱟ ᱟᱨ ᱟᱹᱰᱤ ᱞᱟᱥᱟᱬᱦᱮᱫ ᱜᱮ ᱦᱩᱭ ᱠᱟᱱᱟ᱾ ᱚᱱᱚᱬᱦᱮ ᱛᱟᱞᱟᱛᱮ ᱨᱩᱣᱟᱹᱲ ᱥᱮᱱᱚᱜ ᱥᱟᱱᱟ ᱠᱟᱛᱷᱟ ᱱᱚᱰᱮ ᱱᱤᱯᱷᱚᱴ ᱪᱤᱛᱟᱹᱨ ᱡᱷᱟᱞᱠᱟᱣ ᱟᱠᱟᱫᱟᱭ᱾ ᱥᱟᱹᱨᱤᱜᱮ ᱟᱹᱰᱤ ᱱᱟᱯᱟᱭ ᱦᱩᱭ ᱠᱟᱱᱟ ᱱᱤᱨᱚᱧᱡᱚᱱ ᱫᱟ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱟᱢᱟᱜ ᱱᱚᱣᱟ ᱡᱟᱦᱟᱸ ᱮᱱᱮᱢ, ᱚᱱᱟ ᱦᱚᱸᱭ ᱩᱭᱦᱟᱹᱨᱟ᱾ ᱟᱨ ᱫᱤᱱᱟᱹᱢ ᱜᱮ ᱱᱚᱰᱮ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱠᱚᱢ ᱥᱚᱫᱚᱨᱟ ᱢᱮᱱᱛᱮ ᱟᱨᱫᱟᱥ ᱦᱚᱸ ᱛᱟᱦᱮᱸᱭᱮᱱᱟ᱾ ᱥᱟᱨᱦᱟᱣ ᱜᱮ ᱫᱟ, ᱥᱟᱶᱛᱮ ᱢᱟᱱᱚᱛ ᱡᱚᱦᱟᱨ᱾ ᱚᱱᱠᱟ ᱜᱮ ᱟᱨᱦᱚᱸ ᱟᱹᱰᱤ ᱥᱟᱺᱜᱤᱧ ᱩᱛᱛᱚᱨ ᱵᱚᱝᱜᱚ ᱠᱷᱚᱱ ᱡᱟᱦᱟᱸ ᱵᱚᱱ ᱧᱟᱢᱮᱭᱟ ᱫᱤᱱᱟᱹᱢ ᱜᱮ ᱫᱤᱞᱤᱯ ᱠᱤᱥᱠᱩ ᱜᱚᱢᱠᱮ, ᱦᱟᱦᱟᱲᱟ ᱡᱟᱦᱟᱸ ᱚᱱᱚᱬᱦᱮ ᱛᱟᱞᱟᱛᱮ ᱥᱟᱱᱛᱟᱲ ᱥᱟᱶᱛᱟ ᱨᱮᱱᱟᱜ ᱥᱚ ᱥᱤᱬᱤᱡ ᱱᱚᱰᱮ ᱞᱟᱹᱭ ᱥᱚᱫᱚᱨᱟᱫ ᱵᱚᱱᱟᱭ᱾ ᱟᱨ ᱚᱱᱟ ᱛᱟᱞᱟᱛᱮ ᱦᱚᱲ ᱠᱚᱣᱟᱜ ᱵᱟᱹᱲᱤᱡ ᱰᱟᱦᱟᱨ ᱧᱮᱞ ᱧᱟᱢ ᱠᱟᱛᱮ ᱚᱱᱟ ᱚᱱᱚᱬᱦᱮ ᱛᱟᱞᱟᱛᱮ ᱥᱚᱫᱚᱨ ᱫᱚ ᱟᱹᱰᱤ ᱥᱟᱨᱦᱟᱣ ᱟᱱᱟᱜ ᱠᱟᱛᱷᱟ ᱠᱟᱱ ᱜᱮᱭᱟ᱾ ᱥᱟᱹᱨᱤᱜᱮ ᱡᱚᱛᱚ ᱦᱚᱲ ᱫᱚ ᱱᱚᱣᱟ ᱫᱚ ᱵᱟᱵᱚ ᱫᱟᱲᱮᱭᱟᱜᱼᱟ᱾ ᱧᱮᱞ ᱧᱟᱢᱮᱫ ᱨᱮᱦᱚᱸ ᱵᱚᱱ, ᱡᱟᱦᱟᱸ ᱨᱚᱲ ᱛᱮ ᱩᱱᱟᱹᱜ ᱵᱟᱵᱚᱱ ᱴᱷᱤᱠᱟᱹ ᱫᱟᱲᱮᱭᱟᱜᱼᱟ, ᱡᱟᱦᱟᱸ ᱵᱟᱵᱚᱱ ᱩᱨᱩᱢ ᱫᱟᱲᱮᱭᱟᱜᱼᱟ, ᱵᱟᱵᱚᱱ ᱟᱸᱜᱚᱪ ᱫᱟᱲᱮᱭᱟᱜᱼᱟ, ᱚᱱᱟ ᱫᱚ ᱚᱱᱚᱬᱦᱮ ᱛᱟᱞᱟ ᱛᱮᱫᱚ ᱟᱹᱰᱤ ᱱᱟᱯᱟᱭ ᱥᱟᱺᱦᱤᱡ ᱵᱚᱱ ᱵᱟᱲᱟᱭ ᱫᱟᱲᱮᱭᱟᱜᱼᱟ᱾ ᱟᱹᱰᱤ ᱠᱚᱢ ᱠᱟᱛᱷᱟ ᱛᱮ ᱚᱱᱟ ᱨᱮᱱᱟᱜ ᱠᱟᱛᱷᱟ ᱛᱮᱫ ᱵᱚᱱ ᱟᱵᱚᱣᱟᱜ ᱢᱚᱜᱚᱡ ᱨᱮᱵᱚᱱ ᱟᱫᱮᱨ ᱫᱟᱲᱮᱭᱟᱜᱼᱟ᱾ ᱟᱫᱚ ᱚᱱᱠᱟᱱᱟᱜ ᱠᱟᱛᱷᱟ ᱠᱚ ᱡᱟᱦᱟᱸ ᱜᱟᱵᱟᱱ, ᱚᱱᱟ ᱫᱚ ᱫᱤᱞᱤᱯ ᱠᱤᱥᱠᱩ ᱜᱚᱢᱠᱮ ᱟᱹᱰᱤ ᱱᱟᱯᱟᱭ ᱵᱟᱲᱟᱭᱟ᱾ ᱟᱨ ᱱᱚᱰᱮ ᱫᱤᱱᱟᱹᱢ ᱜᱮ ᱟᱸᱡᱚᱢ ᱦᱚᱸᱵᱚᱱ ᱟᱸᱡᱚᱢ ᱟᱠᱟᱫᱼᱟ᱾ ᱟᱨᱦᱚᱸ ᱫᱤᱱᱟᱹᱢ ᱫᱤᱱ ᱜᱮ ᱱᱚᱣᱟ ᱟᱠᱷᱲᱟ ᱥᱟᱹᱠᱷᱤ ᱥᱚᱵᱷᱟ ᱞᱟᱹᱜᱤᱫ, ᱢᱟᱱᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱹᱠᱷᱤ ᱥᱚᱵᱷᱟ ᱞᱟᱹᱜᱤᱫ ᱱᱚᱰᱮ ᱱᱮᱦᱚᱨ ᱟᱨᱫᱟᱥ ᱞᱮ ᱫᱚᱦᱚᱭᱮᱫᱼᱟ᱾ ᱟᱨ ᱱᱚᱰᱮ ᱟᱨᱦᱚᱸ ᱦᱮᱡ ᱠᱟᱛᱮ ᱚᱱᱠᱟ ᱱᱟᱯᱟᱭ ᱱᱟᱯᱟᱭ ᱚᱱᱚᱬᱦᱮ ᱠᱚ ᱵᱚᱱ ᱟᱸᱡᱚᱢ ᱢᱟ ᱢᱮᱱᱛᱮ ᱚᱱᱟ ᱨᱮᱱᱟᱜ ᱵᱚᱱ ᱨᱤᱠᱟᱹᱭᱟ᱾ ᱟᱨ ᱱᱚᱣᱟ ᱡᱟᱦᱟᱸ ᱚᱱᱚᱬᱦᱮ ᱛᱟᱦᱮᱸ ᱠᱟᱱᱟ, ᱥᱟᱹᱨᱤᱜᱮ ᱢᱮᱫ ᱵᱩᱥᱟᱹᱲᱚᱜ ᱞᱮᱠᱟᱱᱟᱜ ᱚᱱᱚᱬᱦᱮ ᱛᱟᱦᱮᱸ ᱠᱟᱱᱟ᱾ ᱟᱹᱰᱤ ᱱᱟᱯᱟᱭ ᱦᱩᱭ ᱠᱟᱱᱟ᱾ ᱟᱨ ᱟᱹᱰᱤ ᱱᱟᱯᱟᱭ ᱪᱤᱛᱟᱹᱨ ᱡᱷᱟᱞᱠᱟᱣ ᱠᱟᱱᱟ᱾ ᱚᱱᱟ ᱠᱷᱟᱹᱛᱤᱨ ᱢᱟᱱᱚᱛ ᱡᱚᱦᱟᱨ ᱟᱨ ᱟᱹᱰᱤ ᱟᱹᱰᱤ ᱥᱟᱨᱦᱟᱣ᱾ ᱟᱨ ᱡᱟᱦᱟᱸ ᱢᱚᱝᱜᱚᱞᱟ ᱴᱩᱰᱩ ᱜᱚᱢᱠᱮ ᱟᱜ ᱠᱟᱛᱷᱟ ᱵᱚᱱ ᱟᱸᱡᱚᱢ ᱠᱮᱜᱼᱟ, ᱢᱩᱪᱟᱹᱫ ᱨᱮ ᱠᱷᱚᱲᱚᱜᱽᱯᱩᱨ ᱠᱷᱚᱱ ᱮ ᱥᱮᱞᱮᱫ ᱢᱮᱥᱟ ᱞᱮᱱ ᱛᱟᱦᱮᱸᱫ᱾ ᱟᱫᱚ ᱱᱚᱣᱟ ᱟᱠᱷᱲᱟ ᱟᱹᱨᱤ ᱨᱟᱹᱯᱩᱫ ᱠᱟᱛᱮ ᱨᱮᱦᱚᱸ ᱱᱚᱰᱮ ᱫᱟᱣ ᱵᱚᱱ ᱮᱢᱟ ᱫᱮᱭᱟ᱾ ᱟᱨ ᱥᱟᱠᱟᱢ ᱨᱮᱱᱟᱜ ᱠᱚᱴᱟ ᱥᱤᱸᱫᱩᱨ ᱡᱟᱦᱟᱸ ᱚᱱᱚᱬᱦᱮ ᱟᱹᱰᱤ ᱜᱮ ᱥᱚᱨᱮᱥ ᱦᱩᱭ ᱠᱟᱱᱟ᱾ ᱵᱟᱵᱚᱱ ᱵᱟᱲᱟᱭ ᱫᱟᱲᱮᱭᱟᱜ ᱠᱟᱱᱟ ᱛᱤᱱᱟᱹᱜ ᱱᱟᱯᱟᱭ ᱱᱟᱯᱟᱭ ᱚᱱᱚᱬᱦᱮ ᱠᱚ ᱟᱨᱦᱚᱸ ᱢᱮᱱᱟᱜᱼᱟ, ᱡᱟᱦᱟᱸ ᱠᱤ ᱱᱚᱣᱟ ᱟᱵᱚᱣᱟᱜ ᱟᱠᱷᱲᱟ ᱵᱟᱭ ᱟᱸᱡᱚᱢ ᱛᱤᱭᱳᱜ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱫᱚ ᱟᱵᱚᱣᱟᱜ ᱟᱠᱷᱲᱟ ᱥᱟᱞᱟᱜ ᱡᱟᱦᱟᱸ ᱛᱤᱱᱟᱹᱜ ᱜᱮ ᱯᱮ ᱜᱟᱛᱮ ᱢᱮᱥᱟᱜ ᱠᱟᱱ ᱛᱟᱵᱚᱱᱟ, ᱱᱚᱣᱟ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱱᱟᱜ ᱥᱩᱛᱨᱮᱛ ᱜᱚᱢᱠᱮ ᱥᱟᱞᱟᱜ, ᱨᱤᱱᱤᱡ ᱥᱩᱛᱨᱮᱛ ᱜᱚᱢᱠᱮ ᱥᱟᱞᱟᱜ ᱥᱟᱹᱜᱟᱹᱭ ᱫᱚᱦᱚᱭ ᱯᱮ ᱛᱟᱵᱚᱱ᱾ ᱟᱨ ᱱᱩᱱᱟᱹᱜ ᱱᱟᱯᱟᱭ ᱱᱟᱯᱟᱭ ᱠᱟᱛᱷᱟ ᱠᱚ ᱱᱚᱰᱮ ᱟᱸᱡᱚᱢ ᱞᱟᱹᱜᱤᱫ ᱟᱞᱮ ᱦᱚᱸᱞᱮ ᱫᱩᱲᱩᱵ ᱟᱠᱟᱱᱟ ᱟᱨ ᱫᱤᱥᱚᱢ ᱦᱚᱲ ᱥᱟᱢᱟᱝ ᱨᱮᱦᱚᱸ ᱱᱚᱣᱟ ᱩᱪᱷᱟᱹᱱᱚᱜ ᱠᱟᱱᱟ᱾ ᱟᱹᱰᱤ ᱱᱟᱯᱟᱭ᱾ ᱟᱨ ᱡᱟᱦᱟᱸᱭ ᱵᱟᱹᱵᱩ ᱛᱤᱠᱤᱱ ᱥᱳᱥᱟᱞ ᱢᱤᱰᱤᱭᱟ ᱛᱟᱞᱟᱛᱮ ᱟᱵᱚᱣᱟᱜ ᱱᱚᱣᱟ ᱫᱩᱲᱩᱵ ᱛᱷᱤᱨ ᱠᱟᱛᱮ ᱡᱚᱛᱚ ᱠᱤᱱ ᱨᱮᱠᱚᱨᱰ ᱫᱚᱦᱚᱭᱮᱫᱼᱟ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱟᱨ ᱢᱚᱝᱜᱚᱞᱟ ᱴᱩᱰᱩ ᱡᱟᱦᱟᱸᱭ ᱠᱤᱱ ᱞᱟᱹᱭᱟᱫ ᱵᱚᱱᱟ, ᱡᱟᱦᱟᱸᱭ ᱞᱟᱹᱭᱟᱫ ᱵᱚᱱᱟ, ᱚᱱᱟ ᱨᱮᱱᱟᱜ ᱪᱤᱛᱟᱹᱨ ᱡᱚᱛᱚ ᱵᱟᱝ ᱟᱸᱡᱚᱢ ᱞᱮᱱ ᱨᱮᱦᱚᱸ, ᱵᱟᱯᱞᱟ ᱵᱟᱝ ᱥᱟᱹᱛ ᱞᱮᱱ ᱨᱮᱱᱟᱜ ᱞᱮᱠᱟᱱᱟᱜ ᱢᱤᱫᱴᱮᱱ ᱪᱤᱛᱟᱹᱨ ᱱᱚᱰᱮ ᱛᱟᱦᱮᱸ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱫᱚ ᱫᱤᱱ ᱜᱮ ᱱᱮᱦᱚᱨ ᱱᱮᱣᱛᱟ ᱟᱠᱟᱭ ᱛᱟᱦᱮᱱᱟ᱾ ᱟᱨ ᱱᱚᱝᱠᱟᱱᱟᱜ ᱚᱱᱚᱬᱦᱮ ᱠᱚ ᱫᱚᱨᱠᱟᱨ ᱠᱟᱱᱟ᱾ ᱟᱫᱚ ᱚᱱᱟ ᱠᱷᱟᱹᱛᱤᱨ ᱫᱚ ᱟᱵᱚᱣᱟᱜ ᱡᱟᱦᱟᱸ ᱱᱚᱣᱟ ᱦᱳᱣᱟᱴᱥᱮᱯ ᱜᱨᱩᱯ ᱢᱮᱱᱟᱜᱼᱟ, ᱚᱱᱟ ᱥᱟᱞᱟᱜ ᱥᱟᱹᱜᱟᱹᱭ ᱫᱚᱦᱚ ᱞᱮᱠᱷᱟᱱ ᱟᱹᱰᱤ ᱜᱮ ᱱᱟᱯᱟᱭᱚᱜᱼᱟ᱾ ᱱᱚᱣᱟ ᱚᱱᱚᱬᱦᱮ ᱠᱚᱫᱚ ᱦᱟᱯᱮᱱ ᱫᱤᱱ ᱨᱮ ᱪᱷᱟᱯᱟ ᱦᱚᱸ ᱪᱷᱟᱯᱟ ᱥᱚᱫᱚᱨ ᱨᱮᱱᱟᱜ ᱢᱤᱫᱴᱟᱝ ᱨᱤᱠᱟᱹ ᱦᱩᱭ ᱠᱟᱱᱟ᱾ ᱟᱨ ᱱᱚᱣᱟ ᱠᱷᱟᱹᱞᱤ ᱵᱷᱟᱨᱪᱩᱣᱟᱞ ᱪᱮᱫᱟᱜ, ᱟᱵᱚ ᱵᱷᱤᱛᱤᱨ ᱨᱮ ᱡᱟᱦᱟᱸ ᱵᱚᱱ ᱥᱤᱨᱡᱟᱹᱣᱮᱜᱼᱟ, ᱚᱱᱟ ᱥᱟᱹᱨᱤᱛᱮ ᱥᱚᱫᱚᱨ ᱞᱟᱹᱜᱤᱫ ᱛᱮ, ᱚᱱᱟ ᱢᱟᱱᱮ ᱥᱟᱹᱨᱤᱛᱮ ᱵᱚᱱ ᱧᱟᱯᱟᱢᱟ, ᱚᱱᱟ ᱞᱟᱹᱜᱤᱫ ᱢᱤᱫᱴᱟᱝ ᱴᱷᱟᱶ ᱦᱚᱸ ᱜᱚᱴᱟ ᱦᱩᱭᱩᱜᱼᱟ ᱱᱟᱦᱟᱜ᱾ ᱟᱫᱚ ᱚᱱᱟ ᱠᱷᱟᱹᱛᱤᱨ ᱛᱤᱱᱟᱹᱜ ᱥᱟᱹᱜᱟᱹᱭ ᱡᱚᱲᱟᱣ ᱜᱟᱱᱚᱜᱼᱟ, ᱩᱱᱟᱹᱜ ᱜᱮ ᱱᱟᱯᱟᱭᱚᱜᱼᱟ᱾ ᱚᱱᱟᱜᱮ ᱱᱮᱦᱚᱨ ᱟᱨᱫᱟᱥ ᱤᱧ ᱫᱚᱦᱚ ᱠᱮᱜᱼᱟ᱾ ᱟᱹᱰᱤ ᱟᱹᱰᱤ ᱥᱟᱨᱦᱟᱣ ᱢᱚᱝᱜᱚᱞ ᱴᱩᱰᱩ ᱟᱨ ᱢᱟᱱᱚᱛ ᱡᱚᱦᱟᱨ᱾ ᱟᱨ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚ ᱟᱨᱦᱚᱸ ᱞᱟᱹᱭ ᱥᱚᱫᱚᱨ ᱞᱟᱹᱜᱤᱫ ᱟᱨ ᱱᱚᱰᱮ ᱥᱚᱫᱚᱨ ᱥᱟᱢᱟᱝᱚᱜ ᱞᱟᱹᱜᱤᱫ ᱦᱚᱸ ᱟᱨᱫᱟᱥ ᱛᱟᱦᱮᱸᱭᱮᱱᱟ᱾ ᱟᱨ ᱢᱩᱪᱟᱹᱫ ᱨᱮ ᱡᱟᱦᱟᱸ ᱥᱮᱨᱮᱧ ᱵᱚ ᱟᱸᱡᱚᱢ ᱠᱮᱜᱼᱟ, ᱥᱩᱨᱩᱡᱽᱢᱚᱱᱤ ᱢᱟᱹᱭᱟᱜ ᱦᱮᱲᱦᱮᱫ ᱥᱮᱨᱮᱧ, ᱥᱟᱹᱨᱤᱜᱮ ᱟᱹᱰᱤ ᱱᱟᱯᱟᱭ, ᱟᱹᱰᱤ ᱞᱟᱥᱟᱲᱦᱮᱫ, ᱟᱹᱰᱤ ᱪᱮᱦᱨᱟ ᱵᱚᱱ ᱟᱸᱡᱚᱢ ᱠᱮᱜᱼᱟ᱾ ᱟᱨ ᱱᱤᱛᱚᱜᱟᱜ ᱚᱱᱟ ᱢᱟᱱᱮ ᱫᱤᱥᱚᱢ ᱨᱮᱱᱟᱜ ᱦᱮᱲᱦᱮᱫ ᱨᱮᱱᱟᱜ ᱪᱤᱛᱟᱹᱨ ᱚᱱᱟ ᱱᱚᱰᱮ ᱡᱷᱟᱞᱠᱟᱣ ᱠᱟᱱᱟ᱾ ᱟᱨ ᱱᱚᱣᱟ ᱠᱚᱦᱚᱸ ᱫᱚᱨᱠᱟᱨ ᱠᱟᱱ ᱜᱮᱭᱟ᱾ ᱪᱮᱫᱟᱜ ᱥᱮ ᱦᱩᱲᱩ ᱫᱚ ᱱᱤᱛᱚᱜ ᱫᱚ ᱴᱨᱟᱠᱴᱚᱨ ᱨᱮᱱᱟᱜ ᱥᱟᱰᱮ ᱟᱸᱡᱚᱢᱮᱜᱼᱟᱭ, ᱦᱩᱲᱩ ᱫᱚ ᱱᱤᱛᱚᱜ ᱫᱚ ᱢᱟᱱᱮ ᱢᱤᱫᱴᱟᱝ ᱦᱳᱭ ᱵᱚᱛᱚᱨᱟᱱ ᱥᱟᱰᱮ ᱟᱸᱡᱚᱢᱮᱜᱼᱟᱭ᱾ ᱟᱵᱚ ᱡᱟᱦᱟᱸ ᱞᱮᱠᱟ ᱥᱮᱨᱮᱧ ᱛᱟᱞᱟᱛᱮ ᱦᱩᱲᱩ ᱵᱚᱱ ᱦᱟᱨᱟᱭ ᱛᱟᱦᱮᱸᱫ, ᱚᱱᱟ ᱨᱮᱱᱟᱜ ᱡᱟᱦᱟᱸ ᱥᱮᱨᱮᱧ ᱱᱚᱰᱮ ᱢᱟᱹᱭᱮ ᱥᱚᱫᱚᱨ ᱠᱮᱫ ᱛᱟᱵᱚᱱᱟ ᱥᱩᱨᱩᱡᱽᱢᱩᱱᱤ ᱢᱟᱹᱭ, ᱚᱱᱟ ᱫᱚ ᱟᱹᱰᱤ ᱞᱟᱥᱟᱲᱦᱮᱫ, ᱟᱹᱰᱤ ᱞᱤᱴᱷᱩᱨ ᱟᱲᱟᱝ ᱛᱮ ᱦᱩᱭ ᱠᱟᱱᱟ ᱟᱨ ᱟᱹᱰᱤ ᱱᱟᱯᱟᱭ ᱜᱮ ᱦᱩᱭ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱢᱟᱹᱭ ᱦᱚᱸ ᱫᱩ ᱫᱮᱞᱟ ᱟᱠᱟ ᱵᱚᱱ ᱛᱟᱦᱮᱱᱟ᱾ ᱟᱨ ᱟᱡ ᱦᱚᱸ ᱟᱡᱟᱜ ᱢᱟᱱᱮ ᱥᱮᱨᱮᱧ ᱠᱚ ᱱᱚᱰᱮ ᱥᱮᱨᱮᱧ ᱠᱟᱛᱮ ᱟᱵᱚ ᱟᱡᱟᱜ ᱱᱚᱣᱟ ᱡᱟᱦᱟᱸ ᱥᱮᱨᱮᱧ ᱨᱟᱥᱟ ᱛᱮ ᱥᱚᱨᱚᱵᱚᱨᱚ ᱵᱚᱱᱟᱭ, ᱚᱱᱟ ᱠᱷᱟᱹᱛᱤᱨ ᱦᱚᱸ ᱢᱟᱱᱮ ᱛᱷᱩᱢ ᱵᱚᱱ ᱪᱟᱞᱟᱭᱟ᱾ ᱟᱨ ᱥᱳᱥᱟᱞ ᱢᱤᱰᱤᱭᱟ ᱨᱮ ᱡᱟᱦᱟᱸᱭ ᱵᱟᱹᱵᱩ ᱛᱟᱹᱠᱤᱱ ᱠᱤᱱ ᱠᱟᱹᱢᱤ ᱠᱟᱱᱟ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱟᱨ ᱢᱟ ᱮᱱᱠᱷᱟᱱ ᱫᱟ, ᱤᱧ ᱫᱚ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱟᱹᱰᱤ ᱟᱹᱰᱤ ᱥᱟᱨᱦᱟᱣ ᱱᱚᱰᱮ ᱟᱸᱡᱚᱢ ᱥᱟᱸᱜᱮ ᱠᱷᱟᱹᱛᱤᱨ ᱦᱚᱸ, ᱟᱨ ᱱᱚᱰᱮ ᱨᱚᱲ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱢᱟ ᱮᱱᱠᱷᱟᱱ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱡᱚᱦᱟᱨ ᱜᱮ, ᱥᱟᱹᱜᱩᱱ ᱧᱤᱫᱟᱹ᱾ ᱦᱮᱸ, ᱡᱚᱦᱟᱨ ᱜᱮ᱾ ᱟᱸᱡᱚᱢ ᱠᱮᱫᱟ ᱵᱚᱱ ᱟᱠᱷᱲᱟ ᱱᱟᱱᱟ ᱦᱩᱱᱟᱹᱨ ᱚᱱᱚᱬᱦᱮ ᱛᱮ ᱥᱟᱯᱲᱟᱣ ᱞᱮᱱ ᱢᱤᱫ ᱢᱚᱡᱽ ᱥᱩᱜᱩᱲ ᱟᱠᱷᱲᱟ ᱥᱟᱶᱛᱮ ᱡᱤᱣᱤ ᱞᱟᱲᱮᱡ, ᱢᱚᱱᱮ ᱪᱮᱨᱮᱡ ᱥᱮᱨᱮᱧ ᱨᱟᱥᱮ ᱦᱚᱸᱵᱚᱱ ᱪᱟᱠᱷᱟ ᱪᱮᱯᱮᱡ ᱦᱟᱯᱟᱴᱤᱧ ᱟᱱᱟ᱾ ᱢᱩᱪᱟᱹᱫ ᱨᱮ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱦᱚᱸ ᱢᱟᱱᱚᱛᱤᱭᱟᱹ ᱪᱤᱱᱢᱚᱭᱤ ᱢᱟᱨᱟᱱᱰᱤᱭᱟᱜ ᱢᱚᱪᱟ ᱠᱷᱚᱱᱟᱜ ᱚᱲᱮ ᱚᱨᱯᱟᱛ ᱴᱷᱟᱢ ᱴᱷᱟᱢ ᱥᱤᱵᱤᱞ ᱥᱚᱲᱚᱢ ᱨᱟᱦᱟᱛᱮ ᱥᱟᱨᱦᱟᱣ ᱠᱮᱫ ᱵᱚᱱᱟ᱾ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱯᱟᱦᱴᱟ ᱠᱷᱚᱱᱟᱜ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱᱟᱜ ᱦᱚᱸ ᱜᱩᱱ ᱢᱟᱱᱟᱣ ᱥᱟᱨᱦᱟᱣ, ᱥᱟᱶᱛᱮ ᱤᱧ ᱯᱟᱦᱴᱟ ᱠᱷᱚᱱᱟᱜ ᱥᱚᱱᱚᱛ ᱫᱩᱞᱟᱹᱲ ᱛᱟᱦᱮᱸ᱾ ᱛᱮᱦᱮᱧ ᱫᱚ ᱚᱠᱛᱚ ᱦᱚᱸ ᱟᱹᱰᱤ ᱜᱮ ᱯᱚᱞᱚᱢ ᱜᱚᱫ ᱟᱠᱟᱱᱟ, ᱮᱱᱦᱚᱸ ᱟᱵᱚᱨᱮᱱ ᱜᱟᱹᱠᱷᱩᱲᱟᱱ ᱠᱚᱵᱤ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱯᱟᱥᱮᱡ ᱢᱮᱱᱟᱭ ᱜᱮᱭᱟ ᱱᱤᱛ ᱦᱚᱸ ᱥᱮᱞᱮᱫ ᱨᱮ᱾ ᱟᱫᱚ ᱢᱤᱫ ᱵᱟᱨ ᱠᱟᱛᱷᱟ ᱛᱮ, ᱠᱷᱟᱴᱚ ᱢᱟᱪᱷᱟ ᱛᱮ ᱛᱮᱦᱮᱧᱟᱜ ᱟᱠᱷᱲᱟ ᱵᱟᱨᱮ ᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱫᱮ ᱮᱱᱠᱷᱟᱱ ᱯᱟᱨᱥᱮᱛ ᱜᱚᱢᱠᱮ ᱥᱟᱹᱨᱤ ᱫᱷᱚᱨᱚᱢ ᱦᱟᱸᱥᱫᱟ, ᱢᱮᱱᱟᱢ ᱠᱷᱟᱱ ᱫᱚ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱛᱮ ᱛᱮᱦᱮᱧᱟᱜ ᱟᱠᱷᱲᱟ ᱵᱟᱨᱮᱛᱮ ᱞᱟᱹᱭ ᱥᱟᱰᱮ ᱟᱞᱮᱭᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱡᱟᱦᱟᱸᱭ ᱠᱚ ᱦᱚᱞᱟ ᱠᱷᱚᱱ ᱛᱮᱦᱮᱧ ᱫᱷᱟᱹᱨᱤᱡ ᱛᱮ ᱱᱚᱣᱟ ᱟᱠᱷᱲᱟ ᱨᱮᱵᱚᱱ ᱟᱸᱡᱚᱢ ᱨᱮᱵᱚᱱ ᱜᱟᱛᱮ ᱢᱮᱥᱟ ᱟᱠᱟᱱᱟ, ᱟᱨ ᱡᱟᱦᱟᱸᱭ ᱠᱚ ᱚᱱᱚᱬᱦᱮ ᱯᱟᱲᱦᱟᱣ ᱨᱮᱠᱚ ᱜᱟᱛᱮ ᱢᱮᱥᱟ ᱟᱠᱟᱱᱟ, ᱥᱟᱱᱟᱢ ᱠᱚᱜᱮ ᱱᱚᱣᱟ ᱟᱠᱷᱲᱟ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱮ ᱪᱟᱞ ᱟᱠᱚ ᱠᱟᱱ ᱛᱟᱵᱚᱱᱟ᱾ ᱡᱷᱚᱛᱚ ᱜᱮ ᱱᱚᱣᱟ ᱟᱠᱷᱲᱟ ᱨᱮ ᱡᱟᱦᱟᱸ ᱠᱚᱵᱚᱱ ᱥᱮᱞᱮᱫ ᱟᱠᱟᱱᱟ, ᱡᱷᱚᱛᱚ ᱜᱮ ᱱᱚᱣᱟ ᱟᱠᱷᱲᱟ ᱨᱮᱱᱟᱜ ᱪᱮᱛᱟᱱ ᱨᱮ ᱢᱮᱱᱟᱜ ᱛᱟᱵᱚᱱᱟ ᱟᱵᱚᱱᱟᱜ ᱜᱟᱛᱮ ᱢᱮᱥᱟ ᱨᱮᱱᱟᱜ ᱢᱤᱫᱴᱟᱝ ᱢᱚᱱᱮ ᱡᱤᱣᱤ ᱛᱮ ᱟᱱᱛᱚᱨᱤᱠᱚᱛᱟ ᱢᱮᱱᱟᱜ ᱛᱟᱵᱚᱱᱟ᱾ ᱤᱧᱟᱹᱜ ᱯᱟᱹᱛᱭᱟᱹᱣ ᱱᱚᱣᱟ ᱫᱚ᱾ ᱛᱚᱵᱮ ᱮᱱᱠᱷᱟᱱ ᱱᱚᱣᱟ ᱟᱠᱷᱲᱟ ᱫᱚ ᱛᱮᱦᱮᱧ ᱫᱚ ᱦᱟᱱᱮ ᱮᱱᱟᱝ 2 ᱥᱮᱨᱢᱟ ᱠᱷᱚᱱ ᱯᱟᱨᱚᱢ ᱠᱟᱛᱮ 2 ᱥᱮᱨᱢᱟ ᱛᱟᱨᱟ ᱞᱮᱠᱟ ᱛᱮᱦᱮᱧ ᱟᱵᱚᱱ ᱵᱚᱱ ᱚᱱᱚᱬᱦᱮ ᱵᱚᱱ ᱯᱟᱲᱦᱟᱣ ᱟᱹᱜᱩᱭᱮᱫᱟ᱾ ᱛᱚ ᱱᱚᱣᱟ ᱚᱱᱚᱬᱦᱮ ᱯᱟᱲᱦᱟᱣ ᱟᱹᱜᱩ ᱨᱮ ᱟᱹᱰᱤ ᱡᱳᱨ ᱜᱮ ᱧᱮᱞᱚᱜᱚᱜ ᱠᱟᱱᱟ ᱡᱮ ᱟᱵᱚᱱ ᱫᱚ ᱨᱟᱹᱥᱠᱟᱹ ᱦᱚᱸ ᱢᱤᱫᱴᱟᱝ ᱵᱚᱱ ᱚᱸᱰᱮ ᱢᱟᱵᱚᱱ ᱪᱟᱞᱮᱫ ᱜᱮ, ᱪᱟᱯᱟᱞ ᱠᱟᱱ ᱜᱮ, ᱮᱵᱚᱝ ᱚᱱᱟ ᱥᱟᱶᱛᱮ ᱟᱵᱚᱱᱟᱜ ᱥᱨᱤᱡᱚᱱ, ᱟᱵᱚᱱᱟᱜ ᱚᱱᱛᱚᱨ ᱨᱮᱱᱟᱜ ᱢᱤᱫᱴᱟᱝ ᱥᱨᱤᱥᱴᱤ, ᱥᱨᱤᱡᱚᱱ, ᱨᱚᱪᱚᱱᱟ ᱡᱟᱦᱟᱸ ᱵᱚᱱ ᱢᱮᱛᱟᱜ ᱠᱟᱱᱟ, ᱮᱵᱚᱝ ᱡᱟᱦᱟᱸ ᱟᱵᱚᱱ ᱵᱚᱱ ᱮᱯᱮᱢ ᱪᱟᱯᱟᱞ ᱠᱟᱱᱟ, ᱱᱚᱣᱟ ᱨᱮᱱᱟᱜ ᱢᱤᱫᱴᱟᱝ ᱟᱹᱰᱤ ᱢᱟᱨᱟᱝ ᱢᱩᱨᱟᱹᱫ ᱢᱮᱱᱟᱜᱼᱟ ᱟᱵᱚᱱ ᱴᱷᱮᱱ ᱥᱟᱦᱤᱛᱛᱚ ᱛᱮᱭᱟᱨ ᱞᱟᱹᱜᱤᱫ ᱛᱮ, ᱢᱟᱱᱮ ᱥᱟᱶᱦᱮᱫ ᱛᱮᱭᱟᱨ ᱞᱟᱹᱜᱤᱫ ᱛᱮ᱾ ᱱᱚᱣᱟ ᱥᱟᱶᱦᱮᱫ ᱫᱚ ᱮᱢᱱᱤ ᱛᱮᱫᱚ ᱵᱟᱝ ᱛᱮᱭᱟᱨᱚᱜᱼᱟ, ᱥᱟᱶᱦᱮᱫ ᱫᱚ ᱪᱟᱨᱪᱟᱣ ᱦᱩᱭᱩᱜᱼᱟ᱾ ᱪᱟᱨᱪᱟᱣ ᱪᱟᱨᱪᱟᱣ ᱛᱮᱜᱮ ᱢᱤᱫ ᱫᱤᱱ ᱦᱤᱞᱳᱜ ᱫᱚ ᱚᱱᱟ ᱫᱚ ᱵᱷᱟᱜᱮ ᱵᱷᱟᱜᱮ ᱠᱟᱛᱷᱟ ᱵᱚᱱ ᱜᱟᱵᱟᱱ ᱫᱟᱲᱮᱭᱟᱜᱼᱟ᱾ ᱮᱵᱚᱝ ᱟᱵᱚᱱᱟᱜ ᱯᱟᱹᱨᱥᱤ ᱡᱚᱠᱷᱚᱱ ᱜᱮ ᱛᱮᱭᱟᱨᱚᱜᱼᱟ, ᱯᱟᱹᱨᱥᱤ ᱫᱚ ᱥᱚᱵ ᱥᱚᱢᱚᱭ ᱠᱤᱱᱛᱩ ᱢᱤᱫᱴᱟᱝ ᱡᱟᱭᱜᱟ ᱨᱮᱫᱚ ᱵᱟᱭ ᱫᱩᱲᱩᱵ ᱠᱚᱜᱼᱟ᱾ ᱮᱱᱟᱝᱟᱜ ᱡᱟᱦᱟᱸ ᱨᱚᱲᱚᱜᱚᱜ ᱠᱟᱱ ᱛᱟᱦᱮᱸᱫ ᱵᱷᱟᱥᱟ ᱥᱮ ᱯᱟᱹᱨᱥᱤ ᱡᱟᱦᱟᱸ ᱵᱚᱱ ᱢᱮᱛᱟᱜ ᱠᱟᱱᱟ ᱟᱵᱚᱱᱟᱜ ᱫᱚ,